ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱠᱷᱚᱵᱚᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ, ᱥᱟᱶᱛᱮ ᱠᱷᱚᱵᱚᱨ ᱟᱠᱷᱲᱟ ᱠᱷᱚᱱ ᱢᱟᱨᱟᱝ ᱟᱜ ᱫᱚᱨᱵᱟᱨ, ᱟᱨ ᱚᱱᱟ ᱫᱚᱨᱵᱟᱨ ᱨᱮᱜᱮ ᱛᱮᱦᱮᱧ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱪᱟᱨᱪᱟ ᱦᱩᱭᱩᱜᱼᱟ, ᱱᱚᱣᱟ ᱨᱮ ᱵᱤᱪᱟᱹᱨ ᱧᱚᱜ ᱦᱩᱭᱩᱜᱼᱟ, ᱪᱮᱫ ᱞᱮᱠᱟ ᱦᱤᱥᱟᱹᱵ ᱛᱮ ᱢᱟᱣᱵᱟᱫᱤ ᱠᱚ ᱡᱟᱦᱟᱸ ᱞᱮᱠᱟ ᱟᱠᱚᱣᱟᱜ ᱵᱚᱛᱚᱨ ᱠᱚ ᱯᱟᱥᱱᱟᱣ ᱠᱟᱜᱼᱟ, ᱚᱱᱟ ᱤᱫᱤ ᱠᱟᱛᱮ ᱪᱮᱫ ᱞᱮᱠᱟᱱᱟᱜ ᱱᱚᱣᱟ ᱮᱴᱠᱮᱴᱚᱬᱮ ᱡᱟᱦᱟᱸ ᱥᱤᱨᱡᱟᱹᱣ ᱠᱟᱱᱟ, ᱪᱮᱫ ᱞᱮᱠᱟ ᱢᱩᱪᱟᱹᱫ ᱫᱟᱲᱮᱭᱟᱜᱼᱟ᱾ ᱜᱟᱯᱟ ᱠᱷᱚᱱ 3 ᱫᱤᱱ, ᱢᱮᱱᱫᱚ 25 ᱱᱚᱵᱷᱮᱢᱵᱚᱨ ᱫᱷᱟᱹᱵᱤᱡ ᱛᱮ ᱟᱠᱚᱣᱟᱜ ᱵᱚᱱᱫ ᱰᱟᱠᱨᱟ ᱠᱚ ᱮᱢ ᱟᱠᱟᱜᱼᱟ᱾ ᱠᱤᱪᱷᱩ ᱫᱤᱱ ᱞᱟᱦᱟᱨᱮ, ᱢᱮᱱᱫᱚ ᱱᱚᱵᱷᱮᱢᱵᱚᱨ 13 ᱢᱟᱹᱦᱤᱛ ᱦᱤᱞᱳᱜ, ᱡᱚᱛᱚ ᱠᱷᱚᱱ ᱢᱟᱨᱟᱝ ᱢᱟᱣᱵᱟᱫᱤ ᱠᱚᱭᱤᱡ, ᱱᱟᱠᱥᱟᱞᱤᱥᱴ ᱠᱚᱭᱤᱡ ᱢᱟᱥᱴᱟᱨ ᱢᱟᱭᱤᱱᱰ ᱛᱟᱦᱮᱸ ᱠᱟᱱ ᱛᱟᱦᱮᱱᱮ ᱯᱨᱚᱥᱟᱱᱛ ᱵᱚᱥ᱾ ᱯᱨᱚᱥᱟᱱᱛ ᱵᱚᱥ ᱠᱚ ᱟᱨᱮᱥᱴ ᱟᱠᱟᱫᱮ ᱛᱟᱦᱮᱱ ᱡᱷᱟᱲᱠᱷᱚᱸᱰ ᱨᱮᱱᱟᱜ ᱪᱟᱱᱰᱤᱞ ᱥᱩᱨ, ᱡᱟᱦᱟᱸ ᱠᱟᱱᱰᱨᱟ ᱨᱮᱱᱟᱜ ᱴᱚᱞ ᱜᱮᱴ ᱢᱮᱱᱟᱜᱼᱟ, ᱚᱱᱟ ᱥᱩᱨ ᱨᱮᱱᱟᱜ, ᱚᱸᱰᱮ ᱠᱷᱚᱱ ᱠᱚ ᱟᱨᱮᱥᱴ ᱟᱠᱟᱫᱮ ᱛᱟᱦᱮᱱ᱾ ᱟᱨ ᱡᱩᱫᱤ ᱱᱚᱣᱟ ᱨᱮ ᱧᱮᱞ ᱦᱩᱭᱩᱜᱼᱟ, ᱚᱱᱟ ᱟᱨᱮᱥᱴ ᱛᱟᱭᱚᱢ ᱛᱮ ᱡᱟᱦᱟᱸ ᱞᱮᱠᱟ ᱦᱤᱥᱟᱹᱵ ᱛᱮ ᱱᱤᱛᱚᱜ ᱢᱟᱣᱵᱟᱫᱤ ᱠᱚ ᱢᱮᱱᱟᱜ ᱠᱚᱣᱟ, ᱩᱱᱠᱩ ᱟᱠᱚ ᱯᱟᱦᱴᱟ ᱥᱮᱱ ᱠᱷᱚᱱ ᱠᱩᱨᱩᱢᱩᱴᱩ ᱠᱚ ᱮᱛᱚᱦᱚᱵ ᱟᱠᱟᱫᱼᱟ, ᱯᱨᱮᱥᱟᱨ ᱠᱚ ᱮᱛᱚᱦᱚᱵ ᱟᱠᱟᱫᱼᱟ, ᱪᱮᱫ ᱞᱮᱠᱟ ᱦᱤᱥᱟᱹᱵ ᱛᱮ ᱟᱠᱚᱭᱤᱡ ᱡᱟᱦᱟᱸᱭ ᱢᱟᱥᱴᱟᱨ ᱢᱟᱭᱤᱱᱰ ᱢᱮᱱᱟᱭᱟ ᱟᱨ ᱵᱟᱝ ᱟᱠᱚᱭᱤᱡ ᱜᱩᱨᱩ ᱢᱮᱱᱟᱭᱟ, ᱩᱱᱤ ᱠᱚ ᱪᱷᱩᱰᱟᱹᱨ ᱫᱟᱲᱮᱭᱟᱜᱼᱟ, ᱚᱸᱰᱮ ᱠᱷᱚᱱ ᱠᱚ ᱥᱟᱦᱟ ᱟᱹᱜᱩ ᱫᱟᱲᱮᱭᱟᱜᱼᱟ᱾ ᱱᱚᱣᱟ ᱫᱚ ᱱᱤᱛᱚᱜᱟᱜ ᱠᱟᱹᱦᱱᱤ ᱵᱟᱝ ᱠᱟᱱᱟ᱾ ᱡᱷᱟᱲᱠᱷᱚᱸᱰ ᱦᱩᱭᱮᱱ, ᱳᱭᱮᱥᱴ ᱵᱮᱝᱜᱚᱞ ᱦᱩᱭᱮᱱ, ᱳᱰᱤᱥᱟ ᱦᱩᱭᱮᱱ, ᱢᱚᱫᱽᱫᱷᱚ ᱯᱨᱚᱫᱮᱥ ᱦᱩᱭᱮᱱ, ᱱᱚᱣᱟ ᱠᱚᱫᱚ ᱡᱟᱦᱟᱸ ᱛᱤᱱᱟᱹᱜ ᱞᱟᱞᱜᱟᱲ ᱢᱮᱱᱛᱮ ᱠᱚ ᱢᱮᱛᱟᱜ ᱛᱟᱦᱮᱱ, ᱚᱱᱟ ᱨᱮᱰ ᱡᱟᱦᱟᱸ ᱠᱚᱨᱤᱰᱚᱨ ᱢᱮᱱᱛᱮ ᱛᱟᱦᱮᱸ ᱠᱟᱱᱟ, ᱚᱱᱟ ᱨᱮᱰ ᱠᱚᱨᱤᱰᱚᱨ ᱨᱮᱱᱟᱜ ᱜᱮ ᱢᱤᱢᱤᱫᱴᱤᱡ ᱴᱷᱟᱶ ᱠᱟᱱᱟ᱾ ᱟᱨ ᱚᱱᱟ ᱵᱷᱤᱛᱤᱨ ᱨᱮ ᱧᱮᱞᱚᱜ ᱠᱷᱟᱱ ᱫᱚ ᱱᱚᱣᱟ ᱨᱮ ᱡᱟᱦᱟᱸ ᱛᱤᱱᱟᱹᱜ ᱢᱟᱣᱵᱟᱫᱤ ᱠᱚ ᱢᱮᱱᱟᱜ ᱠᱚᱣᱟ, ᱩᱱᱠᱩ ᱠᱚᱣᱟᱜ ᱡᱟᱹᱥᱛᱤ ᱠᱟᱛᱮ ᱦᱤᱡᱩᱜ ᱥᱮᱱᱚᱜ ᱛᱟᱦᱮᱱ ᱠᱟᱱᱟ᱾ ᱟᱨ ᱮᱥᱮᱨ ᱦᱚᱸ ᱟᱭᱢᱟ ᱧᱮᱞᱚᱜᱼᱟ ᱱᱚᱜᱼᱚᱭ ᱱᱚᱣᱟ ᱠᱚᱨᱮ, ᱡᱟᱦᱟᱸ ᱛᱤᱱᱟᱹᱜ ᱜᱮ ᱵᱤᱨ ᱠᱚ ᱢᱮᱱᱟᱜᱼᱟ ᱚᱱᱟ ᱠᱚᱨᱮ᱾ ᱡᱟᱦᱟᱸ ᱛᱤᱱᱟᱹᱜ ᱜᱮ ᱥᱤᱠᱩᱨᱤᱴᱤ ᱯᱷᱳᱨᱥᱮᱥ ᱢᱮᱱᱟᱜ ᱠᱚᱣᱟ, ᱩᱱᱠᱩ ᱠᱚ ᱞᱟᱹᱜᱤᱫ ᱛᱮᱦᱚᱸ, ᱩᱱᱠᱩ ᱥᱟᱵ ᱞᱟᱹᱜᱤᱫ ᱛᱮ ᱟᱭᱢᱟ ᱮᱴᱠᱮᱴᱚᱬᱮ ᱥᱤᱨᱡᱟᱹᱜᱼᱟ᱾ ᱢᱮᱱᱠᱷᱟᱱ ᱱᱤᱭᱟᱹ ᱫᱷᱟᱣ ᱢᱤᱫᱴᱟᱝ ᱢᱟᱨᱟᱝ ᱢᱟᱥᱴᱟᱨ ᱥᱴᱨᱳᱠ ᱵᱚᱱ ᱢᱮᱱ ᱫᱟᱲᱮᱭᱟᱜᱼᱟ, ᱢᱟᱨᱟᱝ ᱢᱤᱫᱴᱟᱝ ᱥᱟᱠᱥᱮᱥ ᱠᱚ ᱧᱟᱢ ᱟᱠᱟᱫᱼᱟ ᱥᱤᱠᱩᱨᱤᱴᱤ ᱯᱷᱳᱨᱥᱮᱥ, CRPF ᱟᱨ ᱡᱷᱟᱲᱠᱷᱚᱸᱰ ᱯᱩᱞᱤᱥ ᱢᱮᱥᱟ ᱠᱟᱛᱮ ᱱᱚᱣᱟ ᱠᱟᱹᱢᱤ ᱦᱚᱨᱟ ᱞᱟᱦᱟ ᱥᱮᱱ ᱠᱚ ᱤᱫᱤ ᱞᱮᱫ ᱛᱟᱦᱮᱸᱫ᱾ ᱛᱮᱦᱮᱧ ᱱᱚᱣᱟ ᱠᱚ ᱵᱟᱵᱚᱫ ᱛᱮᱜᱮ ᱪᱟᱨᱪᱟ ᱦᱩᱭᱩᱜᱼᱟ, ᱛᱤᱱᱟᱹᱜ ᱮᱴᱠᱮᱴᱚᱬᱮ ᱦᱩᱭᱩᱜ ᱠᱟᱱᱟ ᱱᱤᱛᱚᱜ, ᱟᱨ ᱵᱟᱝ ᱩᱱᱫᱤᱱ ᱠᱷᱚᱱ ᱛᱤᱱᱟᱹᱜ ᱮᱴᱠᱮᱴᱚᱬᱮ ᱦᱮᱡ ᱟᱠᱟᱱᱟ ᱱᱤᱛᱚᱜ ᱢᱟᱣᱵᱟᱫᱤ ᱞᱟᱹᱜᱤᱫ ᱛᱮ, ᱟᱨ ᱪᱮᱫ ᱞᱮᱠᱟᱨᱮ ᱩᱛᱱᱟᱹᱣ ᱨᱮ ᱟᱠᱚ ᱮᱴᱠᱮᱴᱚᱬᱮ ᱦᱚᱸᱠᱚ ᱥᱤᱨᱡᱟᱹᱣᱮᱫᱼᱟ, ᱪᱮᱫ ᱪᱮᱫ ᱦᱩᱭ ᱫᱟᱲᱮᱭᱟᱜᱼᱟ ᱱᱚᱣᱟ ᱨᱮᱱᱟᱜ ᱥᱚᱞᱦᱮ ᱰᱟᱦᱟᱨ, ᱛᱮᱦᱮᱧᱟᱜ ᱫᱚᱨᱵᱟᱨ ᱚᱱᱟ ᱪᱮᱛᱟᱱ ᱨᱮ᱾ ᱢᱚᱦᱟᱨᱟᱥᱴᱨᱚ, ᱵᱤᱦᱟᱨ, ᱛᱮᱞᱮᱝᱜᱟᱱᱟ, ᱳᱰᱤᱥᱟ, ᱡᱷᱟᱲᱠᱷᱚᱸᱰ, ᱳᱭᱮᱥᱴ ᱵᱮᱝᱜᱚᱞ, ᱱᱚᱣᱟ ᱠᱚᱫᱚ ᱚᱱᱟ ᱯᱚᱱᱚᱛ ᱠᱚ ᱠᱟᱱᱟ ᱡᱟᱦᱟᱸ ᱠᱚᱨᱮ ᱡᱷᱚᱛᱚ ᱠᱷᱚᱱ ᱡᱟᱹᱥᱛᱤ ᱮᱥᱮᱨ ᱧᱮᱞ ᱠᱚᱜᱼᱟ ᱢᱟᱣᱵᱟᱫᱤ ᱠᱚᱣᱟᱜ᱾ ᱟᱨ ᱱᱚᱜᱼᱚᱭ ᱱᱚᱣᱟ ᱠᱷᱟᱹᱛᱤᱨ ᱛᱮ ᱡᱩᱫᱤ ᱧᱮᱞ ᱦᱩᱭᱩᱜᱼᱟ, ᱳᱰᱤᱥᱟ ᱯᱚᱱᱚᱛ ᱨᱮ ᱩᱱᱟᱹᱜ ᱠᱷᱚᱵᱚᱨ ᱵᱟᱝ ᱟᱸᱡᱚᱢ ᱨᱮᱦᱚᱸ ᱢᱟᱣᱵᱟᱫᱤ ᱠᱚᱣᱟᱜ ᱯᱨᱮᱡᱮᱱᱥ ᱢᱮᱱᱟᱜ ᱟᱠᱟᱫ ᱜᱮᱭᱟ, ᱡᱷᱟᱲᱠᱷᱚᱸᱰ ᱨᱮ ᱢᱮᱱᱟᱜ ᱟᱠᱟᱫ ᱜᱮᱭᱟ, ᱳᱭᱮᱥᱴ ᱵᱮᱝᱜᱚᱞ ᱨᱮ ᱢᱮᱱᱟᱜ ᱟᱠᱟᱫ ᱜᱮᱭᱟ᱾ ᱢᱤᱫ ᱚᱠᱛᱚ ᱱᱚᱝᱠᱟ ᱛᱟᱦᱮᱸ ᱠᱟᱱ ᱛᱟᱦᱮᱸᱫ, ᱡᱷᱟᱲᱠᱷᱚᱸᱰ ᱨᱮ ᱡᱟᱦᱟᱸ ᱞᱮᱠᱟ ᱛᱟᱦᱮᱸ ᱠᱟᱱᱟ, ᱳᱭᱮᱥᱴ ᱵᱮᱝᱜᱚᱞ ᱨᱮᱦᱚᱸ ᱚᱱᱠᱟ ᱜᱮ ᱧᱮᱞᱚᱜ ᱠᱟᱱ ᱛᱟᱦᱮᱸᱫ᱾ ᱢᱚᱫᱽᱫᱷᱚ ᱯᱨᱚᱫᱮᱥ ᱦᱚᱸ ᱟᱭᱢᱟ ᱚᱱᱟ ᱪᱮᱛᱟᱱ ᱨᱮ ᱮᱥᱮᱨ ᱧᱩᱨ ᱟᱠᱟᱱ ᱛᱟᱦᱮᱸᱫ᱾ ᱡᱟᱦᱟᱸ ᱛᱤᱱᱟᱹᱜ ᱡᱩᱫᱤ ᱧᱮᱞ ᱦᱩᱭᱩᱜᱼᱟ, ᱱᱚᱜᱼᱚᱭ ᱱᱚᱣᱟ ᱮᱥᱮᱨ ᱠᱚ ᱡᱟᱦᱟᱸ ᱞᱮᱠᱟᱛᱮ ᱧᱮᱞ ᱟᱠᱟᱱ ᱛᱟᱦᱮᱸᱫ, ᱚᱱᱟ ᱤᱫᱤ ᱠᱟᱛᱮᱫ ᱡᱩᱫᱤ ᱢᱮᱱ ᱦᱩᱭᱩᱜᱼᱟ, ᱱᱤᱛᱚᱜᱟᱜ ᱚᱠᱛᱚ ᱨᱮ ᱵᱟᱹᱭ ᱵᱟᱹᱭ ᱛᱮ ᱡᱟᱦᱟᱸ ᱢᱮᱱᱟᱜ ᱠᱚᱣᱟ ᱥᱤᱠᱩᱨᱤᱴᱤ ᱯᱷᱳᱨᱥᱮᱥ ᱠᱚ, ᱩᱱᱠᱩ ᱠᱚ ᱠᱩᱨᱩᱢᱩᱴᱩᱭᱮᱫᱼᱟ ᱚᱱᱟ ᱠᱚ ᱪᱮᱫ ᱞᱮᱠᱟᱛᱮ ᱠᱚᱱᱴᱨᱳᱞ ᱦᱩᱭᱩᱜᱼᱟ᱾ ᱯᱩᱞᱤᱥ ᱠᱚᱦᱚᱸ ᱠᱚ ᱠᱩᱨᱩᱢᱩᱴᱩᱭᱟ ᱚᱱᱟ ᱯᱚᱱᱚᱛ ᱠᱚᱨᱮ ᱪᱮᱫ ᱞᱮᱠᱟᱛᱮ ᱱᱚᱣᱟ ᱠᱟᱹᱡ ᱛᱟᱞᱟᱝ ᱱᱤᱭᱩᱴᱨᱟᱞᱟᱭᱤᱡᱽ ᱦᱩᱭᱩᱜᱼᱟ᱾ ᱡᱩᱫᱤ ᱧᱮᱞ ᱦᱩᱭᱩᱜᱼᱟ, ᱯᱚᱞᱚᱢᱮᱱ ᱠᱤᱪᱷᱤ ᱫᱤᱱ ᱞᱟᱦᱟ ᱠᱷᱚᱱ ᱜᱮ ᱱᱚᱣᱟ ᱨᱮᱱᱟᱜ ᱮᱴᱠᱮᱴᱚᱬᱮ ᱵᱟᱝ ᱧᱮᱞᱚᱜ ᱠᱟᱱ ᱛᱟᱦᱮᱸᱫ, ᱢᱮᱱᱠᱷᱟᱱ ᱡᱟᱦᱟᱸ ᱦᱤᱥᱟᱹᱵ ᱛᱮ 1 ᱠᱳᱴᱤ ᱨᱮᱱᱟᱜ ᱥᱤᱨᱯᱷᱟᱹ ᱛᱟᱦᱮᱸ ᱠᱟᱱᱟ ᱯᱨᱚᱥᱟᱫᱽ ᱵᱳᱥ ᱪᱮᱛᱟᱱ ᱨᱮ, ᱚᱱᱟ 1 ᱠᱳᱴᱤ ᱨᱮᱱᱟᱜ ᱥᱤᱨᱯᱷᱟᱹ ᱛᱟᱦᱮᱱ ᱛᱩᱞᱩᱡ ᱨᱮᱦᱚᱸ ᱩᱱᱤ ᱡᱟᱦᱟᱸᱭ ᱥᱟᱵ ᱞᱮᱠᱷᱟᱱ ᱵᱟᱝᱠᱷᱟᱱ ᱠᱷᱚᱵᱚᱨ ᱮᱢ ᱞᱮᱠᱷᱟᱱ ᱮᱢᱟᱭ ᱠᱮᱭᱟ ᱠᱚ ᱢᱮᱱᱛᱮ, ᱢᱮᱱᱠᱷᱟᱱ ᱚᱱᱟ ᱨᱮᱱᱟᱜ ᱡᱟᱦᱟᱸ ᱠᱩᱨᱩᱢᱩᱴᱩ ᱛᱟᱦᱮᱸ ᱠᱟᱱᱟ, ᱚᱱᱟ ᱢᱟ ᱜᱮᱞᱮ ᱵᱤᱞᱤ ᱟᱠᱟᱱᱟ᱾ ᱟᱨ ᱚᱱᱟ ᱥᱟᱶᱛᱮ ᱡᱩᱫᱤ ᱧᱮᱞ ᱦᱩᱭᱩᱜᱼᱟ, ᱟᱠᱚᱭᱤᱡ ᱢᱟᱨᱟᱝ ᱯᱚᱞᱤᱴ ᱵᱤᱭᱩᱨᱳ ᱢᱮᱱᱛᱮ, ᱥᱮᱠᱮᱱᱰ ᱢᱟᱨᱟᱝ ᱯᱚᱞᱤᱴ ᱵᱤᱭᱩᱨᱳ ᱢᱮᱱᱛᱮ ᱢᱮᱱᱚᱜ ᱛᱟᱦᱮᱱᱮ ᱯᱨᱚᱥᱟᱱᱛ ᱵᱳᱥ᱾ ᱟᱨ ᱚᱱᱟ ᱥᱟᱶ ᱥᱟᱶᱛᱮ ᱡᱟᱦᱟᱸ ᱞᱮᱠᱟ ᱦᱤᱥᱟᱹᱵ ᱢᱤᱫ ᱫᱤᱱ ᱞᱟᱦᱟ ᱵᱚᱱ ᱧᱮᱞ ᱞᱮᱫ ᱛᱟᱦᱮᱸᱫ, ᱥᱤᱠᱮᱯᱤ ᱨᱮ ᱟᱨ ᱫᱷᱟᱱᱵᱟᱫᱽ ᱨᱮ ᱴᱨᱮᱱ ᱨᱮᱱᱟᱜ ᱯᱟᱹᱴᱨᱤ ᱠᱚ ᱚᱴᱟᱝ ᱞᱮᱫ ᱛᱟᱦᱮᱸᱫ ᱵᱞᱟᱥᱴ ᱠᱟᱛᱮᱫ ᱢᱟᱣᱵᱟᱫᱤ ᱠᱚ, ᱢᱤᱫᱴᱟᱝ ᱮᱞᱟᱨᱴ ᱛᱟᱦᱮᱸ ᱠᱟᱱ ᱛᱟᱦᱮᱸᱫ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ, ᱡᱟᱦᱟᱸ ᱞᱮᱠᱟ ᱡᱷᱟᱲᱜᱨᱟᱢ ᱨᱮ ᱵᱚᱱᱫ ᱨᱮᱱᱟᱜ ᱠᱟᱛᱷᱟ ᱠᱚ ᱞᱟᱹᱭ ᱞᱮᱫ ᱛᱟᱦᱮᱸᱫ ᱟᱨ ᱵᱚᱱᱫ ᱨᱮᱱᱟᱜ ᱰᱟᱠᱨᱟ ᱦᱚᱸᱠᱚ ᱮᱢ ᱞᱮᱫ ᱛᱟᱦᱮᱸᱫ ᱳᱭᱮᱥᱴ ᱵᱮᱝᱜᱚᱞ ᱨᱮᱱᱟᱜ ᱡᱷᱟᱲᱜᱨᱟᱢ ᱨᱮ᱾ ᱟᱨ ᱚᱱᱟ ᱠᱷᱟᱹᱛᱤᱨ ᱛᱮ ᱚᱱᱟ ᱨᱮᱱᱟᱜ ᱮᱥᱮᱨ ᱦᱚᱸ ᱧᱮᱞ ᱞᱮᱱᱟ᱾ ᱢᱮᱱᱠᱷᱟᱱ ᱯᱚᱞᱚᱢᱮᱱ ᱱᱤᱭᱟᱹ ᱢᱤᱫ ᱥᱮᱨᱢᱟ ᱵᱷᱤᱛᱤᱨ ᱨᱮ ᱡᱟᱦᱟᱸ 13 ᱜᱚᱴᱟᱝ ᱢᱟᱣᱵᱟᱫᱤ ᱢᱮᱱᱟᱜ ᱠᱚᱣᱟ, ᱩᱱᱠᱩ ᱠᱚ ᱱᱤᱭᱩᱴᱨᱮᱞᱟᱭᱤᱡᱽ ᱟᱠᱟᱫ ᱠᱚᱣᱟ, 603 ᱜᱚᱴᱟᱝ ᱠᱚ ᱟᱨᱮᱥᱴ ᱟᱠᱟᱫ ᱠᱚᱣᱟ, 486 ᱜᱚᱴᱟᱝ ᱫᱚ ᱥᱟᱨᱮᱱᱰᱟᱨ ᱟᱠᱟᱫ ᱠᱚ ᱥᱤᱠᱩᱨᱤᱴᱤ ᱯᱷᱳᱨᱥᱮᱥ ᱴᱷᱮᱱ ᱟᱨ ᱵᱟᱝ ᱯᱩᱞᱤᱥ ᱴᱷᱮᱱ᱾ ᱱᱚᱣᱟ ᱛᱤᱱᱟᱹᱜ ᱢᱟᱨᱟᱝ ᱮᱴᱠᱮᱴᱚᱬᱮ ᱠᱟᱱᱟ? ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱪᱮᱫ ᱯᱩᱞᱤᱥ ᱟᱨ ᱢᱟᱣᱵᱟᱫᱤ ᱞᱟᱹᱲᱦᱟᱹᱭ ᱛᱟᱞᱟᱨᱮ ᱥᱟᱫᱷᱟᱨᱚᱱ ᱦᱚᱲ ᱛᱤᱱᱟᱹᱜ ᱮᱴᱠᱮᱴᱚᱬᱮ ᱠᱚ ᱧᱮᱞᱮᱜᱼᱟ ᱟᱨ ᱛᱤᱱᱟᱹᱜ ᱦᱟᱨᱠᱮᱛ ᱨᱮᱠᱚ ᱯᱟᱲᱟᱣ ᱠᱟᱱᱟ, ᱱᱚᱣᱟ ᱨᱮᱱᱟᱜ ᱫᱟᱹᱭᱠᱟᱹ ᱟᱹᱰᱤ ᱜᱟᱱ ᱜᱮ ᱢᱮᱱᱟᱜᱼᱟ᱾ ᱢᱮᱱᱠᱷᱟᱱ ᱢᱤᱫ ᱯᱟᱥᱴᱟ ᱛᱮ ᱡᱩᱫᱤ ᱢᱮᱱ ᱦᱩᱭᱩᱜᱼᱟ, ᱥᱟᱫᱷᱟᱨᱚᱱ ᱦᱚᱲ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚ ᱟᱠᱚ ᱯᱟᱥᱴᱟ ᱥᱮᱱ ᱠᱷᱚᱱ ᱛᱟᱦᱮᱱ ᱨᱮᱱᱟᱜ ᱢᱤᱫᱴᱤᱡ ᱟᱠᱚ ᱡᱤᱣᱤ ᱠᱷᱟᱸᱰᱟᱣ ᱨᱮᱱᱟᱜ ᱠᱩᱨᱩᱢᱩᱴᱩ ᱚᱠᱛᱚ ᱨᱮ ᱢᱟᱣᱵᱟᱫᱤ ᱠᱚᱦᱚᱸ ᱮᱴᱠᱮᱴᱚᱬᱮ ᱠᱚ ᱥᱤᱨᱡᱟᱹᱣ ᱠᱟᱜ ᱜᱮᱭᱟ᱾ ᱩᱛᱱᱟᱹᱣ ᱨᱮ ᱪᱮᱫ ᱵᱟᱹᱭᱨᱤ ᱠᱟᱱᱟ ᱠᱚ? ᱪᱮᱫᱟᱜ ᱥᱮ ᱡᱟᱦᱟᱸ ᱛᱤᱱᱟᱹᱜ ᱡᱷᱟᱲᱠᱷᱚᱸᱰ ᱨᱮᱱᱟᱜ ᱡᱟᱦᱟᱸ ᱯᱚᱱᱚᱛ ᱠᱚ ᱢᱮᱱᱟᱜᱼᱟ, ᱡᱷᱟᱲᱠᱷᱚᱸᱰ ᱨᱮᱱᱟᱜ ᱡᱟᱦᱟᱸ ᱦᱚᱱᱚᱛ ᱠᱚ ᱢᱮᱱᱟᱜᱼᱟ, ᱚᱱᱟ ᱠᱚᱨᱮ ᱡᱩᱫᱤ ᱧᱮᱞ ᱦᱩᱭᱩᱜᱼᱟ, ᱵᱳᱠᱟᱨᱳ, ᱪᱟᱛᱲᱟ, ᱫᱷᱟᱱᱵᱟᱫᱽ, ᱤᱥᱴ ᱥᱤᱝᱵᱷᱩᱢ, ᱜᱟᱲᱣᱟ, ᱜᱤᱨᱤᱰᱤ, ᱜᱩᱢᱞᱟ, ᱦᱟᱡᱟᱨᱤᱵᱟᱜᱽ, ᱠᱚᱰᱮᱨᱢᱟ, ᱞᱟᱛᱮᱦᱟᱨ, ᱞᱳᱦᱚᱨᱫᱟᱜᱟ, ᱯᱟᱞᱟᱢᱩ, ᱨᱟᱸᱪᱤ, ᱥᱤᱢᱰᱮᱜᱟ, ᱥᱟᱨᱟᱭᱠᱮᱞᱟ ᱠᱷᱟᱨᱥᱚᱣᱟ, ᱳᱭᱮᱥᱴ ᱥᱤᱝᱵᱷᱩᱢ, ᱠᱷᱩᱸᱴᱤ, ᱨᱟᱢᱜᱚᱲ, ᱫᱩᱢᱠᱟ, ᱫᱮᱣᱜᱷᱚᱨ, ᱯᱟᱠᱩᱲ, ᱱᱚᱜᱼᱚᱭ ᱱᱚᱣᱟ ᱠᱚᱨᱮ ᱡᱷᱚᱛᱚ ᱡᱩᱫᱤ ᱧᱮᱞ ᱦᱩᱭᱩᱜᱼᱟ, ᱮᱥᱮᱨ ᱢᱮᱱᱟᱜ ᱟᱠᱟᱜᱼᱟ ᱢᱟᱣᱵᱟᱫᱤ ᱠᱚᱣᱟᱜ ᱱᱤᱛᱚᱜ ᱫᱷᱟᱹᱵᱤᱡ ᱛᱮ, ᱟᱨ ᱩᱛᱱᱟᱹᱣ ᱨᱮ ᱡᱟᱸᱜᱮ ᱫᱟᱨᱟᱢ ᱟᱠᱟᱱ ᱜᱮᱭᱟ ᱠᱚ᱾ ᱱᱚᱜᱼᱚᱭ ᱱᱚᱝᱠᱟ ᱜᱮ ᱱᱤᱛᱚᱜ ᱫᱷᱟᱹᱵᱤᱡ ᱛᱮ ᱵᱟᱲᱟᱭ ᱧᱟᱢ ᱟᱠᱟᱱᱟ᱾ ᱟᱨ ᱚᱱᱟ ᱪᱮᱫ ᱞᱮᱠᱟ ᱦᱤᱥᱟᱹᱵ ᱛᱮ ᱡᱩᱫᱤ ᱧᱮᱞ ᱦᱩᱭᱩᱜᱼᱟ, ᱪᱮᱫ ᱞᱮᱠᱟᱨᱮ ᱥᱟᱦᱟ ᱫᱟᱲᱮᱭᱟᱜᱼᱟ ᱠᱚ, ᱪᱮᱫ ᱞᱮᱠᱟᱨᱮ ᱱᱚᱣᱟ ᱤᱫᱤ ᱠᱟᱛᱮ ᱮᱠᱥᱮᱱ ᱠᱚ ᱦᱟᱛᱟᱣ ᱫᱟᱲᱮᱭᱟᱜᱼᱟ, ᱱᱚᱣᱟ ᱚᱱᱟ ᱚᱠᱛᱚ ᱨᱮᱱᱟᱜ ᱪᱤᱛᱟᱹᱨ ᱠᱟᱱᱟ, ᱡᱟᱦᱟᱸ ᱛᱤᱱ ᱡᱚᱠᱷᱚᱱ ᱟᱨᱮᱥᱴ ᱞᱮᱫ ᱠᱤᱱ ᱛᱟᱦᱮᱱ ᱯᱨᱚᱥᱟᱱᱛ ᱵᱚᱥ ᱟᱨ ᱚᱱᱟ ᱥᱟᱶ ᱥᱟᱶᱛᱮ ᱟᱡᱤᱡ ᱮᱨᱟ ᱥᱤᱞᱟ ᱢᱟᱱᱰᱤ᱾ ᱟᱨ ᱡᱩᱫᱤ ᱧᱮᱞ ᱦᱩᱭᱩᱜᱼᱟ, ᱢᱟᱨᱟᱝ ᱡᱟᱦᱟᱸᱭ ᱫᱚ ᱱᱟᱢᱵᱟᱨ 2 ᱢᱮᱱᱛᱮ ᱠᱚ ᱢᱮᱛᱟᱭ ᱠᱟᱱᱟ, ᱥᱤᱯᱤᱟᱭ ᱢᱟᱣᱭᱤᱥᱴ ᱠᱚ ᱯᱚᱞᱤᱴ ᱵᱤᱭᱩᱨᱳ ᱢᱮᱱᱛᱮ, ᱩᱱᱤ ᱟᱨᱮᱥᱴ ᱟᱠᱟᱫᱮᱭᱟ ᱠᱚ, ᱡᱟᱦᱟᱸ ᱫᱚ ᱚᱱᱟ ᱚᱠᱛᱚ ᱨᱮ ᱢᱮᱱᱮᱫ ᱛᱟᱦᱮᱱ ᱠᱚ, ᱡᱟᱦᱟᱸ ᱥᱟᱨᱮᱱᱰᱟ ᱵᱤᱨ ᱢᱮᱱᱟᱜᱼᱟ ᱡᱷᱟᱲᱠᱷᱚᱸᱰ ᱨᱮᱱᱟᱜ, ᱚᱸᱰᱮ ᱛᱟᱦᱮᱱ ᱠᱟᱱ ᱛᱟᱦᱮᱱᱟ᱾ ᱢᱮᱱᱠᱷᱟᱱ ᱡᱷᱚᱛᱚ ᱠᱷᱚᱱ ᱡᱟᱹᱥᱛᱤ ᱮᱠᱴᱤᱵᱷ ᱮ ᱛᱟᱦᱮᱸ ᱠᱟᱱᱟ ᱡᱷᱟᱲᱠᱷᱚᱸᱰ, ᱳᱰᱤᱥᱟ, ᱳᱭᱮᱥᱴ ᱵᱮᱝᱜᱚᱞ ᱟᱨ ᱟᱱᱫᱷᱨᱚ ᱯᱨᱚᱫᱮᱥ ᱨᱮ᱾ ᱛᱤᱱᱟᱹᱜ ᱮᱴᱠᱮᱴᱚᱬᱮ ᱦᱩᱭᱩᱜ ᱠᱟᱱᱟ ᱱᱚᱣᱟ ᱠᱚ ᱤᱫᱤ ᱠᱟᱛᱮ᱾ ᱟᱨ ᱱᱩᱭᱟᱜ ᱧᱩᱛᱩᱢ, ᱢᱮᱱᱫᱚ ᱯᱨᱚᱥᱟᱱᱛ ᱵᱚᱥᱟᱜ ᱧᱩᱛᱩᱢ ᱫᱚ ᱡᱚᱲᱟᱣ ᱟᱠᱟᱱᱟ ᱡᱟᱦᱟᱸ ᱵᱷᱤᱢᱟ ᱠᱚᱨᱮᱜᱟᱸᱣ ᱠᱮᱥ ᱨᱮ ᱛᱟᱦᱮᱸ ᱠᱟᱱᱟ, ᱢᱤᱫᱴᱟᱝ ᱢᱟᱨᱟᱝ ᱠᱚᱱᱥᱯᱤᱨᱮᱥᱤ ᱢᱮᱱᱚᱜ ᱠᱟᱱ ᱛᱟᱦᱮᱸᱫ, ᱢᱟᱨᱟᱝ ᱢᱚᱱᱛᱨᱤ ᱱᱚᱨᱮᱱᱫᱨᱚ ᱢᱳᱫᱤ ᱜᱚᱡ ᱨᱮᱱᱟᱜ ᱦᱚᱸ ᱡᱟᱦᱟᱸ ᱠᱚ ᱯᱞᱟᱱ ᱮᱫ ᱛᱟᱦᱮᱱ ᱠᱚ, ᱚᱱᱟ ᱨᱮᱦᱚᱸ ᱥᱮᱞᱮᱫ ᱢᱮᱱᱟᱜ ᱛᱟᱦᱮᱱ, ᱚᱱᱟ ᱨᱮᱦᱚᱸ ᱧᱩᱛᱩᱢ ᱢᱮᱱᱟᱜ ᱛᱟᱭᱟ᱾ ᱡᱟᱦᱟᱸ ᱵᱷᱤᱢᱟ ᱠᱚᱨᱮᱜᱟᱸᱣ ᱩᱱ ᱡᱚᱠᱷᱚᱱ ᱦᱤᱝᱥᱟᱹ ᱜᱷᱚᱴᱚᱱ ᱦᱩᱭ ᱞᱮᱱ ᱛᱟᱦᱮᱸᱫ 2018 ᱥᱟᱹᱦᱤᱛ ᱨᱮ, 2018 ᱨᱮᱱᱟᱜ ᱠᱟᱛᱷᱟᱧ ᱞᱟᱹᱭᱮᱜᱼᱟ᱾ ᱱᱚᱣᱟ ᱠᱚ ᱤᱫᱤ ᱠᱟᱛᱮᱫ ᱜᱟᱞᱚᱪ ᱞᱟᱹᱠᱛᱤ ᱠᱟᱱᱟ᱾ ᱟᱨ ᱱᱚᱣᱟ ᱠᱚ ᱤᱫᱤ ᱠᱟᱛᱮᱫ ᱜᱟᱞᱚᱪ ᱠᱟᱛᱮᱫ ᱥᱟᱢᱮᱞᱟᱭ ᱥᱟᱺᱦᱤᱡ ᱛᱮ ᱵᱟᱲᱟᱭ ᱦᱩᱭᱩᱜᱼᱟ ᱛᱤᱱᱟᱹᱜ ᱮᱴᱠᱮᱴᱚᱬᱮ ᱦᱩᱭᱩᱜ ᱠᱟᱱᱟ ᱢᱟᱣᱵᱟᱫᱤ ᱠᱚ ᱞᱟᱹᱜᱤᱫ ᱛᱮ ᱩᱱᱫᱤᱱ ᱠᱷᱚᱱ ᱱᱤᱛᱚᱜ ᱫᱷᱟᱹᱵᱤᱡ ᱛᱮ᱾ ᱢᱤᱫ ᱫᱤᱱ ᱨᱮᱱᱟᱜ ᱠᱟᱛᱷᱟ ᱵᱟᱝ ᱠᱟᱱᱟ᱾ ᱟᱨ ᱱᱤᱛᱚᱜ ᱱᱚᱣᱟ ᱵᱷᱤᱛᱤᱨ ᱨᱮ ᱛᱤᱱᱟᱹᱜ ᱞᱟᱹᱲᱦᱟᱹᱭ ᱦᱩᱭ ᱟᱠᱚ ᱠᱟᱱᱟ, ᱡᱟᱦᱟᱸ ᱛᱤᱱᱟᱹᱜ ᱥᱤᱠᱩᱨᱤᱴᱤ ᱯᱷᱳᱨᱥᱮᱥ ᱢᱮᱱᱟᱜ ᱠᱚᱣᱟ, ᱯᱷᱟᱹᱫ ᱠᱚ ᱢᱮᱱᱟᱜ ᱠᱚᱣᱟ, ᱟᱨ ᱚᱱᱟ ᱥᱟᱶ ᱥᱟᱶᱛᱮ ᱯᱩᱞᱤᱥ ᱠᱚ ᱢᱮᱱᱟᱜ ᱠᱚᱣᱟ᱾ ᱤᱧ ᱥᱟᱞᱟᱜ ᱛᱮ ᱛᱮᱦᱮᱧ ᱫᱚᱨᱵᱟᱨ ᱨᱮ ᱡᱚᱯᱲᱟᱣ ᱟᱠᱟᱱᱟᱭ ᱱᱚᱣᱟ ᱥᱟᱱᱟᱢ ᱞᱮᱠᱟᱱᱟᱜ ᱠᱟᱛᱷᱟ ᱠᱚ ᱜᱟᱞᱚᱪ ᱞᱟᱹᱜᱤᱫ ᱛᱮ, ᱢᱟᱣᱵᱟᱫᱤ ᱤᱫᱤ ᱠᱟᱛᱮᱱ ᱛᱤᱱᱟᱹᱜ ᱮᱴᱠᱮᱴᱚᱬᱮ ᱠᱚ ᱥᱤᱨᱡᱟᱹᱣ ᱟᱠᱟᱱᱟ ᱥᱚᱨᱠᱟᱨ ᱞᱟᱹᱜᱤᱫ ᱛᱮ, ᱥᱟᱫᱷᱟᱨᱚᱱ ᱦᱚᱲ ᱞᱟᱹᱜᱤᱫ ᱛᱮ, ᱪᱮᱫ ᱪᱮᱫ ᱠᱚ ᱦᱚᱲ ᱠᱚ ᱚᱥᱩᱵᱤᱫᱷᱟ ᱟᱠᱟᱱᱟ ᱠᱚ, ᱱᱚᱣᱟ ᱠᱚ ᱤᱫᱤ ᱠᱟᱛᱮᱱ ᱜᱟᱯᱟᱞ ᱢᱟᱨᱟᱣ ᱦᱩᱭᱩᱜᱼᱟ᱾ ᱥᱚᱨᱠᱟᱨ ᱯᱟᱦᱴᱟ ᱥᱮᱱ ᱠᱷᱚᱱ ᱡᱟᱦᱟᱸ ᱯᱟᱹᱣᱲᱤ ᱠᱚ ᱞᱟᱦᱟᱜ ᱠᱟᱱᱟ, ᱚᱱᱟ ᱠᱚᱦᱚᱸ ᱛᱤᱱᱟᱹᱜ ᱥᱟᱺᱜᱤᱧ ᱥᱮᱴᱮᱨ ᱟᱠᱟᱱᱟ, ᱚᱱᱟ ᱠᱚ ᱤᱫᱤ ᱠᱟᱛᱮᱱ ᱦᱚᱸ ᱜᱟᱯᱟᱞ ᱢᱟᱨᱟᱣ ᱦᱩᱭᱩᱜᱼᱟ᱾ ᱤᱧ ᱥᱟᱞᱟᱜ ᱛᱮ ᱡᱚᱯᱲᱟᱣ ᱟᱠᱟᱱᱟᱭ ᱛᱮᱦᱮᱧ ᱱᱚᱣᱟ ᱫᱚᱨᱵᱟᱨ ᱟᱠᱷᱲᱟ ᱨᱮ ᱡᱤᱛᱨᱟᱹᱭ ᱦᱟᱸᱥᱫᱟ ᱜᱚᱢᱠᱮ, ᱥᱟᱶᱛᱟ ᱥᱩᱥᱟᱹᱨᱤᱭᱟᱹ ᱡᱤᱛᱨᱟᱹᱭ ᱦᱟᱸᱥᱫᱟ ᱜᱚᱢᱠᱮ᱾ ᱡᱚᱦᱟᱨ᱾ ᱡᱚᱦᱟᱨ ᱡᱤᱛᱨᱟᱹᱭ ᱦᱟᱸᱥᱫᱟ ᱜᱚᱢᱠᱮ, ᱡᱷᱚᱛᱚ ᱠᱷᱚᱱ ᱯᱩᱭᱞᱩ ᱨᱮ ᱮᱠᱟᱞ ᱜᱮ ᱥᱟᱹᱜᱩᱱ ᱫᱟᱨᱟᱢ ᱡᱤᱛᱨᱟᱹᱭ ᱦᱟᱸᱥᱫᱟ ᱜᱚᱢᱠᱮ᱾ ᱦᱮᱸ, ᱡᱚᱦᱟᱨ ᱢᱟ ᱟᱯᱮ ᱥᱟᱱᱟᱢ ᱠᱚᱜᱮ, ᱡᱟᱦᱟᱸᱭ ᱠᱚᱯᱮ ᱟᱸᱡᱚᱢᱮᱫ ᱛᱟᱵᱚᱱᱟ, ᱩᱱᱠᱩ ᱠᱚᱦᱚᱸ᱾ ᱟᱨ ᱴᱨᱟᱭᱤᱵᱽ ᱴᱤᱵᱷᱤ ᱨᱮᱱ ᱥᱟᱱᱟᱢ ᱜᱟᱹᱠᱷᱩᱲᱤᱭᱟᱹ ᱠᱚᱦᱚᱸ ᱤᱧ ᱯᱟᱦᱴᱟ ᱥᱮᱫ ᱛᱮ ᱞᱟᱥᱟᱲᱦᱮᱫ ᱡᱚᱦᱟᱨ᱾ ᱡᱤᱛᱨᱟᱹᱭ ᱜᱚᱢᱠᱮ, ᱥᱚᱡᱷᱮ ᱠᱩᱠᱞᱤ ᱠᱟᱱᱟ, ᱢᱤᱫᱴᱟᱝ ᱡᱟᱦᱟᱸ ᱮᱴᱠᱮᱴᱚᱬᱮ ᱧᱮᱞᱚᱜ ᱠᱟᱱᱟ, ᱚᱱᱟ ᱡᱷᱟᱲᱠᱷᱚᱸᱰ ᱥᱩᱢᱩᱝ ᱫᱚ ᱢᱟᱣᱵᱟᱫᱤ ᱞᱟᱹᱜᱤᱫ ᱛᱮᱫᱚ ᱵᱟᱝᱟ, ᱳᱰᱤᱥᱟ ᱦᱩᱭᱮᱱ, ᱳᱭᱮᱥᱴ ᱵᱮᱝᱜᱚᱞ ᱦᱩᱭᱮᱱ, ᱢᱚᱫᱽᱫᱷᱚ ᱯᱨᱚᱫᱮᱥ ᱦᱩᱭᱮᱱ, ᱛᱮᱞᱮᱝᱜᱟᱱᱟ ᱦᱩᱭᱮᱱ, ᱜᱚᱴᱟ ᱨᱮ ᱧᱮᱞᱚᱜ ᱠᱟᱱᱟ᱾ ᱟᱨ ᱱᱮᱜᱼᱮ ᱱᱤᱭᱟᱹ ᱫᱷᱟᱣ, ᱱᱮᱜᱼᱮ ᱵᱟᱨᱥᱤᱧ ᱯᱮ ᱫᱤᱱ ᱵᱷᱤᱛᱤᱨ ᱨᱮ ᱡᱟᱦᱟᱸ ᱧᱮᱞ ᱟᱠᱟᱱᱟ, ᱢᱟᱣᱵᱟᱫᱤ ᱠᱚ ᱠᱟᱹᱡ ᱛᱟᱞᱟᱝ ᱠᱚ ᱠᱷᱮᱪᱲᱟ ᱟᱠᱟᱱᱟ᱾ ᱟᱠᱚ ᱢᱤᱫᱴᱟᱝ ᱢᱚᱱᱮ ᱨᱮ ᱟᱠᱚᱣᱟᱜ ᱢᱮᱱᱟᱜᱼᱟ, ᱪᱮᱫ ᱞᱮᱠᱟ ᱦᱤᱥᱟᱹᱵ ᱛᱮ ᱟᱠᱚ ᱡᱟᱦᱟᱸᱭ ᱜᱩᱨᱩᱭ ᱛᱟᱦᱮᱸ ᱠᱟᱱᱟ, ᱦᱮᱰ ᱮ ᱛᱟᱦᱮᱸ ᱠᱟᱱᱟ, ᱵᱟᱝ ᱢᱩᱠᱷᱤᱭᱟᱹᱭ ᱛᱟᱦᱮᱸ ᱠᱟᱱᱟ, ᱯᱨᱚᱥᱟᱱᱛ ᱵᱳᱥ ᱠᱚ ᱟᱨᱮᱥᱴ ᱟᱠᱟᱫᱮᱭᱟ᱾ ᱱᱚᱣᱟ ᱤᱫᱤ ᱠᱟᱛᱮᱱ ᱥᱟᱫᱷᱟᱨᱚᱱ ᱦᱚᱲ ᱦᱚᱸ ᱮᱴᱠᱮᱴᱚᱬᱮᱜ ᱠᱟᱱ ᱜᱮᱭᱟ ᱠᱚ᱾ ᱟᱨ ᱚᱱᱟ ᱥᱟᱶ ᱥᱟᱶᱛᱮ ᱡᱟᱦᱟᱸ ᱨᱮᱞᱣᱮ ᱨᱮᱱᱟᱜ ᱞᱟᱭᱤᱱ ᱡᱟᱦᱟᱸ ᱛᱟᱦᱮᱸ ᱠᱟᱱᱟ, ᱨᱮᱞᱣᱮ ᱯᱟᱹᱴᱨᱤ ᱡᱟᱦᱟᱸ ᱛᱟᱦᱮᱸ ᱠᱟᱱᱟ, ᱚᱱᱟ ᱨᱮᱦᱚᱸ ᱵᱚᱢ ᱵᱞᱟᱥᱴ ᱦᱩᱭ ᱠᱟᱱ ᱛᱟᱦᱮᱸᱫ᱾ ᱱᱤᱛᱚᱜ ᱪᱮᱫ ᱞᱮᱠᱟ ᱧᱮᱞᱚᱜ ᱠᱟᱱᱟ? ᱢᱤᱫ ᱞᱮᱠᱟᱛᱮ ᱡᱟᱦᱟᱸ ᱟᱠᱚᱣᱟᱜ ᱵᱤᱥᱤ ᱡᱟᱝ ᱢᱮᱱᱛᱮ ᱢᱮᱱ ᱦᱩᱭᱩᱜ ᱠᱟᱱᱟ, ᱚᱱᱟ ᱫᱚ ᱪᱮᱫ ᱱᱤᱛᱚᱜ ᱫᱚ ᱨᱟᱹᱯᱩᱫ ᱟᱠᱟᱱᱟ ᱢᱟᱣᱵᱟᱫᱤ ᱠᱚᱣᱟᱜ? ᱵᱟᱝ, ᱨᱟᱹᱯᱩᱫ ᱫᱚ ᱵᱟᱝ ᱨᱟᱹᱯᱩᱫ ᱟᱠᱟᱱᱟ, ᱢᱮᱱᱠᱷᱟᱱ ᱵᱟᱠᱚ ᱢᱮᱱᱟ ᱡᱮ ᱡᱩᱫᱤ ᱟᱯᱱᱟᱨᱤᱡ ᱚᱲᱟᱜ ᱨᱤᱱᱤᱡ ᱢᱤᱫᱴᱟᱝ ᱜᱟᱨᱡᱮᱱ ᱡᱩᱫᱤ ᱡᱟᱦᱟᱸᱭ ᱠᱚ ᱮᱴᱠᱮᱴᱚᱬᱮᱭᱟ ᱡᱮ ᱠᱚᱪᱞᱚᱱᱮᱭᱟ, ᱮᱱᱠᱷᱟᱱ ᱱᱤᱦᱟᱹᱛ ᱠᱟᱱᱟ ᱡᱮ ᱚᱱᱟ ᱚᱲᱟᱜ ᱥᱮ ᱚᱱᱟ ᱜᱷᱟᱨᱚᱸᱡᱽ ᱨᱮᱱ ᱦᱚᱲ ᱠᱚᱫᱚ ᱠᱚ ᱟᱹᱠᱩᱞ ᱵᱟᱹᱠᱩᱞᱚᱜ ᱜᱮᱭᱟ᱾ ᱚᱱᱟ ᱦᱚᱸ ᱱᱚᱝᱠᱟᱱ ᱡᱤᱱᱤᱥ ᱠᱟᱱ ᱜᱮᱭᱟ᱾ ᱡᱚᱠᱷᱚᱱ ᱯᱨᱚᱥᱟᱱᱛ ᱵᱳᱥ ᱠᱚ ᱥᱟᱵ ᱠᱮᱫᱮᱭᱟ, ᱮᱱᱠᱷᱟᱱ ᱚᱱᱟ ᱫᱚ ᱥᱟᱹᱨᱤ ᱠᱟᱛᱷᱟ ᱠᱟᱱ ᱜᱮᱭᱟ, ᱦᱩᱭᱩᱜ ᱠᱟᱱ ᱡᱤᱱᱤᱥ ᱠᱟᱱᱟ, ᱦᱩᱭᱩᱜ ᱜᱮᱭᱟ᱾ ᱪᱮᱠᱟᱛᱮ ᱟᱡᱨᱮᱱ ᱡᱟᱦᱟᱸ ᱛᱤᱱᱟᱹᱜ ᱜᱮ ᱦᱟᱸᱜ ᱵᱟᱠᱚ ᱢᱮᱱᱟ ᱪᱮᱞᱟ ᱪᱟᱯᱟᱴᱤ ᱠᱚ ᱢᱮᱱᱟᱜ ᱠᱚᱣᱟ, ᱩᱱᱠᱩ ᱫᱚ ᱦᱟᱸᱜ ᱵᱮᱥ ᱢᱟ ᱵᱟᱠᱚ ᱟᱹᱭᱠᱟᱹᱣ ᱜᱮᱭᱟ ᱥᱮ᱾ ᱪᱮᱠᱟᱛᱮ ᱟᱠᱚ ᱢᱤᱫᱴᱤᱡ ᱛᱷᱤᱝᱠ ᱴᱮᱝᱠ ᱛᱟᱦᱮᱸ ᱞᱮᱱ ᱛᱟᱦᱮᱸ ᱫᱚ, ᱟᱨ ᱱᱩᱭᱟᱜ ᱫᱤᱭᱮ ᱛᱮ ᱡᱟᱦᱟᱸ ᱜᱮ ᱫᱤᱥ ᱦᱩᱫᱤᱥ ᱠᱟᱱ ᱦᱩᱭᱩᱜ ᱠᱟᱱ ᱛᱟᱦᱮᱸ ᱫᱚ, ᱡᱟᱦᱟᱸ ᱡᱮ ᱟᱠᱚᱣᱟᱜ ᱢᱤᱫᱴᱤᱡ ᱱᱤᱛᱤ ᱥᱤᱫᱽᱫᱷᱟᱱᱛ ᱠᱚ ᱞᱟᱹᱜᱩ ᱞᱮᱫ ᱛᱟᱦᱮᱸ ᱫᱚ, ᱚᱱᱟ ᱨᱮ ᱮᱴᱠᱮᱴᱚᱬᱮ ᱦᱩᱭᱩᱜ ᱠᱟᱱ ᱫᱤᱭᱮ ᱛᱮ ᱱᱟᱥᱮᱱᱟᱜ ᱮᱫᱽᱨᱮ ᱫᱚ ᱦᱩᱭᱩᱜᱼᱟ, ᱱᱟᱥᱮ ᱫᱚ ᱵᱮᱥ ᱴᱷᱤᱠ ᱦᱩᱭᱩᱜᱼᱟ᱾ ᱪᱤᱠᱟᱛᱮ ᱦᱟᱸᱜ ᱵᱟᱠᱚ ᱢᱮᱱ ᱠᱟᱱᱟ ᱡᱩᱫᱤ ᱢᱟᱱᱮ ᱫᱤᱥ ᱦᱩᱫᱤᱥ ᱩᱫᱩᱜᱤᱡ ᱡᱩᱫᱤ ᱵᱟᱭ ᱛᱟᱦᱮᱱᱟ, ᱮᱱᱠᱷᱟᱱ ᱟᱠᱚ ᱡᱟᱦᱟᱸ ᱦᱚᱨ ᱨᱮᱠᱚ ᱛᱟᱲᱟᱢ ᱟᱠᱟᱫᱼᱟ, ᱚᱱᱟ ᱦᱚᱨ ᱨᱮ ᱛᱟᱲᱟᱢ ᱯᱟᱞᱮᱫ ᱠᱚ ᱮᱴᱠᱮᱴᱚᱬᱮ ᱠᱚ ᱦᱩᱭ ᱫᱟᱲᱮᱭᱟᱜᱼᱟ᱾ ᱛᱤᱱ ᱢᱟᱨᱟᱝ, ᱡᱤᱛᱨᱟᱹᱭ ᱜᱚᱢᱠᱮ, ᱛᱤᱱ ᱢᱟᱨᱟᱝ ᱥᱟᱠᱥᱮᱥ ᱠᱟᱱᱟ ᱱᱚᱣᱟ ᱫᱚ? ᱡᱟᱦᱟᱸ ᱛᱤᱱᱟᱹᱜ ᱥᱤᱠᱩᱨᱤᱴᱤ ᱯᱷᱳᱨᱥ ᱢᱮᱱᱟᱜ ᱠᱚᱣᱟ, ᱥᱤᱟᱨᱯᱤᱮᱯᱷ ᱢᱮᱱᱟᱜ ᱠᱚᱣᱟ, ᱡᱷᱟᱲᱠᱷᱚᱸᱰ ᱯᱩᱞᱤᱥ ᱞᱟᱹᱜᱤᱫ ᱛᱤᱱ ᱢᱟᱨᱟᱝ ᱥᱟᱠᱥᱮᱥ ᱠᱟᱱᱟ? ᱡᱟᱦᱟᱸ ᱞᱮᱠᱟ ᱦᱤᱥᱟᱹᱵ ᱛᱮ ᱟᱨᱮᱥᱴ ᱞᱟᱹᱜᱤᱫ ᱠᱚ ᱟᱠᱚ ᱠᱩᱨᱩᱢᱩᱴᱩ ᱞᱮᱫᱼᱟ ᱠᱚ ᱟᱨ ᱚᱱᱟ ᱠᱟᱹᱢᱤ ᱦᱚᱨᱟ ᱦᱚᱸ ᱟᱠᱚᱣᱟᱜ ᱜᱮᱞᱮ ᱵᱤᱞᱤ ᱠᱟᱱᱟ᱾ ᱛᱤᱱ ᱢᱟᱨᱟᱝ ᱥᱟᱠᱥᱮᱥ ᱠᱟᱱᱟ? ᱥᱤᱟᱨᱯᱤᱮᱯᱷ ᱪᱮ ᱥᱚᱨᱠᱟᱨᱟᱜ ᱫᱚᱧ ᱢᱮᱱᱟ ᱥᱟᱠᱥᱮᱥ ᱫᱚ ᱵᱟᱝ ᱠᱟᱱᱟ ᱱᱚᱣᱟ ᱫᱚ᱾ ᱱᱚᱣᱟ ᱫᱚ ᱡᱩᱫᱤᱢ ᱢᱮᱱ ᱠᱷᱟᱱ ᱫᱚ ᱵᱟᱠᱚ ᱢᱮᱱᱟ ᱡᱩᱨᱤ ᱵᱟᱱᱟ ᱞᱮᱠᱟᱱ ᱠᱟᱛᱷᱟ ᱡᱤᱱᱤᱥ ᱠᱟᱱᱟ᱾ ᱱᱚᱣᱟ ᱫᱚ ᱡᱩᱫᱤ ᱢᱮᱱᱚᱜᱚᱜ ᱠᱷᱟᱱ, ᱱᱩᱠᱩ ᱡᱮ ᱥᱤᱠᱩᱨᱤᱴᱤ ᱯᱷᱳᱨᱥᱮᱥ ᱮᱢ ᱨᱮᱭᱟᱜ ᱫᱚᱨᱠᱟᱨ ᱜᱮ ᱪᱮᱫ ᱠᱟᱱᱟ? ᱛᱮᱦᱮᱧ ᱱᱚᱜᱼᱚᱭ ᱡᱮ ᱟᱵᱚ ᱫᱤᱥᱚᱢ ᱨᱮ ᱡᱷᱟᱲᱠᱷᱚᱸᱰ, ᱯᱚᱪᱷᱤᱢ ᱵᱟᱝᱜᱟᱞ, ᱩᱲᱤᱥᱥᱟ, ᱪᱷᱚᱛᱛᱤᱥᱜᱚᱲ ᱨᱮ ᱱᱟᱠᱥᱟᱞᱣᱟᱫ ᱦᱤᱡᱩᱜ ᱨᱮᱭᱟᱜ ᱠᱟᱨᱚᱱ ᱪᱮᱫ? ᱢᱟ ᱱᱚᱣᱟ ᱧᱮᱞ ᱡᱤᱱᱤᱥ ᱠᱟᱱᱟ, ᱟᱹᱠᱷᱤᱨ ᱚᱱᱟ ᱱᱟᱠᱥᱟᱞᱣᱟᱫ ᱨᱮ ᱪᱮ ᱱᱩᱠᱩ ᱦᱟᱸᱜ ᱡᱟᱦᱟᱸᱭ ᱡᱮ ᱵᱚᱱ ᱢᱮᱛᱟ ᱠᱚ ᱠᱟᱱᱟ ᱢᱟᱣᱵᱟᱫᱤ ᱨᱮ, ᱚᱠᱚᱭ ᱦᱚᱲ ᱜᱮ ᱢᱮᱱᱟᱭ? ᱟᱵᱚᱨᱮᱱ ᱵᱷᱟᱨᱚᱛ ᱨᱮᱱ ᱦᱚᱲ ᱜᱮ ᱛᱚ ᱢᱮᱱᱟᱜ ᱠᱚᱣᱟ᱾ ᱵᱟᱦᱨᱮ ᱠᱷᱚᱱ ᱢᱟ ᱵᱟᱠᱚ ᱦᱮᱡ ᱟᱠᱟᱱᱟ᱾ ᱟᱛᱟᱝᱠᱵᱟᱫᱤ ᱠᱚ ᱡᱟᱦᱟᱸ ᱞᱮᱠᱟ ᱢᱮᱱᱟᱜ ᱠᱚᱣᱟ, ᱡᱟᱦᱟᱸ ᱠᱟᱥᱢᱤᱨ ᱨᱮ ᱡᱟᱦᱟᱸ ᱞᱮᱠᱟ ᱤᱭᱟᱹᱜ ᱠᱟᱱᱟ, ᱡᱮ ᱢᱟᱱᱮ ᱯᱟᱠᱤᱥᱛᱟᱱ ᱠᱷᱚᱱᱟᱜ ᱠᱤᱝᱵᱟ ᱟᱨᱦᱚᱸ ᱮᱴᱟᱜ ᱵᱤᱫᱮᱥ ᱫᱤᱥᱚᱢ ᱠᱷᱚᱱ ᱦᱮᱡ ᱠᱟᱛᱮ ᱱᱚᱰᱮ ᱩᱛᱯᱟᱛ ᱠᱚ ᱠᱚᱨᱟᱣ ᱮᱫᱟ᱾ ᱢᱮᱱᱠᱷᱟᱱ ᱱᱚᱰᱮ ᱢᱟ ᱵᱟᱝ ᱧᱮᱞᱚᱜᱚᱜ ᱠᱟᱱ ᱫᱚ, ᱱᱚᱰᱮ ᱢᱟ ᱟᱯᱱᱟᱨ ᱨᱮᱱ ᱦᱚᱲ ᱜᱮᱠᱚ ᱤᱭᱟᱹᱜ ᱠᱟᱱᱟ᱾ ᱟᱨᱠᱤ ᱪᱮᱫ ᱚᱱᱟᱴᱟᱜ ᱡᱤᱱᱤᱥ ᱧᱮᱞ ᱦᱩᱭᱩᱜ ᱫᱚᱨᱠᱟᱨ ᱠᱟᱱᱟ᱾ ᱚᱱᱟ ᱦᱤᱥᱟᱹᱵ ᱛᱮ ᱡᱩᱫᱤ ᱢᱟᱱ ᱞᱚ ᱜᱚᱴᱟ ᱯᱟᱲᱟ ᱜᱮ ᱱᱩᱠᱩ ᱦᱟᱸᱜ ᱥᱤᱠᱩᱨᱤᱴᱤ ᱯᱷᱳᱨᱥᱮᱥ ᱠᱚ ᱮᱢ ᱤᱫᱤ ᱠᱚᱣᱟ, ᱮᱱᱠᱷᱟᱱ ᱡᱮᱛᱮ ᱦᱚᱲ ᱜᱮᱢ ᱡᱟᱸᱵᱮ ᱛᱟᱸᱵᱮᱜᱼᱟ, ᱟᱢ ᱱᱟᱜᱚᱨᱤᱠ ᱦᱚᱸ ᱠᱟᱛᱷᱟ ᱫᱚ ᱦᱟᱸᱜ᱾ ᱪᱤᱠᱟᱹᱛᱮ ᱡᱩᱫᱤ ᱢᱮᱱᱟ ᱦᱟᱸᱜ, ᱟᱵᱚ ᱡᱩᱫᱤ ᱠᱷᱟᱥ ᱠᱟᱨ ᱱᱚᱣᱟ ᱮᱞᱟᱠᱟ ᱨᱤᱱ ᱦᱚᱲ ᱠᱚᱣᱟᱜ ᱫᱚ ᱱᱚᱣᱟᱧ ᱢᱮᱱᱟ ᱡᱮ ᱵᱩᱨᱩ ᱨᱮ ᱛᱟᱦᱮᱸ ᱠᱟᱛᱮ ᱟᱹᱰᱤ ᱞᱮᱠᱟᱱᱟᱜ ᱡᱤᱱᱤᱥ ᱠᱚ ᱧᱟᱢᱟ ᱟᱨ ᱟᱠᱚᱣᱟᱜ ᱡᱤᱭᱚᱱ ᱥᱚᱝᱥᱠᱨᱤᱛᱤ ᱛᱟᱠᱚ ᱚᱱᱟ ᱵᱩᱨᱩ ᱥᱟᱞᱟᱜ ᱡᱚᱯᱲᱟᱣ ᱢᱮᱱᱟᱜᱼᱟ᱾ ᱡᱩᱫᱤ ᱵᱩᱨᱩ ᱛᱮᱦᱚᱸ ᱵᱟᱠᱚ ᱪᱟᱞᱟᱜᱼᱟ, ᱮᱱᱠᱷᱟᱱ ᱟᱹᱰᱤ ᱠᱚ ᱠᱚᱥᱴᱚ ᱨᱮᱠᱚ ᱛᱟᱦᱮᱱᱟ᱾ ᱪᱤᱠᱟᱹᱛᱮ ᱵᱩᱨᱩ ᱠᱷᱚᱱᱟᱜ ᱫᱟᱹᱛᱟᱹᱱᱤ ᱠᱤᱝᱵᱟ ᱥᱟᱦᱟᱱ ᱥᱟᱠᱟᱢ ᱪᱮᱫ ᱦᱚᱸ ᱵᱟᱠᱚ ᱧᱟᱢ ᱫᱟᱲᱮᱭᱟᱜᱼᱟ᱾ ᱟᱨ ᱡᱩᱫᱤᱢ ᱪᱟᱞᱟᱜᱼᱟ, ᱮᱱᱠᱷᱟᱱ ᱦᱩᱭ ᱫᱟᱲᱮᱭᱟᱜᱼᱟ ᱡᱩᱫᱤ ᱥᱤᱠᱩᱨᱤᱴᱤ ᱯᱷᱳᱨᱥᱮᱥ ᱠᱚ ᱧᱟᱢ ᱠᱮᱫ ᱢᱮᱭᱟ, ᱮᱱᱠᱷᱟᱱ ᱟᱢ ᱡᱮ ᱡᱟᱦᱟᱸᱭ ᱡᱮ ᱚᱱᱟ ᱜᱨᱩᱯ ᱨᱮ ᱵᱟᱝ ᱥᱟᱢᱤᱞᱮᱢ ᱛᱟᱦᱮᱱᱟ, ᱮᱱ ᱨᱮᱦᱚᱸ ᱠᱚ ᱫᱷᱟᱨᱟ ᱫᱷᱩᱠᱟᱹ ᱫᱟᱲᱮᱭᱟᱢᱟ ᱡᱮ ᱟᱢ ᱢᱟᱣᱵᱟᱫᱤ ᱠᱟᱱᱟᱢ, ᱥᱮ ᱱᱟᱠᱥᱟᱞᱣᱟᱫ ᱠᱟᱱᱟᱢ, ᱥᱮ ᱩᱱᱠᱩᱭᱤᱡ ᱢᱟᱱᱮ ᱦᱟᱸᱜ ᱠᱟᱛᱷᱟ ᱤᱫᱤ ᱟᱹᱜᱩᱭᱤᱡ ᱦᱚᱸᱢ ᱦᱩᱭ ᱫᱟᱲᱮᱭᱟᱜᱼᱟ᱾ ᱱᱚᱝᱠᱟ ᱠᱟᱛᱮ ᱟᱹᱰᱤ ᱜᱟᱱ ᱮᱴᱠᱮᱴᱚᱬᱮ ᱦᱩᱭ ᱫᱟᱲᱮᱭᱟᱜᱼᱟ᱾ ᱟᱫᱚ ᱚᱱᱟ ᱦᱚᱛᱮᱡ ᱛᱮ ᱤᱧ ᱫᱩᱧ ᱢᱮᱱᱟ, ᱱᱚᱣᱟ ᱫᱚ ᱥᱚᱨᱠᱟᱨᱟᱜ ᱯᱷᱮᱞᱳᱨ ᱡᱤᱱᱤᱥ ᱮᱢ ᱢᱮᱱ ᱫᱟᱲᱮᱭᱟᱜ ᱠᱷᱟᱱ ᱫᱚ ᱚᱱᱟ ᱵᱮᱥᱚᱜᱚᱜᱼᱟ᱾ ᱜᱚᱢᱠᱮ, ᱢᱤᱫᱴᱟᱝ ᱠᱟᱛᱷᱟ ᱢᱮᱱ ᱠᱮᱜᱼᱟ, ᱡᱟᱦᱟᱸ ᱠᱟᱛᱷᱟ ᱤᱫᱤ ᱠᱟᱛᱮ ᱤᱧ ᱟᱨ ᱢᱤᱫ ᱫᱷᱟᱣ ᱚᱱᱟ ᱠᱟᱛᱷᱟ ᱜᱤᱧ ᱨᱟᱠᱟᱵ ᱧᱚᱜᱟ᱾ ᱡᱟᱦᱟᱸ ᱦᱤᱥᱟᱹᱵ ᱛᱮ ᱯᱷᱮᱠ ᱠᱟᱛᱷᱟ ᱦᱩᱭ ᱠᱟᱱᱟ, ᱯᱷᱮᱠ ᱠᱮᱥ ᱦᱩᱭ ᱠᱟᱱᱟ, ᱡᱟᱦᱟᱸᱭ ᱦᱚᱲ ᱠᱚ ᱡᱚᱯᱲᱟᱣ ᱵᱟᱠᱚ ᱛᱟᱦᱮᱸ ᱠᱚᱜ, ᱩᱱᱠᱩ ᱪᱮᱛᱟᱱ ᱨᱮᱦᱚᱸ ᱠᱮᱥ ᱦᱩᱭ ᱠᱟᱱᱟ᱾ ᱱᱚᱜᱼᱚᱭ ᱱᱚᱝᱠᱟᱱᱟᱜ ᱠᱟᱛᱷᱟ ᱫᱚ, ᱱᱚᱣᱟ ᱫᱚ ᱮᱲᱮ ᱩᱛᱟᱹᱨ ᱫᱚ ᱵᱟᱝ ᱠᱟᱱᱟ᱾ ᱡᱟᱦᱟᱸᱭ ᱵᱷᱟᱹᱵᱤᱭᱟ ᱫᱚ ᱮᱲᱮ ᱩᱛᱟᱹᱨ ᱠᱟᱛᱷᱟ ᱠᱟᱱᱟ, ᱮᱠᱟᱞ ᱮᱲᱮ ᱩᱛᱟᱹᱨ ᱠᱟᱛᱷᱟ ᱵᱟᱝ ᱠᱟᱱᱟ, ᱱᱚᱣᱟ ᱦᱩᱭ ᱠᱟᱱ ᱜᱮᱭᱟ, ᱟᱢ ᱡᱟᱦᱟᱸᱢ ᱢᱮᱱᱮᱫᱼᱟ ᱚᱱᱟᱧ ᱯᱟᱹᱛᱭᱟᱹᱜ ᱠᱟᱱᱟ᱾ ᱢᱮᱱᱠᱷᱟᱱ ᱱᱚᱣᱟ ᱦᱚᱛᱮᱡ ᱛᱮ ᱡᱩᱫᱤ ᱧᱮᱞ ᱦᱩᱭᱩᱜᱼᱟ, ᱟᱨ ᱢᱤᱫ ᱯᱟᱦᱴᱟ ᱡᱩᱫᱤ ᱵᱚᱱ ᱧᱮᱞ ᱠᱷᱟᱱ, ᱢᱟᱣᱵᱟᱫᱤ ᱡᱟᱦᱟᱸ ᱴᱚᱴᱷᱟ ᱠᱚᱨᱮ ᱢᱮᱱᱟᱜ ᱠᱚᱣᱟ, ᱚᱱᱟ ᱠᱚᱨᱮ ᱰᱮᱵᱷᱞᱚᱯᱢᱮᱱᱴ ᱡᱟᱦᱟᱸ ᱠᱟᱛᱷᱟ ᱵᱚᱱ ᱢᱮᱱᱮᱫᱼᱟ, ᱚᱱᱟ ᱚᱱᱠᱟ ᱵᱟᱝ ᱦᱩᱭ ᱫᱟᱲᱮ ᱟᱠᱟᱫ ᱱᱤᱛᱚᱜ ᱵᱷᱳᱨ᱾ ᱢᱟᱱᱮ ᱩᱱᱠᱩ ᱚᱸᱰᱮ ᱠᱚ ᱡᱟᱸᱜᱮ ᱫᱟᱨᱟᱢ ᱠᱚ ᱛᱤᱸᱜᱩᱱ ᱠᱟᱱᱟ᱾ ᱱᱚᱣᱟ ᱢᱟ ᱪᱤᱛᱟᱹᱨ ᱧᱮᱞ ᱟᱠᱟᱱ ᱜᱮᱭᱟ ᱡᱷᱟᱲᱠᱷᱚᱸᱰ ᱨᱮᱢᱟ᱾ ᱵᱟᱝ, ᱚᱱᱟ ᱫᱚ ᱵᱟᱹᱧ ᱯᱟᱹᱛᱭᱟᱹᱜᱼᱟ ᱤᱧᱟᱹᱜ ᱫᱚ᱾ ᱱᱚᱣᱟ ᱫᱚ ᱡᱟᱦᱟᱸ ᱠᱚ ᱢᱮᱱᱮᱫᱼᱟ ᱪᱮ ᱢᱟᱣᱵᱟᱫᱤ ᱪᱮ ᱱᱟᱠᱥᱟᱞᱵᱟᱫᱤᱭᱟᱜ ᱫᱮᱭᱟ ᱛᱮ ᱡᱟᱦᱟᱸ ᱰᱮᱵᱷᱞᱚᱯᱢᱮᱱᱴ ᱨᱮᱭᱟᱜ ᱡᱟᱸᱜᱮ ᱫᱟᱨᱟᱢ ᱠᱟᱱᱟ, ᱱᱚᱣᱟ ᱫᱚ ᱯᱩᱨᱟᱹ ᱮᱠᱫᱚᱢ ᱢᱟᱱᱮ ᱯᱩᱨᱟᱹᱯᱩᱨᱤ ᱡᱩᱫᱤᱢ ᱢᱮᱱᱟ ᱡᱮ ᱮᱠᱟᱞ ᱮᱠᱫᱚᱢ ᱢᱟᱱᱮ ᱮᱲᱮ ᱠᱟᱛᱷᱟ ᱠᱟᱱᱟ᱾ ᱱᱚᱣᱟ ᱥᱚᱨᱠᱟᱨᱟᱜ ᱩᱱᱤ ᱱᱤᱛᱤ ᱥᱤᱫᱷᱟᱱᱛ ᱯᱷᱮᱞᱤᱭᱚᱨ ᱠᱟᱱᱟ᱾ ᱩᱱᱤ ᱫᱚ ᱛᱤᱥ ᱦᱚᱸ ᱵᱟᱝ ᱪᱟᱦᱟᱣ ᱞᱮᱫᱟᱭ᱾ ᱟᱨ ᱪᱟᱦᱟᱣ ᱦᱚᱸ ᱵᱟᱭ ᱪᱟᱦᱟᱣᱮᱫᱼᱟ ᱡᱮ ᱟᱢ ᱧᱮᱞ ᱢᱮ ᱱᱚᱣᱟᱴᱟᱜ ᱱᱩᱠᱩ ᱡᱮ ᱱᱟᱠᱥᱟᱞᱣᱟᱫ ᱢᱮᱱᱟᱜ ᱠᱚᱣᱟ, ᱪᱮ ᱢᱟᱣᱵᱟᱫᱽ ᱢᱮᱱᱟᱜ ᱠᱚᱣᱟ, ᱚᱠᱟ ᱮᱨᱤᱭᱟ ᱨᱮ ᱢᱮᱱᱟᱜ ᱠᱚᱣᱟ? ᱪᱷᱚᱛᱛᱤᱥᱜᱚᱲ ᱨᱮ ᱢᱮᱱᱟᱜ ᱠᱚᱣᱟ, ᱩᱲᱤᱥᱥᱟ ᱨᱮ ᱢᱮᱱᱟᱜ ᱠᱚᱣᱟ, ᱡᱷᱟᱲᱠᱷᱚᱸᱰ ᱨᱮ ᱢᱮᱱᱟᱜ ᱠᱚᱣᱟ, ᱯᱚᱪᱷᱤᱢ ᱵᱟᱝᱜᱟᱞ ᱨᱮ ᱢᱮᱱᱟᱜ ᱠᱚᱣᱟ, ᱭᱟ ᱯᱷᱤᱨ ᱱᱚᱨᱛᱷ ᱤᱥᱴ ᱨᱮ? ᱪᱮᱫᱟᱜ ᱵᱟᱝ ᱥᱮᱱᱴᱨᱟᱞ ᱨᱮ ᱪᱮᱫᱟᱜ ᱵᱟᱹᱱᱩᱜ ᱠᱚᱣᱟ? ᱢᱟᱨᱟᱝ ᱠᱟᱛᱷᱟ ᱱᱚᱣᱟᱴᱟᱜ ᱦᱩᱭᱩᱜ ᱠᱟᱱᱟ, ᱡᱚᱛᱚ ᱠᱷᱚᱱ ᱛᱟᱵᱚᱱ ᱢᱟᱱᱮ ᱧᱮᱞ ᱛᱟᱵᱚᱱ ᱢᱟᱠᱚ, ᱫᱤᱥᱚᱢ ᱦᱚᱲ ᱠᱚ ᱩᱭᱦᱟᱹᱨ ᱢᱟ ᱠᱟᱛᱷᱟ ᱫᱚ ᱡᱮ ᱥᱮᱱᱴᱨᱟᱞ ᱤᱱᱰᱤᱭᱟ ᱨᱮ ᱪᱮᱫᱟᱜ ᱢᱟᱣᱵᱟᱫᱤ ᱱᱟᱠᱥᱟᱞᱵᱟᱫ ᱵᱟᱹᱱᱩᱜ ᱠᱚᱣᱟ? ᱥᱤᱢᱯᱚᱞ ᱥᱟ ᱠᱚᱥᱪᱮᱱ᱾ ᱠᱟᱛᱷᱟ ᱫᱚ ᱦᱩᱭᱩᱜ ᱠᱟᱱᱟ ᱡᱮ ᱱᱚᱜᱼᱚᱭ ᱡᱮ ᱱᱚᱣᱟ ᱮᱨᱤᱭᱟ ᱨᱮ ᱦᱟᱸᱜ ᱢᱮᱱᱟᱜ ᱠᱚᱣᱟ, ᱡᱮᱛᱮ ᱠᱷᱚᱱ ᱡᱩᱫᱤᱢ ᱢᱮᱱᱠᱷᱟᱱ ᱟᱹᱫᱤᱵᱟᱹᱥᱤ ᱢᱮᱱᱟᱜ ᱠᱚᱣᱟ, ᱢᱩᱞᱵᱟᱥᱤ ᱢᱮᱱᱟᱜ ᱠᱚᱣᱟ᱾ ᱯᱩᱨᱤ ᱠᱟᱛᱮ ᱪᱮ ᱟᱢ ᱦᱟᱸᱰᱮ ᱡᱩᱫᱤᱢ ᱢᱮᱱᱟ ᱟᱱᱫᱷᱨᱟ ᱥᱮᱫ ᱦᱟᱹᱵᱤᱡ ᱦᱚᱸ, ᱥᱟᱣᱩᱛᱷ ᱨᱮᱦᱚᱸ ᱠᱟᱛᱷᱟ ᱫᱚ᱾ ᱮᱱᱠᱷᱟᱱ ᱱᱚᱜᱼᱚᱭ ᱡᱮ ᱱᱩᱠᱩ ᱦᱟᱸᱜ ᱢᱮᱱᱟᱜ ᱠᱚᱣᱟ ᱟᱹᱫᱤᱵᱟᱹᱥᱤ ᱟᱨ ᱢᱩᱞᱵᱟᱥᱤ, ᱡᱟᱦᱟᱸ ᱡᱮ ᱵᱷᱟᱨᱚᱛ ᱨᱮᱱ ᱯᱳᱭᱞᱳ ᱦᱚᱲ ᱠᱟᱱᱟ ᱠᱚ ᱠᱟᱛᱷᱟ ᱫᱚ ᱦᱟᱸᱜ᱾ ᱮᱱᱠᱷᱟᱱ ᱱᱩᱠᱩᱣᱟᱜ ᱵᱤᱠᱟᱥ ᱟᱞᱚ ᱦᱩᱭᱩᱜ ᱢᱟ, ᱡᱟᱦᱟᱸ ᱠᱨᱟᱢᱤᱠ ᱵᱤᱠᱟᱥ ᱵᱚᱱ ᱢᱮᱱᱮᱜᱼᱟ, ᱮᱱᱠᱷᱟᱱ ᱱᱩᱠᱩᱣᱟᱜ ᱡᱩᱫᱤ ᱢᱟᱱ ᱞᱚ ᱡᱩᱫᱤ ᱵᱤᱠᱟᱥ ᱥᱟᱱᱟᱢᱟ, ᱟᱨ ᱡᱩᱫᱤ ᱡᱟᱦᱟᱸ ᱮᱴᱠᱮᱴᱚᱬᱮ ᱠᱷᱟᱹᱭ ᱢᱩᱠᱷᱤ ᱠᱟᱛᱷᱟ ᱵᱟᱢ ᱞᱟᱹᱭᱟ, ᱮᱱᱠᱷᱟᱱ ᱢᱟ ᱩᱱᱠᱩ ᱵᱤᱠᱟᱥ ᱞᱟᱹᱜᱤᱫ ᱛᱮ ᱠᱟᱹᱢᱤ ᱦᱩᱭ ᱟᱢᱟ᱾ ᱮᱱᱠᱷᱟᱱ ᱠᱟᱹᱢᱤ ᱡᱮᱢᱚᱱ ᱩᱱᱠᱩ ᱞᱟᱹᱜᱤᱫ ᱛᱮ ᱟᱞᱚ ᱦᱩᱭᱩᱜ ᱢᱟ, ᱚᱱᱟ ᱨᱮᱭᱟᱜ ᱜᱮ ᱢᱤᱫᱴᱤᱡ, ᱚᱱᱟ ᱫᱚ ᱯᱨᱚᱯᱟᱜᱟᱱᱰᱟ ᱠᱟᱱᱟ ᱢᱤᱫᱴᱤᱡ᱾ ᱚᱱᱟ ᱞᱟᱹᱜᱤᱫ ᱛᱮ ᱱᱚᱣᱟ ᱫᱚ ᱵᱟᱠᱚ ᱢᱮᱱᱟ ᱡᱮ ᱱᱟᱠᱥᱟᱞᱵᱟᱫ ᱥᱮ ᱱᱩᱠᱩ ᱱᱟᱠᱥᱟᱞ ᱢᱟᱣᱵᱟᱫᱤ ᱫᱚ ᱪᱤᱞᱤ ᱦᱚᱸᱠᱚ ᱵᱟᱝ ᱠᱟᱱᱟ᱾ ᱡᱟᱥᱴ ᱢᱤᱫᱴᱤᱡ ᱵᱤᱪᱟᱨ ᱠᱟᱱᱟ᱾ ᱟᱨ ᱱᱚᱣᱟ ᱫᱚ ᱠᱟᱱᱟ ᱢᱩᱠᱷᱭᱚ ᱫᱷᱟᱨᱟ ᱨᱮᱱᱟᱜ ᱡᱟᱦᱟᱸ ᱡᱮ ᱱᱩᱠᱩ ᱢᱤᱰᱤᱭᱟ ᱦᱟᱣᱩᱥ ᱢᱮᱱᱟᱜ ᱠᱚᱣᱟ, ᱱᱚᱣᱟ ᱫᱚ ᱩᱱᱠᱩᱣᱟᱜ ᱮᱱᱮᱢ ᱠᱟᱱᱟ᱾ ᱱᱩᱠᱩ ᱜᱮᱠᱚ ᱤᱭᱟᱹᱭᱮᱫᱼᱟ ᱡᱮ ᱢᱟᱱᱮ ᱯᱷᱟᱞᱱᱟ ᱛᱩᱥᱠᱟ ᱦᱟᱱᱮ ᱦᱮᱠᱟᱱᱟ ᱰᱷᱮᱠᱟᱱᱟ ᱦᱩᱭᱩᱜ ᱠᱟᱱᱟ᱾ ᱪᱮᱫᱟᱜ ᱜᱚᱝᱠᱮ ᱵᱟᱝ ᱦᱩᱭᱩᱜ ᱠᱟᱱᱟ? ᱜᱚᱝᱠᱮ, ᱚᱱᱠᱟ ᱵᱟᱝ ᱦᱩᱭᱩᱜ ᱠᱟᱱᱟ᱾ ᱜᱚᱝᱠᱮ, ᱪᱤᱛᱟᱹᱨ ᱡᱩᱫᱤ ᱵᱚᱱ ᱧᱮᱞᱟ, ᱠᱤᱪᱷᱤ ᱜᱟᱱ ᱵᱚᱱ ᱧᱮᱞ ᱠᱷᱟᱱ ᱫᱚ, ᱡᱟᱦᱟᱸ ᱠᱚᱨᱮ ᱚᱱᱟ ᱨᱮᱱᱟᱜ ᱮᱥᱮᱨ ᱩᱱᱟᱹᱜ ᱵᱟᱹᱱᱩᱜᱼᱟ, ᱟᱨ ᱚᱱᱟ ᱥᱟᱶ ᱥᱟᱶᱛᱮ ᱡᱩᱫᱤ ᱠᱚᱢᱯᱮᱨᱤᱡᱚᱱ ᱦᱚᱸᱵᱚᱱ ᱧᱮᱞ ᱜᱮᱭᱟ, ᱱᱚᱣᱟ ᱫᱚ ᱠᱟᱹᱡ ᱛᱟᱞᱟᱝ ᱦᱤᱡᱩᱜᱼᱟ᱾ ᱩᱱᱟᱹᱜ ᱩᱛᱟᱹᱨ ᱵᱟᱝ ᱨᱮᱦᱚᱸ, ᱠᱤᱪᱷᱤᱴᱟ ᱮᱥᱮᱨ ᱢᱟ ᱛᱟᱦᱮᱱ ᱠᱟᱱ ᱜᱮᱭᱟ᱾ ᱟᱨ ᱡᱩᱫᱤ ᱢᱮᱱ ᱦᱩᱭᱩᱜᱼᱟ, ᱡᱟᱦᱟᱸ ᱞᱮᱠᱟ ᱦᱤᱥᱟᱹᱵ ᱛᱮ ᱥᱤᱠᱩᱨᱤᱴᱤ ᱯᱷᱳᱨᱥᱮᱥ ᱠᱚ ᱦᱚᱞᱚ ᱠᱚ ᱦᱚᱪᱚᱭᱮᱫ ᱠᱚᱣᱟ ᱦᱚᱲ ᱠᱚ, ᱩᱱᱠᱩ ᱡᱟᱦᱟᱸ ᱪᱮᱫ ᱮᱲᱮ ᱠᱮᱥ ᱨᱮᱠᱚ ᱯᱷᱟᱸᱥᱟᱣᱮᱫ ᱠᱚᱣᱟ, ᱱᱚᱝᱠᱟ ᱦᱚᱸᱛᱚ ᱦᱩᱭ ᱠᱟᱱᱟ᱾ ᱢᱟᱣᱵᱟᱫᱤ ᱦᱚᱸ ᱚᱠᱚᱭ ᱦᱚᱸ ᱛᱟᱞᱟ ᱧᱤᱫᱟᱹ ᱤᱫᱤ ᱠᱟᱛᱮᱫ ᱩᱱᱠᱩ ᱠᱚ ᱜᱚᱡ ᱟᱠᱟᱫ ᱠᱚᱣᱟ, ᱱᱚᱝᱠᱟᱱᱟᱜ ᱦᱚᱸᱛᱚ ᱠᱷᱚᱵᱚᱨ ᱧᱟᱢ ᱟᱠᱟᱱᱟ, ᱱᱚᱝᱠᱟᱱᱟᱜ ᱦᱚᱸᱛᱚ ᱟᱹᱰᱤᱜᱟᱱ ᱪᱤᱛᱟᱹᱨ ᱧᱮᱞ ᱟᱠᱟᱱᱟ᱾ ᱧᱮᱞ ᱫᱚ ᱧᱮᱞᱚᱜ ᱜᱮᱭᱟ ᱜᱚᱴᱟ ᱯᱟᱲᱟ᱾ ᱧᱮᱞ ᱢᱮ, ᱠᱟᱛᱷᱟ ᱫᱚ ᱱᱚᱣᱟ ᱦᱩᱭᱩᱜ ᱠᱟᱱᱟ, ᱩᱱᱤᱧ ᱢᱮᱱ ᱠᱮᱫ ᱞᱮᱠᱟ, ᱢᱟᱱᱮ ᱱᱚᱣᱟ ᱫᱚ ᱵᱤᱪᱟᱨ ᱠᱟᱱᱟ, ᱢᱟᱱᱮ ᱱᱚᱣᱟ ᱫᱚ ᱢᱟᱣᱵᱟᱫ ᱨᱮᱭᱟᱜ ᱫᱚ ᱢᱚᱛᱞᱚᱵ ᱪᱮᱫ ᱠᱟᱱᱟ? ᱢᱤᱫᱴᱤᱡ ᱵᱤᱪᱟᱨ ᱫᱷᱟᱨᱟ ᱠᱟᱱᱟ᱾ ᱛᱮᱦᱮᱧ ᱡᱩᱫᱤ ᱡᱟᱦᱟᱸ ᱛᱤᱱᱟᱹᱜ ᱜᱮ ᱵᱟᱫ, ᱥᱚᱢᱟᱡᱽᱵᱟᱫ ᱮᱢ ᱢᱮᱱ ᱪᱮ ᱡᱟᱦᱟᱸ ᱜᱮ ᱵᱟᱫ ᱡᱤᱱᱤᱥ ᱡᱟᱦᱟᱸ ᱠᱟᱱᱟ, ᱱᱚᱣᱟ ᱫᱚ ᱢᱤᱫᱴᱟᱝ ᱵᱤᱪᱟᱨ ᱠᱟᱱᱟ᱾ ᱟᱨ ᱡᱟᱦᱟᱸᱭ ᱡᱟᱦᱟᱸ ᱵᱟᱠᱚ ᱢᱮᱱᱟ ᱱᱚᱰᱮ ᱡᱮ ᱟᱹᱛᱤᱵᱟᱫᱤ ᱵᱤᱪᱟᱨ ᱫᱷᱟᱨᱟ ᱠᱚᱨᱮ ᱡᱩᱫᱤ ᱱᱩᱠᱩ ᱡᱟᱦᱟᱸ ᱢᱟᱣᱵᱟᱫᱤ ᱵᱚᱱ ᱫᱚᱦᱚᱭᱮᱫ ᱠᱚᱣᱟ, ᱩᱱᱠᱩ ᱠᱟᱱᱟ ᱠᱚ᱾ ᱪᱮ ᱡᱩᱫᱤ ᱟᱢᱮᱢ ᱢᱮᱱᱟ ᱱᱩᱭ ᱪᱮ ᱢᱚᱦᱟᱛᱢᱟ ᱜᱟᱱᱫᱷᱤᱭᱟᱜ ᱵᱤᱪᱟᱨ ᱢᱮᱱ, ᱪᱮ ᱱᱩᱭ ᱥᱩᱵᱷᱟᱥ ᱪᱚᱱᱫᱨᱚ ᱵᱳᱥᱟᱜ ᱮᱢ ᱢᱮᱱ, ᱥᱮ ᱟᱵᱚ ᱱᱚᱰᱮ ᱡᱩᱫᱤ ᱢᱟᱱ ᱞᱤᱧ ᱢᱮᱱᱟ ᱥᱤᱫᱩ ᱠᱟᱹᱱᱦᱩ ᱛᱟᱠᱚᱣᱟᱜ ᱥᱮ ᱱᱩᱠᱩ ᱵᱤᱨᱥᱟ ᱢᱩᱱᱰᱟ ᱛᱟᱠᱚᱣᱟᱜ ᱢᱮᱱᱟᱜᱼᱟ, ᱮᱱᱠᱷᱟᱱ ᱟᱫᱚ ᱚᱠᱟ ᱛᱷᱚᱠ ᱨᱮᱢ ᱫᱚᱦᱚᱭᱟ? ᱥᱤᱢᱯᱚᱞ ᱥᱟ ᱠᱟᱛᱷᱟ ᱠᱟᱱᱟ, ᱱᱚᱰᱮ ᱫᱚ ᱵᱟᱨᱭᱟ ᱵᱤᱪᱟᱨ ᱢᱮᱱᱟᱜᱼᱟ᱾ ᱢᱤᱫᱴᱤᱡ ᱵᱟᱠᱚ ᱢᱮᱱᱟ ᱥᱤᱵᱤᱞ ᱥᱚᱲᱚᱢᱟᱜ ᱛᱮ, ᱟᱨ ᱢᱤᱫᱴᱤᱡ ᱫᱚ ᱨᱟᱜᱟᱲ ᱪᱟᱜᱟᱲᱟᱜ ᱛᱮ᱾ ᱟᱨ ᱡᱩᱫᱤ ᱱᱚᱣᱟ ᱨᱮ ᱡᱩᱫᱤ ᱧᱮᱞᱟ ᱦᱟᱸᱜ, ᱵᱟᱨᱭᱟ ᱯᱮᱭᱟ ᱩᱫᱟᱦᱚᱨᱚᱱ ᱞᱟᱹᱭ ᱟᱯᱮ ᱠᱟᱱᱟ᱾ ᱡᱷᱟᱲᱠᱷᱚᱸᱰ ᱨᱮᱭᱟᱜ ᱦᱚᱸ ᱟᱹᱰᱤ ᱢᱟᱨᱟᱝ ᱩᱫᱟᱦᱚᱨᱚᱱ ᱠᱟᱱᱟ᱾ ᱩᱫᱟᱦᱚᱨᱚᱱ ᱡᱩᱫᱤ ᱡᱟᱦᱟᱸ ᱞᱮᱠᱟᱧ ᱢᱮᱱᱟ, ᱡᱷᱟᱲᱠᱷᱚᱸᱰ ᱟᱞᱟᱜᱽ ᱨᱟᱡᱽ ᱵᱮᱱᱟᱣ ᱞᱟᱹᱜᱤᱫ ᱛᱮ ᱟᱹᱰᱤ ᱞᱮᱠᱟᱱᱟᱜ ᱟᱱᱫᱳᱞᱚᱱ ᱦᱩᱭ ᱟᱠᱟᱱᱟ, ᱟᱹᱰᱤ ᱢᱟᱨᱟᱝ ᱢᱟᱨᱟᱝ ᱟᱱᱫᱳᱞᱚᱱ ᱦᱩᱭ ᱟᱠᱟᱱᱟ᱾ ᱢᱮᱱᱠᱷᱟᱱ ᱩᱱᱟᱹᱜ ᱦᱚᱴᱟᱛ ᱛᱮ ᱱᱚᱣᱟ ᱥᱟᱠᱥᱮᱥ ᱵᱟᱝ ᱦᱩᱭ ᱞᱮᱱᱟ᱾ ᱥᱟᱠᱥᱮᱥ ᱛᱤᱥ ᱠᱷᱚᱱ ᱦᱩᱭᱱᱟ, ᱱᱚᱣᱟ ᱨᱮ ᱰᱷᱮᱨ ᱜᱟᱞᱚᱪ ᱦᱩᱭᱱᱟ, ᱡᱚᱠᱷᱚᱱ ᱱᱚᱰᱮ ᱡᱷᱟᱲᱠᱷᱚᱸᱰ ᱨᱮ ᱟᱡᱥᱩ ᱯᱟᱨᱴᱤ ᱜᱟᱴᱷᱚᱱ, ᱟᱨ ᱟᱡᱥᱩ ᱯᱟᱨᱴᱤ ᱡᱚᱠᱷᱚᱱ ᱜᱟᱴᱷᱚᱱ ᱮᱱᱟ, ᱮᱱᱠᱷᱟᱱ ᱱᱩᱠᱩ ᱫᱚ ᱟᱠᱚ ᱢᱮᱱᱟ ᱟᱹᱰᱤ ᱩᱛᱯᱟᱛ ᱠᱟᱹᱢᱤ ᱠᱚ ᱤᱭᱟᱹ ᱠᱮᱜᱼᱟ᱾ ᱠᱟᱛᱷᱟ ᱫᱚ ᱚᱱᱟᱴᱟᱜ ᱦᱩᱭᱩᱜ ᱠᱟᱱᱟ ᱡᱮ ᱡᱟᱦᱟᱸᱭ ᱡᱮ ᱩᱱᱠᱩ ᱡᱮ ᱫᱤᱥᱚᱢ ᱨᱮ ᱡᱟᱦᱟᱸᱭ ᱡᱮ ᱠᱤᱥᱟᱹᱬ ᱦᱚᱲ ᱢᱮᱱᱛᱮ ᱯᱩᱸᱡᱤᱵᱟᱫ ᱢᱮᱱᱟᱜ ᱠᱚᱣᱟ, ᱥᱮ ᱱᱩᱠᱩ ᱡᱟᱦᱟᱸᱭ ᱡᱮ ᱵᱨᱟᱦᱢᱚᱬᱵᱟᱫ ᱢᱮᱱᱟᱜ ᱠᱚᱣᱟ, ᱥᱟᱥᱚᱠᱤᱭᱟᱹ ᱠᱚ ᱢᱮᱱᱟᱜ ᱠᱚᱣᱟ, ᱪᱤᱠᱟᱹᱛᱮ ᱩᱱᱠᱩᱣᱟᱜ ᱞᱩᱛᱩᱨ ᱨᱮ ᱚᱱᱟ ᱡᱤᱱᱤᱥ ᱵᱟᱭ ᱛᱟᱠᱮᱨ ᱥᱮᱴᱮᱨᱚᱜ ᱠᱟᱱ ᱛᱟᱦᱮᱸ ᱫᱚ, ᱡᱟᱦᱟᱸᱛᱮ ᱡᱮ ᱱᱩᱠᱩ ᱟᱹᱫᱤᱵᱟᱹᱥᱤ ᱠᱚ, ᱢᱩᱞᱵᱟᱹᱥᱤ ᱠᱚ, ᱪᱮ ᱟᱨᱚ ᱡᱟᱦᱟᱸᱭ ᱜᱮ ᱦᱟᱸᱜ, ᱢᱟᱱᱮ ᱪᱷᱟᱹᱛᱤᱠ ᱯᱟᱴᱷᱚᱠ ᱠᱚᱦᱚᱸ ᱡᱟᱦᱟᱸᱭ ᱡᱮ ᱥᱤᱵᱤᱞ ᱥᱚᱲᱚᱢ ᱥᱟᱹᱜᱟᱹᱭ ᱠᱚ ᱫᱚᱨᱠᱟᱨᱚᱜ ᱠᱟᱱ ᱛᱟᱦᱮᱸ ᱫᱚ, ᱚᱱᱟ ᱥᱟᱹᱜᱟᱹᱭ ᱩᱱᱠᱩ ᱵᱟᱠᱚ ᱟᱸᱡᱚᱢᱮᱜᱼᱟ, ᱵᱟᱠᱚ ᱵᱟᱛᱟᱣᱮᱜᱼᱟ, ᱮᱱᱠᱷᱟᱱ ᱵᱟᱠᱚ ᱩᱱᱠᱩᱣᱟᱜ ᱞᱩᱛᱩᱨ ᱫᱷᱩᱠᱟᱹ ᱦᱟᱹᱵᱤᱡ ᱚᱱᱟ ᱥᱟᱰᱮ ᱞᱟᱹᱜᱤᱫ ᱛᱮ ᱢᱟᱱᱮ ᱵᱚᱢ ᱵᱟᱹᱨᱩᱫ ᱦᱩᱭ ᱟᱠᱟᱱᱟ, ᱴᱨᱮᱱ ᱠᱚᱠᱚ ᱩᱲᱟᱹᱣᱮᱫ, ᱧᱮᱞ ᱠᱟᱛᱮ ᱦᱚᱞᱟ ᱢᱟᱦᱫᱮᱨ ᱠᱚ ᱩᱲᱟᱹᱣ ᱟᱠᱟᱫ ᱜᱮᱭᱟ᱾ ᱠᱟᱛᱷᱟ ᱫᱚ ᱡᱮᱢᱚᱱ ᱩᱱᱠᱩᱣᱟᱜ ᱠᱟᱛᱷᱟ ᱡᱮ ᱪᱮᱛᱟᱱ ᱫᱷᱟᱯ ᱦᱟᱹᱵᱤᱡ ᱞᱚᱜᱚᱱ ᱥᱮᱴᱮᱨᱚᱜ ᱢᱟ, ᱚᱱᱟ ᱨᱮᱱᱟᱜ ᱫᱚ ᱢᱤᱫᱴᱤᱡ ᱱᱚᱣᱟ ᱢᱟᱱᱮ ᱱᱚᱣᱟ ᱫᱚ ᱚᱱᱟ ᱜᱚᱝᱠᱮ, ᱢᱟᱱᱮ ᱢᱤᱫ ᱞᱮᱠᱟᱛᱮ ᱢᱮᱱᱮᱜᱼᱟ, ᱡᱟᱦᱟᱸ ᱦᱤᱥᱟᱹᱵ ᱛᱮ ᱢᱟᱣᱵᱟᱫᱤ ᱠᱚ ᱟᱠᱚ ᱠᱚ ᱠᱩᱨᱩᱢᱩᱴᱩᱭᱮᱜᱼᱟ, ᱱᱚᱜᱼᱚᱭ ᱱᱚᱣᱟ ᱧᱮᱞᱚᱜ ᱠᱟᱱᱟ, ᱟᱠᱚ ᱡᱟᱦᱟᱸ ᱦᱚᱨ ᱰᱟᱦᱟᱨ ᱠᱚ ᱟᱯᱱᱟᱨ ᱟᱠᱟᱜᱼᱟ, ᱢᱤᱫ ᱦᱤᱥᱟᱹᱵ ᱛᱮ ᱥᱚᱨᱠᱟᱨ ᱟᱸᱡᱚᱢ ᱦᱚᱪᱚ ᱞᱟᱹᱜᱤᱫ, ᱱᱚᱣᱟ ᱫᱚ ᱢᱤᱫ ᱞᱮᱠᱟᱛᱮ ᱪᱮᱫ ᱞᱮᱠᱟᱱ ᱰᱟᱦᱟᱨ ᱦᱩᱭ ᱠᱚᱜᱼᱟ? ᱡᱟᱦᱟᱸ ᱞᱮᱠᱟ ᱦᱤᱥᱟᱹᱵ ᱛᱮᱢ ᱞᱟᱹᱭᱮᱫ ᱛᱟᱦᱮᱱ, ᱢᱚᱦᱟᱛᱢᱟ ᱜᱟᱱᱫᱷᱤ ᱠᱚ ᱦᱩᱭᱮᱱ, ᱟᱢ ᱞᱟᱹᱭᱮᱫ ᱛᱟᱦᱮᱱ ᱵᱤᱨᱥᱟ ᱢᱩᱱᱰᱟ, ᱚᱱᱟ ᱫᱚ ᱦᱚᱲᱟᱜ ᱵᱷᱟᱹᱞᱟᱹᱭ ᱞᱟᱹᱜᱤᱫ ᱠᱚ ᱠᱚᱨᱟᱣᱮᱫ ᱛᱟᱦᱮᱸᱫ᱾ ᱦᱚᱲᱟᱜ ᱵᱷᱟᱹᱞᱟᱹᱭ ᱦᱩᱭᱩᱜ ᱢᱟ, ᱚᱱᱟ ᱠᱷᱟᱹᱛᱤᱨ ᱠᱚᱨᱟᱣᱮᱫ ᱛᱟᱦᱮᱸᱫ ᱠᱚ᱾ ᱡᱷᱟᱲᱠᱷᱚᱸᱰ ᱦᱚᱸ ᱛᱤᱧ ᱡᱚᱠᱷᱚᱱ ᱵᱮᱱᱟᱣ ᱮᱱᱟ, ᱡᱷᱟᱲᱠᱷᱚᱸᱰ ᱨᱮᱱᱟᱜ ᱡᱟᱦᱟᱸ ᱩᱭᱦᱟᱹᱨ ᱛᱟᱦᱮᱸ ᱠᱟᱱᱟ ᱵᱮᱱᱟᱣ ᱨᱮᱱᱟᱜ, ᱚᱱᱟᱨᱮ ᱩᱱ ᱡᱚᱠᱷᱚᱱ ᱟᱱᱫᱳᱞᱚᱱ ᱦᱩᱭ ᱠᱟᱱᱟ, ᱩᱱ ᱡᱚᱠᱷᱚᱱ ᱫᱚ ᱱᱚᱝᱠᱟ ᱵᱟᱜᱟᱣᱟᱛ ᱠᱟᱛᱮ ᱱᱚᱝᱠᱟᱱᱟᱜ ᱴᱟᱭᱤᱯ ᱠᱟᱹᱢᱤ ᱦᱚᱨᱟ ᱵᱟᱝ ᱦᱩᱭ ᱠᱟᱱ ᱛᱟᱦᱮᱸᱫ ᱫᱚ, ᱡᱟᱦᱟᱸᱭ ᱦᱚᱲ ᱠᱩᱢᱵᱽᱲᱩ ᱤᱫᱤ ᱠᱟᱛᱮ ᱠᱚ ᱜᱚᱡ ᱠᱮᱫᱮᱭᱟ, ᱵᱟᱝ ᱵᱤᱨ ᱨᱮ ᱪᱟᱞᱟᱣ ᱠᱟᱛᱮ ᱟᱨ ᱚᱱᱟ ᱥᱟᱶ ᱥᱟᱶᱛᱮ ᱚᱸᱰᱮ ᱛᱟᱦᱮᱸ ᱠᱟᱛᱮ ᱢᱤᱫᱴᱟᱝ ᱱᱚᱝᱠᱟᱱᱟᱜ ᱠᱮᱢᱯᱮᱱ ᱢᱤᱫᱴᱟᱝ ᱥᱴᱟᱨᱴ ᱦᱩᱭ ᱠᱟᱱᱟ, ᱤᱱᱟᱹ ᱛᱟᱭᱚᱢ ᱛᱮ ᱱᱚᱣᱟ ᱤᱫᱤ ᱠᱟᱛᱮ ᱦᱚᱲ ᱠᱚᱠᱚ ᱦᱚᱞᱚ ᱜᱚᱪᱚᱜᱼᱟ, ᱱᱚᱝᱠᱟᱱᱟᱜ ᱢᱟ ᱵᱟᱠᱚ ᱠᱟᱹᱢᱤ ᱞᱮᱜᱼᱟ᱾ ᱟᱨ ᱪᱮᱫ ᱞᱮᱠᱟᱨᱮ ᱱᱚᱣᱟ ᱨᱮᱱᱟᱜ ᱠᱚᱢᱯᱮᱨᱤᱡᱚᱱ ᱦᱩᱭ ᱫᱟᱲᱮᱭᱟᱜᱼᱟ? ᱛᱩᱞᱟᱹ ᱡᱚᱠᱷᱟ ᱪᱮᱫ ᱞᱮᱠᱟᱨᱮ ᱦᱩᱭ ᱫᱟᱲᱮᱭᱟᱜᱼᱟ? ᱢᱟᱱᱮ ᱧᱮᱞ ᱢᱮ, ᱢᱟᱣᱵᱟᱫ ᱫᱚ ᱥᱤᱨᱤᱯ ᱵᱟᱠᱚ ᱢᱮᱱᱟ ᱢᱤᱫᱴᱤᱡ ᱢᱤᱫ ᱵᱟᱨ ᱦᱚᱲᱟᱜ ᱵᱤᱪᱟᱨ ᱢᱟ ᱵᱟᱝ ᱠᱟᱱ ᱫᱚ᱾ ᱥᱟᱢᱩᱦᱵᱟᱫ ᱠᱟᱱᱟ, ᱥᱟᱢᱩᱦ, ᱢᱤᱫᱴᱤᱡ ᱥᱟᱢᱩᱦ ᱨᱮᱭᱟᱜ ᱵᱤᱪᱟᱨ ᱠᱟᱱᱟ᱾ ᱡᱟᱦᱟᱸᱭ ᱡᱮ ᱵᱟᱠᱚ ᱢᱮᱱᱟ ᱟᱹᱛᱤᱵᱟᱫᱤ ᱦᱚᱲ ᱢᱮᱱᱟᱜ ᱠᱚᱣᱟ, ᱠᱚᱣᱟ, ᱩᱱᱠᱩᱣᱟᱜ ᱦᱚᱛᱮᱛᱮ ᱱᱚᱣᱟ ᱢᱤᱱᱟᱹ ᱫᱚ ᱢᱮᱱᱟᱜᱼᱟ ᱡᱮ ᱡᱩᱫᱤ ᱟᱢᱮᱢ ᱢᱮᱱᱟ ᱡᱮ 10-12 ᱦᱚᱲ ᱛᱮ ᱵᱟᱱᱫᱩᱠᱟᱜ ᱥᱮ ᱜᱩᱞᱤ ᱵᱟᱹᱨᱩᱫᱟᱜ ᱡᱳᱨ ᱛᱮ ᱢᱤᱫᱴᱤᱡ ᱵᱮᱵᱚᱥᱛᱷᱟᱢ ᱯᱚᱨᱤᱵᱚᱨᱛᱚᱱᱟ, ᱱᱚᱣᱟ ᱛᱤᱥ ᱦᱚᱸ ᱵᱟᱝ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱜᱮᱠᱚ ᱪᱮᱥᱴᱟᱭ ᱢᱟ, ᱚᱱᱟ ᱛᱤᱥ ᱦᱚᱸ ᱵᱟᱝ ᱦᱩᱭ ᱫᱟᱲᱮᱭᱟᱜᱼᱟ᱾ ᱡᱟᱦᱟᱸ ᱛᱤᱱ ᱵᱷᱳᱨ ᱡᱟᱱ ᱵᱷᱟᱜᱤᱫᱟᱨᱤ ᱵᱟᱝ ᱛᱟᱦᱮᱸ, ᱱᱚᱰᱮ ᱦᱚᱸ ᱡᱟᱱ ᱵᱷᱟᱜᱤᱫᱟᱨᱤ ᱢᱮᱱᱟᱜ ᱜᱮᱭᱟ᱾ ᱡᱟᱱ ᱵᱷᱟᱜᱤᱫᱟᱨᱤ ᱡᱩᱫᱤ ᱵᱟᱝ ᱛᱟᱦᱮᱸ ᱠᱚᱜ ᱠᱷᱟᱱ, ᱱᱚᱜᱼᱚᱭ ᱡᱮ ᱠᱟᱛᱷᱟ ᱫᱚ, ᱱᱚᱣᱟᱴᱟᱜ ᱡᱤᱱᱤᱥ ᱡᱩᱫᱤ ᱟᱢ ᱢᱮᱱ ᱢᱮ, ᱟᱵᱚ ᱱᱚᱰᱮ ᱵᱷᱟᱨᱚᱛ ᱨᱮ ᱱᱚᱜᱼᱚᱭ ᱡᱮ ᱦᱟᱸᱜ ᱱᱚᱣᱟ ᱧᱩᱛᱩᱢ ᱦᱚᱸ ᱡᱟᱦᱟᱸ ᱤᱭᱟᱹ ᱟᱠᱟᱱᱟ, ᱱᱚᱣᱟ 60-70 ᱫᱚᱥᱚᱠ ᱠᱷᱚᱱ ᱱᱤᱛᱚᱜ ᱦᱟᱹᱵᱤᱡ ᱢᱮᱱᱟᱜᱼᱟ᱾ ᱟᱹᱠᱤᱱ ᱥᱚᱪᱟᱣ ᱢᱮ, ᱱᱚᱜᱼᱚᱭ ᱡᱮ ᱩᱱᱟᱹᱜ ᱫᱤᱱ ᱦᱩᱭᱩᱜ ᱠᱟᱱᱟ, ᱢᱟᱱᱮ ᱵᱟᱝ ᱵᱟᱝ ᱛᱮᱨᱚ 60-70 ᱥᱟᱞ ᱦᱟᱸᱜ ᱥᱮᱴᱮᱨ ᱤᱫᱤᱜ ᱠᱟᱱᱟ ᱱᱚᱛᱮ ᱦᱚᱸ᱾ ᱪᱮᱫᱟᱜ ᱵᱟᱝ ᱪᱟᱵᱟ ᱞᱮᱱᱟ? ᱡᱮᱛᱮ ᱠᱷᱚᱱ ᱢᱟᱨᱟᱝ ᱡᱤᱱᱤᱥ ᱫᱚ ᱱᱚᱣᱟᱴᱟᱜ ᱠᱟᱱᱟ᱾ ᱮᱱᱠᱷᱟᱱ ᱱᱚᱣᱟ ᱡᱩᱫᱤ ᱢᱮᱱᱟ, ᱥᱚᱡᱷᱮ ᱠᱟᱛᱷᱟ ᱠᱟᱱᱟ, ᱡᱮ ᱱᱩᱠᱩ ᱡᱮ ᱢᱩᱠᱷᱭᱚ ᱫᱷᱟᱨᱟ ᱨᱮ ᱡᱟᱦᱟᱸᱭ ᱡᱮ ᱨᱟᱡᱽᱱᱤᱛᱤᱠ ᱦᱚᱲ ᱢᱮᱱᱟᱜ ᱠᱚᱣᱟ, ᱩᱱᱠᱩ ᱫᱚ ᱵᱟᱠᱚ ᱪᱟᱦᱟᱣ ᱞᱮᱫ᱾ ᱟᱨ ᱱᱚᱜᱼᱚᱭ ᱡᱮ ᱦᱟᱸᱜ ᱡᱟᱦᱟᱸ ᱟᱱᱫᱳᱞᱚᱱ ᱠᱟᱱᱟ, ᱚᱱᱟ ᱫᱚ ᱢᱤᱫ ᱵᱟᱨ ᱦᱚᱲᱟᱜ ᱫᱚ ᱵᱟᱝ ᱠᱟᱱᱟ ᱛᱚ, ᱟᱹᱰᱤ ᱥᱟᱢᱩᱦ ᱢᱮᱱᱟᱜ ᱠᱚᱣᱟ, ᱦᱚᱲ ᱡᱟᱱ ᱵᱷᱟᱜᱤᱫᱟᱨᱤ ᱢᱮᱱᱟᱜ ᱠᱚᱣᱟ᱾ ᱵᱟᱠᱷᱟᱱ ᱱᱚᱜᱼᱚᱭ ᱡᱮ ᱵᱮᱝᱜᱚᱞ ᱨᱮᱱ ᱪᱮ ᱦᱩᱭᱩᱜ ᱪᱮ ᱡᱷᱟᱲᱠᱷᱚᱸᱰ ᱠᱚᱨᱮ ᱪᱮ ᱪᱷᱚᱛᱤᱥᱜᱚᱲ ᱠᱚᱨᱮ ᱪᱮ ᱟᱱᱫᱷᱨᱟ ᱠᱚᱨᱮ ᱢᱤᱫᱴᱤᱡ ᱦᱚᱲ ᱢᱟᱱᱮ ᱵᱟᱦᱨᱮ ᱠᱷᱚᱱ ᱦᱮᱡ ᱠᱟᱛᱮ ᱛᱟᱦᱮᱸ ᱫᱟᱲᱮᱭᱟᱜᱼᱟ, ᱚᱱᱟ ᱢᱤᱫᱴᱤᱡ ᱠᱟᱛᱷᱟ ᱦᱩᱭ ᱫᱟᱲᱮᱭᱟᱜᱼᱟ? ᱵᱟᱝ ᱦᱩᱭ ᱫᱟᱲᱮᱭᱟᱜᱼᱟ᱾ ᱠᱷᱟᱱ ᱱᱚᱰᱮ ᱦᱚᱸ ᱦᱚᱲᱟᱜ ᱤᱭᱟᱹ ᱫᱚ ᱵᱷᱟᱜᱤᱫᱟᱨᱤ ᱫᱚ ᱯᱩᱨᱟᱹ ᱛᱟᱨᱟ ᱜᱮ ᱢᱮᱱᱟᱜ ᱜᱮᱭᱟ᱾ ᱪᱤᱠᱟᱛᱮ? ᱱᱚᱜᱼᱚᱭ ᱡᱮ ᱵᱤᱠᱟᱥ ᱨᱮᱭᱟᱜ ᱡᱟᱦᱟᱸ ᱠᱟᱛᱷᱟᱜ ᱠᱟᱱ ᱛᱟᱦᱮᱸᱫ ᱫᱚ, ᱱᱚᱜᱼᱚᱭ ᱡᱮ ᱟᱢ ᱯᱟᱵᱽᱞᱤᱠ ᱡᱟᱦᱟᱸᱭ ᱡᱮ ᱵᱤᱠᱟᱥ ᱮ ᱩᱭᱦᱟᱹᱨ ᱞᱮᱫ ᱛᱟᱦᱮᱸᱫ ᱡᱚ ᱵᱷᱟᱨᱚᱛ ᱥᱟᱫᱷᱤᱱ ᱯᱚᱨᱮ ᱡᱟᱦᱟᱸ ᱵᱤᱠᱟᱥ ᱮ ᱧᱟᱢᱟ, ᱚᱱᱟ ᱩᱱᱠᱩ ᱦᱟᱹᱵᱤᱡ ᱡᱟᱦᱟᱸ ᱢᱩᱞᱵᱷᱩᱛ ᱥᱩᱵᱤᱫᱷᱟ ᱵᱟᱝ ᱦᱮᱡ ᱟᱠᱟᱱᱟ, ᱵᱟᱝ ᱥᱮᱴᱮᱨ ᱟᱠᱟᱱᱟ᱾ ᱮᱱᱠᱷᱟᱱ ᱩᱱᱠᱩ ᱫᱚ ᱵᱟᱠᱚ ᱢᱮᱱᱟ ᱠᱷᱮᱪᱲᱟᱜ ᱜᱮᱭᱟᱢ ᱵᱷᱟᱹᱭ, ᱢᱤᱫ ᱦᱚᱲ ᱫᱚ ᱡᱤᱞ ᱫᱟᱠᱟᱭ ᱡᱚᱢᱟ ᱟᱨ ᱢᱤᱫ ᱦᱚᱲ ᱫᱚ ᱚᱱᱟ ᱟᱲᱟᱜ ᱥᱟᱠᱟᱢ ᱦᱚᱸ ᱵᱟᱭ ᱡᱩᱴᱟᱹᱣᱟᱭ᱾ ᱱᱚᱜᱼᱚᱭ ᱡᱮ ᱚᱥᱟᱢᱟᱱᱚᱛᱟ ᱡᱤᱱᱤᱥ ᱢᱮᱱᱟᱜᱼᱟ, ᱡᱮ ᱱᱚᱣᱟ ᱚᱠᱟ ᱞᱮᱠᱟᱛᱮ ᱥᱟᱢᱟᱱᱚᱛᱟ ᱦᱮᱱᱟᱜ ᱦᱩᱭ ᱫᱟᱲᱮᱭᱟᱜᱼᱟ, ᱱᱚᱣᱟ ᱵᱤᱪᱟᱨ ᱡᱩᱫᱤ ᱦᱮᱱᱟᱜ ᱢᱩᱠᱷᱭᱚ ᱫᱷᱟᱨᱟ ᱨᱮᱱ ᱡᱟᱦᱟᱸ ᱛᱤᱱᱟᱹᱜ ᱜᱮ ᱨᱟᱡᱽᱱᱤᱛᱤᱠ ᱦᱚᱲ ᱠᱚ ᱢᱮᱱᱟᱜ ᱠᱚᱣᱟ, ᱥᱟᱥᱚᱱᱤᱭᱟᱹ ᱠᱚ ᱢᱮᱱᱟᱜ ᱠᱚᱣᱟ, ᱱᱚᱣᱟ ᱡᱩᱫᱤ ᱠᱚ ᱩᱭᱦᱟᱹᱨ ᱞᱮᱠᱷᱟᱱ ᱱᱚᱣᱟ ᱫᱚ ᱮᱠᱫᱚᱢ ᱵᱤᱞᱠᱩᱞ ᱜᱮ ᱵᱟᱝ ᱦᱩᱭ ᱠᱚᱜᱼᱟ ᱮᱱᱟᱝ᱾ ᱟᱨ ᱱᱚᱜᱼᱚᱭ ᱡᱟᱦᱟᱸ ᱠᱟᱛᱷᱟ ᱢᱮᱱᱚᱜ ᱠᱟᱱᱟ ᱡᱮ ᱧᱩᱛ ᱧᱤᱫᱟᱹ ᱠᱚ ᱜᱚᱡᱮᱫ ᱠᱚᱣᱟ, ᱮᱱᱠᱷᱟᱱ ᱤᱱᱟᱹᱜ ᱢᱮᱱᱟᱜᱼᱟ ᱛᱮᱦᱮᱧ ᱱᱚᱜᱼᱚᱭ ᱡᱮ ᱟᱵᱚ ᱵᱷᱟᱨᱚᱛ ᱨᱮ ᱥᱚᱝᱵᱤᱫᱷᱟᱱ ᱵᱮᱱᱟᱣ ᱦᱩᱭ ᱠᱟᱛᱮ ᱡᱟᱦᱟᱸ ᱛᱤᱱᱟᱹᱜ ᱜᱮ ᱡᱮᱞ ᱮᱢ ᱧᱮᱞᱟ, ᱚᱱᱟᱨᱮ ᱡᱩᱫᱤᱧ ᱢᱮᱱᱟ 80% ᱫᱚ ᱮᱠᱷᱮᱱ ᱠᱷᱟᱹᱭ ᱢᱟᱹᱠᱷᱟᱹᱭ ᱛᱮᱠᱚ ᱠᱷᱟᱹᱲ ᱟᱠᱟᱫ ᱠᱚᱣᱟ᱾ ᱮᱱᱠᱷᱟᱱ ᱱᱚᱜᱼᱚᱭ ᱡᱮ ᱠᱟᱛᱷᱟ ᱦᱩᱭᱩᱜ ᱠᱟᱱᱟ ᱡᱮ ᱯᱩᱞᱤᱥ ᱯᱨᱚᱥᱟᱥᱚᱱ ᱵᱤᱵᱷᱟᱜᱽ ᱭᱟ ᱥᱤᱠᱩᱨᱤᱴᱤ ᱵᱤᱵᱷᱟᱜᱽ ᱡᱟᱦᱟᱸ ᱡᱮ ᱵᱟᱠᱚ ᱢᱮᱱᱟ, ᱱᱚᱜᱼᱚᱭ ᱡᱮ ᱱᱚᱰᱮ ᱵᱮᱪ ᱠᱚ ᱞᱟᱜᱟᱣᱟ, ᱚᱱᱟ ᱧᱟᱢ ᱨᱮ ᱢᱤᱫᱴᱮᱱ ᱦᱟᱛᱠᱟᱱᱰᱟ ᱠᱟᱱᱟ᱾ ᱥᱟᱹᱜᱟᱹᱭ ᱥᱚᱢᱟᱱ ᱫᱚᱨᱠᱟᱨ ᱜᱮ, ᱡᱚᱠᱷᱚᱱ ᱚᱱᱟ ᱯᱳᱥᱴ ᱨᱮ ᱢᱤᱱᱟᱹᱧᱟ, ᱠᱟᱹᱢᱤ ᱢᱟᱱᱮ ᱚᱠᱚᱭ ᱢᱟᱣᱵᱟᱫᱤ ᱠᱚ ᱡᱟᱦᱟᱸᱭ, ᱜᱚᱢᱠᱮ, ᱠᱟᱹᱡ ᱛᱟᱞᱟᱝ, ᱡᱟᱦᱟᱸ ᱢᱟᱣᱵᱟᱫᱤ ᱠᱚ ᱢᱮᱱᱟᱜ ᱠᱚᱣᱟ, ᱩᱱᱠᱩ 80% ᱡᱟᱦᱟᱸ ᱢᱮᱱᱟᱜ ᱠᱚᱣᱟ, ᱯᱷᱮᱠ ᱠᱮᱥ ᱛᱮᱠᱚ ᱠᱷᱟᱹᱲ ᱟᱠᱟᱫ ᱠᱚᱣᱟ, ᱢᱟᱱᱮ ᱚᱠᱚᱭ ᱠᱚᱣᱟᱜ ᱡᱚᱯᱲᱟᱣ ᱵᱟᱹᱱᱩᱜᱼᱟ, ᱚᱱᱟ ᱢᱮᱱᱮᱜᱼᱟ ᱥᱮ ᱡᱟᱦᱟᱸ ᱛᱤᱱᱟᱹᱜ ᱜᱮ ᱠᱨᱟᱭᱤᱢ ᱢᱮᱱᱟᱜᱼᱟ, ᱚᱱᱟ ᱨᱮᱱᱟᱜ 80% ᱡᱟᱦᱟᱸ ᱢᱮᱱᱟᱜᱼᱟ, ᱟᱢ ᱡᱟᱦᱟᱸ ᱢᱮᱱᱟᱜᱼᱟ, ᱚᱱᱟ ᱨᱮᱱᱟᱜ ᱩᱱᱠᱩ ᱫᱚ ᱫᱳᱥᱤ ᱵᱟᱝ ᱠᱟᱱᱟ ᱠᱚ, ᱩᱱᱠᱩ ᱮᱲᱮ ᱛᱮᱠᱚ ᱠᱷᱟᱹᱲ ᱟᱠᱟᱫ ᱠᱚᱣᱟ ᱠᱚ᱾ ᱦᱮᱸ, ᱚᱱᱟ ᱫᱚ ᱵᱟᱱᱟᱨ ᱨᱮᱜᱮ ᱢᱮᱱᱟᱜ ᱟᱠᱟᱫ, ᱢᱟᱣᱵᱟᱫ ᱯᱟᱦᱴᱟ ᱢᱮᱱ ᱪᱮ ᱟᱢ ᱯᱟᱵᱽᱞᱤᱠ ᱟᱜ ᱯᱟᱦᱴᱟ, ᱡᱩᱫᱤ ᱟᱢ ᱧᱮᱞᱟᱢ ᱱᱚᱣᱟ᱾ ᱟᱫᱚ ᱱᱚᱣᱟ ᱫᱚ ᱚᱠᱟ ᱨᱮᱱᱟᱜ ᱰᱟᱴᱟ ᱠᱟᱱᱟ? ᱡᱤᱛᱨᱟᱹᱭ ᱜᱚᱢᱠᱮ, ᱱᱚᱣᱟ ᱫᱚ ᱚᱠᱟ ᱨᱮᱱᱟᱜ ᱰᱟᱴᱟ ᱠᱟᱱᱟ? 80% ᱡᱟᱦᱟᱸ ᱢᱮᱱᱟᱜᱼᱟ, ᱟᱹᱰᱤ ᱱᱚᱣᱟ ᱫᱚ ᱞᱟᱹᱭᱟᱢ ᱠᱟᱱᱟ, ᱱᱚᱣᱟ ᱰᱟᱴᱟ ᱫᱚ ᱞᱟᱹᱭᱟᱢ ᱠᱟᱱᱟ ᱪᱷᱚᱛᱛᱤᱥᱜᱚᱲ, ᱵᱤᱦᱟᱨ ᱟᱨ ᱡᱷᱟᱲᱠᱷᱚᱸᱰ ᱨᱮᱭᱟᱜ ᱠᱟᱱᱟ᱾ ᱟᱪᱪᱷᱟ᱾ ᱡᱩᱫᱤ ᱛᱮᱦᱮᱧ ᱮᱢ ᱧᱮᱞ ᱠᱚᱣᱟ, ᱡᱟᱦᱟᱸ ᱛᱤᱱᱟᱹᱜ ᱡᱮᱞ ᱨᱮᱜᱮ ᱧᱮᱞ ᱠᱚᱢᱮ, ᱚᱱᱟ ᱨᱮᱱᱟᱜ ᱢᱟᱱᱮ 60-70% ᱡᱟᱥᱴ ᱮᱠᱫᱚᱢ ᱟᱹᱫᱤᱵᱟᱹᱥᱤ ᱢᱩᱞᱵᱟᱥᱤ ᱠᱟᱱᱟ ᱠᱚ, ᱯᱷᱮᱠ ᱤᱭᱟᱹ ᱨᱮ ᱢᱮᱱᱟᱜ ᱠᱚᱣᱟ, ᱡᱟᱦᱟᱸᱭ ᱜᱮ ᱢᱟᱱᱮ ᱵᱟᱭ ᱨᱚᱲ ᱫᱟᱲᱮᱭᱟᱜ, ᱪᱤᱠᱟᱹᱛᱮ ᱱᱚᱰᱮ ᱯᱨᱚᱵᱞᱮᱢ ᱦᱤᱡᱩᱜ ᱠᱟᱱᱟ ᱞᱮᱝᱜᱩᱭᱮᱡᱽ ᱨᱮᱭᱟᱜ ᱦᱚᱸ᱾ ᱪᱤᱠᱟᱹᱛᱮ ᱟᱵᱚ ᱦᱚᱲ ᱠᱚ ᱟᱹᱰᱤ ᱜᱟᱱ ᱦᱚᱲ ᱫᱚ ᱢᱟᱱᱮ ᱦᱤᱱᱫᱤ ᱤᱝᱞᱤᱥ ᱵᱟᱠᱚ ᱨᱚᱲ ᱫᱟᱲᱮᱭᱟᱜᱼᱟ, ᱩᱱᱠᱩ ᱟᱠᱚᱣᱟᱜ ᱚᱨᱤᱡᱤᱱᱟᱞ ᱨᱚᱲ ᱫᱟᱲᱮᱭᱟᱜᱼᱟ᱾ ᱮᱱᱠᱷᱟᱱ ᱱᱚᱜᱼᱚᱭ ᱡᱮ ᱩᱱᱠᱩ ᱦᱚᱸ ᱡᱮ ᱠᱩᱞᱤ ᱠᱩᱯᱩᱞᱤ ᱚᱠᱛᱚ ᱵᱟᱠᱚ ᱞᱟᱹᱭ ᱫᱟᱲᱮᱭᱟᱫᱟ, ᱟᱨᱮ ᱠᱷᱟᱹᱲ ᱠᱟᱠᱚ ᱢᱟ, ᱱᱚᱝᱠᱟ ᱡᱤᱱᱤᱥ ᱦᱩᱭ ᱟᱠᱟᱱᱟ᱾ ᱛᱮᱦᱮᱧ ᱱᱚᱣᱟ ᱡᱷᱟᱲᱠᱷᱚᱸᱰ ᱨᱮᱭᱟᱜ ᱜᱮ ᱯᱟᱞᱮ ᱡᱟᱦᱟᱸ ᱚᱠᱟ ᱥᱟᱞᱢᱟ ᱵᱟᱹᱧ ᱩᱭᱦᱟᱹᱨᱮᱜᱼᱟ, ᱢᱤᱫᱴᱤᱡ ᱚᱯᱷᱥᱟᱨ ᱛᱟᱦᱮᱸ ᱫᱚ ᱮ ᱢᱮᱛᱟᱫ ᱠᱚᱣᱟ ᱛᱟᱦᱮᱸ ᱫᱚ ᱟᱵᱚ ᱚᱱᱟ ᱦᱚᱲ ᱠᱚ ᱡᱮ ᱟᱯᱮ ᱥᱟᱨᱮᱱᱰᱟᱨᱚᱜ ᱯᱮ ᱢᱟᱣᱵᱟᱫᱤ ᱧᱩᱛᱩᱢ ᱛᱮ, ᱟᱯᱮ ᱱᱚᱠᱨᱤ ᱪᱟᱹᱠᱨᱤ ᱯᱮ ᱧᱟᱢᱟ᱾ ᱮᱱᱠᱷᱟᱱ ᱱᱚᱣᱟ ᱨᱮ ᱟᱹᱰᱤ ᱜᱟᱱ ᱥᱟᱭ ᱥᱟᱭ ᱭᱩᱛᱷ ᱠᱚᱠᱚ ᱤᱭᱟᱹ ᱟᱠᱟᱱᱟ, ᱠᱚ ᱥᱟᱨᱮᱱᱰᱟᱨ ᱮᱱᱟ ᱠᱚ᱾ ᱮᱱᱠᱷᱟᱱ ᱱᱚᱜᱼᱚᱭ ᱡᱮ ᱢᱤᱫᱴᱤᱡ ᱡᱟᱭᱜᱟ ᱩᱱᱤ ᱡᱮ ᱚᱯᱷᱥᱟᱨ ᱛᱟᱦᱮᱸ ᱫᱚ ᱟᱡᱟᱜ ᱵᱟᱠᱚ ᱢᱮᱱᱟ, ᱫᱮᱭᱟ ᱨᱮ ᱥᱟᱵᱟᱥᱚᱜ ᱞᱟᱹᱜᱤᱫ ᱪᱮ ᱚᱱᱟ ᱠᱟᱸᱫᱷᱟ ᱨᱮ ᱥᱴᱟᱨ ᱞᱟᱜᱟᱣ ᱞᱟᱹᱜᱤᱫ ᱢᱤᱫᱴᱤᱡ ᱪᱷᱚᱵᱤ ᱵᱮᱱᱟᱣ ᱞᱮᱫ ᱛᱟᱦᱮᱸ ᱫᱚ᱾ ᱱᱤᱛᱚᱜ ᱡᱩᱫᱤ ᱡᱟᱦᱟᱸ ᱛᱤᱱᱟᱹᱜ ᱜᱮ ᱡᱮᱞ ᱮᱢ ᱧᱮᱞᱟ, ᱚᱸᱰᱮ ᱫᱚ ᱟᱹᱰᱤ ᱞᱮᱠᱟᱱ 70% ᱦᱟᱹᱵᱤᱡ ᱟᱹᱫᱤᱵᱟᱹᱥᱤ ᱟᱨ ᱢᱩᱞᱵᱟᱥᱤ ᱜᱮ ᱨᱮᱸᱜᱮᱡ ᱦᱚᱲ ᱜᱮ ᱢᱮᱱᱟᱜ ᱠᱚᱣᱟ ᱡᱮᱞ ᱨᱮ᱾ ᱪᱷᱚᱛᱛᱤᱥᱜᱚᱲ ᱨᱮᱭᱟᱜ ᱯᱩᱨᱟᱹ ᱜᱷᱚᱴᱱᱟᱢ ᱧᱮᱞ ᱫᱟᱲᱮᱭᱟᱜᱼᱟ᱾ ᱟᱢ ᱡᱩᱫᱤ ᱚᱸᱰᱮᱢ ᱢᱮᱱᱟ, ᱱᱤᱛᱚᱜ ᱡᱟᱦᱟᱸ ᱞᱮᱠᱟ ᱟᱨᱦᱚᱸ ᱢᱤᱫᱴᱤᱡ ᱤᱭᱟᱹ, ᱱᱩᱭ ᱵᱟᱹᱧ ᱧᱩᱛᱩᱢ ᱦᱟᱸᱜ ᱵᱟᱹᱧ ᱩᱭᱦᱟᱹᱨᱮᱜᱼᱟ, ᱚᱠᱚᱭ ᱚᱯᱷᱥᱟᱨ ᱠᱟᱱᱟᱭ, ᱡᱮ ᱵᱟᱝ ᱫᱚ ᱨᱟᱥᱴᱨᱚᱯᱚᱛᱤ ᱮᱣᱟᱨᱰ ᱦᱚᱸᱭ ᱧᱟᱢ ᱟᱠᱟᱫ᱾ ᱡᱟᱦᱟᱸᱭ ᱡᱮ ᱥᱚᱱᱤ ᱥᱩᱨᱤ, ᱥᱟᱱᱟᱢ ᱦᱚᱲ ᱠᱚ, ᱫᱤᱥᱚᱢ ᱦᱚᱲ ᱠᱚ ᱵᱟᱰᱟᱭ ᱜᱮᱭᱟ ᱡᱮ ᱟᱹᱫᱤᱵᱟᱹᱥᱤ ᱮᱠᱴᱤᱵᱷᱤᱥᱴ ᱠᱟᱱᱟᱭ, ᱴᱤᱪᱟᱨ ᱦᱚᱸ ᱠᱟᱱᱟᱭ, ᱢᱮᱱᱠᱷᱟᱱ ᱛᱮᱦᱮᱧ ᱩᱱᱤ ᱥᱟᱶᱛᱮ ᱛᱤᱱᱟᱹᱜ ᱱᱟᱦᱟᱪᱟᱨ ᱠᱚ ᱠᱟᱹᱢᱤ ᱟᱠᱟᱫᱼᱟ᱾ ᱥᱟᱱᱟᱢᱟᱜ ᱵᱟᱠᱚ ᱢᱮᱱᱟ ᱵᱮᱵᱟᱹᱲᱤᱡ ᱠᱟᱹᱢᱤ ᱦᱩᱭ ᱟᱠᱟᱱᱟ᱾ ᱟᱡᱟᱜ ᱪᱮᱦᱨᱟ ᱠᱚᱨᱮ ᱚᱱᱟ ᱮᱥᱤᱰ ᱠᱚᱠᱚ ᱫᱩᱞ ᱟᱠᱟᱣᱟᱫᱮᱭᱟ᱾ ᱱᱚᱣᱟ ᱫᱚ ᱚᱠᱟ ᱞᱮᱠᱟᱱ ᱤᱭᱟᱹ ᱡᱤᱱᱤᱥ ᱠᱟᱱᱟ? ᱩᱱᱤ ᱢᱟ ᱢᱟᱣᱵᱟᱫᱤ ᱢᱟ ᱵᱟᱝ ᱛᱟᱦᱮᱸ ᱞᱮᱱᱟ ᱛᱟᱦᱮᱸ ᱫᱚ᱾ ᱱᱚᱜᱼᱚ ᱱᱚᱝᱠᱟ ᱜᱮ ᱟᱨᱳᱯ ᱠᱟᱛᱮ ᱱᱩᱠᱩ ᱡᱮ ᱡᱟᱦᱟᱸ ᱛᱤᱱᱟᱹᱜ ᱡᱮ ᱢᱩᱠᱷᱭᱚ ᱫᱷᱟᱨᱟ ᱨᱮᱱ ᱡᱮ ᱥᱤᱠᱩᱨᱤᱴᱤ ᱯᱷᱳᱨᱥᱮᱥ ᱠᱚ ᱢᱮᱱᱟᱜ ᱠᱚᱣᱟ, ᱡᱮ ᱱᱩᱠᱩ ᱦᱚᱸ ᱚᱱᱟ ᱧᱩᱛᱩᱢ ᱛᱮ ᱟᱹᱛᱷᱟᱹᱲᱤ ᱜᱮ ᱵᱮᱵᱟᱹᱲᱤᱡ ᱠᱚ ᱠᱟᱹᱢᱤ ᱠᱟᱱᱟ᱾ ᱚᱱᱟ ᱧᱩᱛᱩᱢ ᱛᱮ ᱵᱮᱵᱟᱹᱲᱤᱡ ᱠᱚ ᱠᱟᱹᱢᱤ ᱠᱟᱱᱟ, ᱢᱮᱱᱠᱷᱟᱱ ᱡᱩᱫᱤ ᱧᱮᱞ ᱦᱩᱭᱩᱜᱼᱟ 2020 ᱨᱮᱱᱟᱜ ᱰᱟᱴᱟ, ᱤᱱᱟᱹ ᱠᱷᱟᱱ ᱫᱚ 74 ᱢᱟᱨᱰᱟᱨ ᱡᱟᱦᱟᱸ ᱫᱚ ᱢᱟᱣᱵᱟᱫᱤ ᱯᱟᱥᱴᱟ ᱥᱮᱱ ᱠᱷᱚᱱ ᱦᱩᱭ ᱠᱟᱱᱟ, ᱚᱱᱟ ᱫᱚ NCRB ᱟᱜ ᱰᱟᱴᱟ ᱠᱟᱱᱟ᱾ ᱡᱩᱫᱤ ᱧᱮᱞ ᱦᱩᱭᱩᱜᱼᱟ ᱱᱚᱜᱼᱚᱭ ᱱᱟ ᱵᱷᱤᱛᱤᱨ ᱨᱮ, ᱱᱚᱣᱟ ᱫᱚ ᱪᱷᱚᱛᱤᱥᱜᱚᱲ ᱨᱮ ᱡᱷᱚᱛᱚ ᱠᱷᱚᱱ ᱡᱟᱹᱥᱛᱤ ᱦᱩᱭ ᱠᱟᱱᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱪᱮᱫ ᱱᱚᱣᱟ ᱜᱮ ᱰᱟᱦᱟᱨ ᱠᱟᱱᱟ? ᱟᱨ ᱦᱚᱲ ᱱᱚᱣᱟ ᱤᱫᱤ ᱠᱟᱛᱮ ᱫᱚ ᱵᱟᱠᱚ ᱦᱚᱨᱚᱵᱚᱨᱚᱜ ᱠᱟᱱᱟ ᱩᱛᱱᱟᱹᱣ ᱨᱮ᱾ ᱜᱚᱢᱠᱮ, ᱟᱢ ᱢᱮᱱ ᱦᱤᱥᱟᱹᱵ ᱛᱮ, ᱡᱤᱛᱨᱟᱹᱭ ᱜᱚᱢᱠᱮ, ᱟᱢᱮᱢ ᱢᱮᱱᱮᱫᱼᱟ ᱟᱫᱚ ᱦᱚᱲ ᱫᱚ ᱱᱚᱣᱟ ᱠᱷᱟᱹᱛᱤᱨ ᱫᱚ ᱮᱴᱠᱮᱴᱚᱬᱮ ᱵᱟᱝ ᱦᱩᱭᱩᱜ ᱠᱟᱱᱟ, ᱱᱚᱣᱟ ᱠᱷᱟᱹᱛᱤᱨ ᱛᱮᱫᱚ, ᱢᱟᱣᱵᱟᱫᱤ ᱠᱷᱟᱹᱛᱤᱨ ᱛᱮᱫᱚ ᱵᱟᱠᱚ ᱮᱴᱠᱮᱴᱚᱬᱮᱜ ᱠᱟᱱᱟ, ᱥᱚᱨᱠᱟᱨ ᱠᱷᱟᱹᱛᱤᱨ ᱛᱮᱠᱚ ᱮᱴᱠᱮᱴᱚᱬᱮᱜ ᱠᱟᱱᱟ᱾ ᱦᱳᱭ, ᱮᱠᱪᱩᱭᱮᱞᱤ ᱪᱤᱠᱟᱹᱜ ᱠᱟᱱᱟ ᱪᱮ, ᱩᱱᱠᱩ ᱡᱮ ᱟᱢ ᱯᱟᱵᱽᱞᱤᱠ ᱢᱮᱱᱟᱜ ᱠᱚᱣᱟ, ᱩᱱᱠᱩ ᱫᱚ ᱪᱮᱫ ᱞᱮᱠᱟᱧ ᱢᱮᱛᱟᱢᱟ, ᱩᱱᱠᱩ ᱯᱷᱩᱴᱵᱚᱞ ᱞᱮᱠᱟ ᱠᱚ ᱦᱩᱭ ᱟᱠᱟᱱᱟ᱾ ᱛᱟᱞᱟᱨᱮ ᱢᱟᱱᱮ ᱡᱩᱫᱤ ᱢᱟᱱ ᱞᱚ ᱦᱟᱸᱜ ᱤᱧ ᱢᱮᱱᱟ, ᱪᱤᱠᱟᱹᱛᱮ ᱵᱟᱱᱟᱨ ᱜᱮ ᱦᱟᱸᱜ ᱯᱟᱵᱽᱞᱤᱠ ᱨᱮᱱ ᱤᱭᱟᱹ ᱠᱟᱱ ᱜᱮᱭᱟ ᱠᱤᱱ, ᱥᱟᱯᱳᱨᱴᱟᱨ ᱠᱟᱱᱟ ᱠᱤᱱ, ᱟᱨ ᱩᱱᱤᱭᱟᱜ ᱥᱟᱯᱳᱨᱴᱟᱨ ᱵᱟᱭ ᱧᱟᱢᱚᱜ ᱵᱷᱳᱨ ᱡᱟᱦᱟᱱᱟᱜ ᱥᱚᱝᱥᱳᱫᱷᱚᱱ ᱵᱟᱝ ᱦᱩᱭ ᱫᱟᱲᱮᱭᱟᱜᱼᱟ ᱪᱮ ᱥᱚᱢᱟᱫᱷᱟᱱ ᱵᱟᱝ ᱦᱩᱭ ᱫᱟᱲᱮᱭᱟᱜᱼᱟ᱾ ᱡᱩᱫᱤ ᱢᱟᱱ ᱞᱚ ᱦᱟᱸᱜ ᱟᱢ ᱯᱟᱵᱽᱞᱤᱠ ᱡᱟᱦᱟᱸᱭ ᱡᱮ ᱵᱩᱨᱩ ᱫᱷᱟᱨᱮ ᱠᱚᱨᱮ ᱠᱚ ᱛᱟᱦᱮᱱ ᱠᱟᱱᱟ ᱠᱚ, ᱩᱱᱤ ᱡᱩᱫᱤ ᱩᱱᱠᱩ ᱢᱟᱣᱵᱟᱫᱤ ᱠᱚ ᱠᱟᱛᱷᱟ ᱵᱟᱭ ᱟᱸᱡᱚᱢ ᱠᱷᱟᱱ ᱦᱟᱱᱛᱮ ᱠᱷᱚᱱᱟᱜ ᱜᱩᱞᱤ ᱵᱟᱱᱫᱩᱠ ᱮ ᱡᱚᱢᱟ᱾ ᱱᱚᱛᱮ ᱠᱷᱚᱱ ᱡᱩᱫᱤ ᱯᱩᱞᱤᱥ ᱯᱨᱚᱥᱟᱥᱚᱱ ᱪᱮ ᱥᱤᱠᱩᱨᱤᱴᱤ ᱯᱷᱳᱨᱥᱮᱥ ᱟᱜ ᱠᱟᱛᱷᱟ ᱡᱩᱫᱤ ᱵᱟᱭ ᱟᱸᱡᱚᱢᱟ, ᱮᱱᱠᱷᱟᱱ ᱱᱚᱛᱮ ᱠᱷᱚᱱ ᱠᱚ ᱤᱭᱟᱹᱭᱮ ᱠᱟᱱᱟ᱾ ᱩᱱᱠᱩ ᱦᱚᱲ ᱠᱚ ᱠᱚᱭᱮᱫ ᱠᱚᱣᱟ ᱠᱟᱛᱷᱟ ᱫᱚ ᱦᱟᱸᱜ᱾ ᱮᱱᱠᱷᱟᱱ ᱱᱚᱣᱟ ᱡᱤᱱᱤᱥ ᱜᱮ ᱦᱮᱱᱟᱜ ᱩᱭᱦᱟᱹᱨᱚᱜ ᱞᱟᱹᱠᱛᱤ ᱠᱟᱱᱟ, ᱤᱧ ᱫᱩᱧ ᱢᱮᱱᱟ ᱵᱟᱹᱲᱛᱤ ᱫᱚ, ᱟᱠᱷᱤᱨ ᱱᱚᱣᱟ ᱡᱮ ᱢᱟᱱᱮ ᱯᱷᱮᱰᱟᱛ ᱫᱚ ᱪᱮᱫ ᱠᱟᱱᱟ? ᱱᱚᱜᱼᱚᱭ ᱡᱮ ᱢᱟᱱᱮ 60-70 ᱥᱟᱞ ᱦᱩᱭᱩᱜ ᱠᱟᱱᱟ ᱱᱤᱛ ᱦᱟᱹᱵᱤᱡ ᱛᱮ ᱱᱚᱣᱟ ᱢᱟᱣᱵᱟᱫᱤ ᱠᱚ ᱤᱭᱟᱹ ᱠᱟᱛᱮ ᱱᱚᱣᱟ ᱟᱵᱚ ᱤᱧ ᱚᱱᱟᱜᱤᱧ ᱢᱮᱱᱮᱫᱼᱟ ᱜᱚᱢᱠᱮ, ᱯᱷᱮᱰᱟᱛ ᱫᱚ ᱪᱮᱫ ᱠᱟᱱᱟ? ᱯᱷᱮᱰᱟᱛ ᱫᱚ ᱵᱤᱠᱟᱥᱵᱟᱫ, ᱚᱱᱮ ᱚᱥᱚᱢᱟᱱᱛᱟ ᱡᱟᱦᱟᱸ ᱡᱤᱱᱤᱥ ᱢᱮᱱᱟᱜᱼᱟ, ᱚᱸᱰᱮ ᱱᱚᱜᱼᱚ ᱱᱚᱣᱟ ᱢᱮᱱᱟᱜᱼᱟ, ᱟᱨ ᱡᱮᱛᱮ ᱠᱷᱚᱱ ᱵᱟᱠᱚ ᱢᱮᱱᱟ, ᱱᱚᱜᱼᱚᱭ ᱡᱮ ᱞᱳᱵᱷ ᱞᱟᱞᱚᱪ ᱵᱟᱹᱲᱛᱤ ᱠᱷᱚᱱ ᱢᱮᱱᱠᱷᱟᱱ ᱫᱚ, ᱪᱤᱠᱟᱹᱛᱮ ᱱᱤᱛᱚᱜ ᱟᱵᱚᱨᱮᱱ ᱡᱟᱦᱟᱸ ᱛᱤᱱᱟᱹᱜ ᱨᱟᱡᱽᱱᱤᱛᱤᱠ ᱠᱚ ᱢᱮᱱᱟᱜ ᱠᱚᱣᱟ, ᱡᱮᱛᱮ ᱠᱷᱚᱱ ᱞᱟᱞᱚᱪᱤᱭᱟᱹ ᱠᱟᱱᱟ ᱠᱚ᱾ ᱟᱨ ᱱᱚᱣᱟ ᱞᱟᱞᱚᱪᱤᱭᱟᱹ ᱨᱮᱱ ᱡᱮᱛᱮ ᱠᱷᱚᱱ ᱢᱟᱨᱟᱝ ᱦᱚᱲ ᱫᱚᱠᱚ ᱦᱩᱭᱩᱜ ᱠᱟᱱᱟ ᱩᱱᱠᱩ ᱯᱩᱸᱡᱤᱵᱟᱫᱤ ᱦᱚᱲ᱾ ᱡᱩᱫᱤ ᱟᱢ ᱛᱮᱦᱮᱧ ᱡᱩᱫᱤᱢ ᱢᱮᱱᱟ, ᱥᱚᱡᱷᱮ ᱠᱟᱛᱷᱟ ᱠᱟᱱᱟ, ᱤᱧ ᱫᱚ ᱵᱚᱛᱚᱨ ᱨᱮᱭᱟᱜ ᱡᱤᱱᱤᱥ ᱫᱚ ᱵᱟᱝ ᱠᱟᱱᱟ, ᱡᱟᱦᱟᱸ ᱜᱮ ᱦᱩᱭᱩᱜᱼᱟ, ᱦᱩᱭ ᱫᱟᱲᱮᱭᱟᱜᱼᱟ ᱛᱚ ᱦᱟᱸᱜ, ᱜᱟᱯᱟ ᱢᱮᱭᱟᱝ ᱡᱟᱦᱟᱸ ᱞᱮᱠᱟ ᱦᱟᱸᱜ ᱤᱧ ᱦᱚᱸᱠᱚ ᱤᱭᱟᱹ ᱫᱟᱲᱮᱭᱟᱹᱧᱟ ᱡᱮ ᱵᱟᱝ, ᱱᱩᱭ ᱫᱚ ᱢᱟᱱᱮ ᱱᱟᱠᱥᱟᱞ ᱥᱟᱯᱳᱨᱴᱟᱨ ᱦᱩᱭ ᱫᱟᱲᱮᱭᱟᱜᱼᱟ, ᱚᱱᱟ ᱠᱳᱱᱳ ᱤᱭᱟᱹ ᱫᱚ ᱵᱟᱝ ᱠᱟᱱᱟ᱾ ᱠᱟᱛᱷᱟ ᱫᱚ ᱦᱟᱞᱟᱝᱠᱤ ᱦᱩᱭ ᱫᱚ ᱵᱟᱝ ᱫᱚ ᱵᱟᱝ ᱠᱟᱱᱟ, ᱢᱮᱱᱠᱷᱟᱱ ᱡᱟᱦᱟᱸ ᱵᱤᱪᱟᱨ ᱡᱟᱦᱟᱸ ᱡᱤᱱᱤᱥ ᱢᱮᱱᱟᱜ ᱠᱟᱱᱟ, ᱡᱟᱦᱟᱸ ᱧᱮᱞ ᱧᱟᱢᱚᱜ ᱠᱟᱱᱟ ᱛᱩᱞᱟᱹ ᱯᱟᱹᱭᱞᱟᱹ ᱠᱟᱛᱮ, ᱚᱱᱟ ᱫᱚ ᱚᱱᱟ ᱜᱮ ᱧᱮᱞ ᱧᱟᱢᱚᱜ᱾ ᱛᱮᱦᱮᱧ ᱟᱵᱚᱨᱮᱱ ᱡᱟᱦᱟᱸ ᱛᱤᱱᱟᱹᱜ ᱦᱩᱭᱱᱟ, ᱟᱰᱟᱱᱤ ᱦᱩᱭᱩᱜ, ᱟᱢᱵᱟᱱᱤ ᱦᱩᱭᱩᱜ, ᱥᱮ ᱟᱨᱚ ᱡᱟᱦᱟᱸ ᱜᱮ ᱱᱩᱠᱩ ᱟᱹᱰᱤ ᱜᱟᱱ ᱢᱟᱨᱟᱝ ᱢᱟᱨᱟᱝ ᱯᱩᱸᱡᱤᱯᱚᱛᱤ, ᱡᱟᱦᱟᱸ ᱴᱟᱴᱟ ᱦᱚᱸᱢ ᱢᱮᱱ ᱫᱟᱲᱮᱭᱟᱭᱟ, ᱵᱟᱴᱟ ᱠᱚ ᱞᱮᱠᱟ ᱟᱹᱰᱤ ᱜᱟᱱ ᱡᱟᱦᱟᱸᱭ ᱜᱮ ᱢᱮᱱᱟᱜ ᱠᱚᱣᱟ, ᱱᱩᱠᱩ ᱪᱤᱠᱟᱹᱭᱮᱫᱼᱟ ᱠᱚ? ᱱᱩᱠᱩ ᱟᱹᱫᱤᱵᱟᱹᱥᱤ ᱠᱚᱣᱟᱜ ᱡᱟᱦᱟᱸ ᱜᱮ ᱚᱛ ᱦᱟᱥᱟ ᱡᱟᱭᱜᱟ ᱠᱚ ᱨᱮᱡᱮᱫ ᱠᱚᱣᱟ᱾ ᱰᱮᱢ ᱧᱩᱛᱩᱢ ᱛᱮ, ᱠᱷᱟᱫᱟᱱ ᱧᱩᱛᱩᱢ ᱛᱮ, ᱱᱚᱜᱼᱚᱭ ᱡᱟᱦᱟᱸ ᱵᱤᱠᱟᱥᱟᱜ ᱧᱩᱛᱩᱢᱚᱜ ᱠᱟᱱᱟ, ᱢᱮᱱᱠᱷᱟᱱ ᱟᱹᱫᱤᱵᱟᱹᱥᱤ ᱢᱟᱠᱚ ᱵᱤᱱᱟᱥᱚᱜ ᱠᱟᱱ ᱫᱚ᱾ ᱢᱮᱱᱠᱷᱟᱱ ᱵᱤᱱᱟᱥ ᱤᱭᱟᱹ ᱠᱟᱛᱮ ᱟᱢ ᱚᱠᱟ ᱞᱮᱠᱟᱱ ᱵᱤᱠᱟᱥ ᱮᱢ ᱧᱟᱢ ᱠᱟᱱᱟ? ᱵᱤᱠᱟᱥ ᱫᱚ ᱵᱟᱱᱟ ᱦᱚᱲᱟᱜ ᱦᱩᱭᱩᱜ ᱫᱚᱨᱠᱟᱨ ᱠᱟᱱᱟ ᱛᱚ, ᱫᱤᱥᱚᱢ ᱨᱮᱭᱟᱜ ᱦᱚᱸ ᱵᱤᱠᱟᱥ ᱦᱩᱭᱩᱜ ᱫᱚᱨᱠᱟᱨ ᱠᱟᱱᱟ, ᱟᱨ ᱚᱱᱟ ᱟᱥᱮ ᱯᱟᱥᱮ ᱨᱮ ᱡᱟᱦᱟᱸᱭ ᱦᱚᱲ ᱠᱚ ᱢᱮᱱᱟᱜ ᱠᱚᱣᱟ, ᱩᱱᱠᱩ ᱦᱚᱸ ᱵᱤᱠᱟᱥ ᱫᱚᱨᱠᱟᱨ ᱠᱟᱱᱟ᱾ ᱢᱮᱱᱠᱷᱟᱱ ᱱᱩᱠᱩ ᱡᱮ ᱡᱟᱦᱟᱸᱭᱟᱜ ᱠᱚ ᱠᱩᱪᱤᱛ ᱠᱚᱪᱞᱚᱱ ᱠᱮᱫ ᱠᱚᱣᱟ, ᱡᱟᱦᱟᱸᱭ ᱡᱮ ᱵᱤᱠᱟᱥ ᱵᱟᱠᱚ ᱧᱟᱢᱮᱫᱼᱟ, ᱪᱮ ᱡᱚᱢ ᱧᱩ ᱵᱮᱥ ᱴᱷᱤᱠ ᱵᱟᱠᱚ ᱧᱟᱢᱮᱫᱼᱟ, ᱦᱚᱨᱚᱜ ᱵᱟᱸᱫᱮ ᱵᱟᱠᱚ ᱧᱟᱢᱮᱫᱼᱟ, ᱟᱨ ᱵᱮᱥ ᱴᱷᱤᱠ ᱛᱟᱦᱮᱸ ᱨᱮᱭᱟᱜ ᱚᱲᱟᱜ ᱫᱩᱣᱟᱹᱨ ᱦᱚᱸ ᱵᱟᱹᱱᱩᱜ ᱛᱟᱠᱚᱣᱟ, ᱮᱱᱠᱷᱟᱱ ᱩᱱᱠᱩ ᱦᱚᱲ ᱴᱷᱮᱱ ᱪᱮᱫ ᱥᱟᱹᱠᱛᱤ ᱢᱮᱱᱟᱜᱼᱟ? ᱡᱤᱱᱤᱥ ᱫᱚ ᱢᱟᱣᱵᱟᱫᱤ ᱞᱮᱱᱠᱷᱟᱱ ᱡᱚᱛᱚᱣᱟᱜ ᱠᱚ ᱧᱟᱢᱟ ᱠᱤ ᱜᱚᱝᱠᱮ? ᱢᱟᱣᱵᱟᱫᱤ ᱞᱮᱱᱠᱷᱟᱱ ᱡᱚᱛᱚᱣᱟᱜ ᱠᱚ ᱧᱟᱢᱟ? ᱛᱤᱱᱟᱹᱜ ᱦᱟᱨᱠᱮᱛ ᱨᱮ ᱟᱠᱚ ᱦᱚᱸᱠᱚ ᱛᱟᱦᱮᱱ ᱠᱟᱱᱟ, ᱡᱟᱦᱟᱸᱭ ᱠᱚ ᱯᱟᱞᱮ ᱢᱮᱱᱟᱜ ᱠᱚᱣᱟ, ᱩᱱᱠᱩ ᱠᱚ ᱵᱟᱲᱟᱭ ᱟᱠᱟᱫᱼᱟ ᱠᱚ, ᱩᱱᱟᱹᱜ ᱦᱟᱨᱠᱮᱛ ᱨᱮ ᱢᱮᱱᱟᱜ ᱠᱚᱣᱟ ᱩᱱᱠᱩ ᱠᱚᱦᱚᱸ᱾ ᱵᱤᱨ ᱨᱮ ᱛᱟᱦᱮᱱ ᱢᱤᱫᱴᱟᱝ ᱥᱚᱨᱠᱟᱨᱟᱜ ᱵᱤᱨᱳᱫᱷ ᱛᱮ ᱪᱟᱞᱟᱣ ᱠᱟᱛᱮ ᱟᱨ ᱵᱟᱝ ᱦᱚᱲ ᱠᱚᱣᱟᱜ ᱵᱤᱨᱳᱫᱷ ᱛᱮ ᱢᱤᱫ ᱞᱮᱠᱟᱛᱮ ᱱᱚᱝᱠᱟ ᱧᱮᱞᱚᱜ ᱠᱟᱱᱟ, ᱱᱚᱣᱟ ᱫᱚ ᱰᱟᱦᱟᱨ ᱦᱩᱭᱩᱜ ᱵᱟᱝ ᱞᱟᱹᱠᱛᱤ ᱥᱮ? ᱟᱢ ᱪᱮᱫ ᱜᱚᱝᱠᱮ ᱢᱮᱱᱮᱫᱼᱟ ᱫᱚ ᱵᱟᱝ, ᱢᱟᱣᱵᱟᱫᱤ ᱠᱟᱱᱟ ᱠᱚ ᱡᱟᱦᱟᱸ, ᱚᱱᱟ ᱫᱚ ᱥᱚᱯᱚᱦᱚᱫ ᱞᱟᱹᱠᱛᱤ ᱠᱟᱱᱟ, ᱥᱟᱯᱳᱨᱴ ᱞᱟᱹᱠᱛᱤᱜ ᱠᱟᱱᱛᱮ? ᱵᱟᱝ, ᱥᱟᱯᱳᱨᱴ ᱫᱚ ᱵᱟᱝ ᱞᱟᱹᱠᱛᱤ ᱠᱟᱱᱟ᱾ ᱚᱱᱟ ᱫᱚ ᱥᱟᱯᱳᱨᱴ ᱦᱚᱸ ᱵᱟᱹᱧ ᱥᱟᱯᱳᱨᱴᱟ, ᱢᱮᱱᱠᱷᱟᱱ ᱵᱟᱠᱚ ᱢᱮᱱᱟ ᱩᱱᱤ ᱡᱮ ᱡᱟᱦᱟᱸ ᱦᱟᱸᱜ ᱤᱭᱟᱹ ᱠᱟᱛᱮ ᱵᱟᱠᱚ ᱢᱮᱱᱟ, ᱢᱟᱱᱮ ᱵᱤᱠᱟᱥ ᱧᱩᱛᱩᱢ ᱛᱮ ᱵᱤᱱᱟᱥ ᱮ ᱠᱟᱱᱟ, ᱩᱱᱤᱭᱟᱜ ᱡᱟᱦᱟᱸ ᱢᱟᱱᱮ ᱯᱩᱱᱟᱨᱵᱟᱥ ᱡᱟᱦᱟᱸ ᱦᱩᱭᱩᱜ ᱫᱚᱨᱠᱟᱨ ᱠᱟᱱᱟ, ᱚᱱᱟ ᱫᱚ ᱯᱩᱨᱤ ᱤᱫᱤᱜ ᱠᱟᱱᱟ᱾ ᱛᱮᱦᱮᱧ ᱟᱵᱚ ᱵᱷᱟᱨᱚᱛ ᱨᱮ ᱟᱹᱭᱤᱱ ᱠᱚ ᱢᱮᱱᱟᱜᱼᱟ, ᱡᱟᱦᱟᱸ ᱡᱮ ᱢᱮᱱᱟᱜᱼᱟ ᱥᱚᱝᱵᱤᱫᱷᱟᱱ ᱵᱮᱱᱟᱣ ᱟᱠᱟᱱ 1950 ᱨᱮ ᱛᱟᱵᱚᱱ, ᱚᱱᱟ ᱢᱤᱫᱴᱟᱝ ᱪᱮᱫ ᱱᱚᱣᱟ ᱜᱮ ᱰᱟᱦᱟᱨ ᱦᱩᱭ ᱫᱟᱲᱮᱭᱟᱜᱼᱟ? ᱱᱚᱣᱟ ᱢᱤᱫᱴᱟᱝ ᱰᱟᱦᱟᱨ ᱠᱤ? ᱡᱟᱦᱟᱸ ᱞᱮᱠᱟ ᱮᱴᱠᱮᱴᱚᱬᱮ ᱦᱩᱭᱩᱜ ᱠᱟᱱᱟ, ᱚᱱᱟ ᱢᱤᱫᱴᱟᱝ ᱵᱷᱮᱜᱟᱨ ᱠᱟᱛᱷᱟ ᱠᱟᱱᱟ, ᱱᱚᱣᱟ ᱢᱤᱫᱴᱟᱝ ᱰᱟᱦᱟᱨ ᱦᱩᱭ ᱫᱟᱲᱮᱭᱟᱜᱼᱟ? ᱱᱚᱣᱟ ᱢᱤᱫᱴᱟᱝ ᱢᱟᱨᱟᱝ ᱠᱩᱠᱞᱤ ᱠᱟᱱᱟ᱾ ᱱᱚᱜᱼᱚᱭ ᱱᱚᱣᱟ ᱤᱫᱤ ᱠᱟᱛᱮ ᱜᱮ ᱱᱟᱦᱟᱜ ᱨᱩᱣᱟᱹᱲᱟ ᱱᱟᱦᱟᱜ ᱤᱧ ᱛᱤᱧ ᱡᱚᱠᱷᱚᱱ ᱡᱤᱨᱟᱹᱣ ᱛᱟᱭᱚᱢ ᱛᱤᱧ ᱨᱩᱣᱟᱹᱲᱟ᱾ ᱟᱨ ᱡᱤᱛᱨᱟᱹᱭ ᱦᱟᱸᱥᱫᱟ ᱜᱚᱢᱠᱮ, ᱱᱚᱣᱟ ᱠᱚᱜᱮᱧ ᱠᱩᱞᱤᱭᱟ, ᱱᱚᱣᱟ ᱠᱚ ᱢᱟᱨᱟᱝ ᱠᱩᱠᱞᱤ ᱠᱟᱱᱟ᱾ ᱢᱤᱫ ᱞᱮᱠᱟᱛᱮ ᱡᱟᱦᱟᱸᱭ ᱢᱤᱫᱴᱟᱝ ᱡᱩᱫᱤ ᱵᱟᱭ ᱧᱟᱢ ᱞᱮ ᱵᱟᱹᱲᱤᱡ ᱰᱟᱦᱟᱨ ᱛᱮ ᱥᱮᱱᱚᱜ ᱨᱮᱱᱟᱜ ᱫᱚ ᱪᱮᱫ ᱚᱱᱟ ᱜᱮ ᱥᱚᱞᱩᱥᱚᱱ ᱠᱟᱱᱟ? ᱟᱨ ᱪᱮᱫ ᱵᱟᱝ ᱦᱩᱭ ᱫᱟᱲᱮᱭᱟᱜᱼᱟ? ᱧᱮᱞ ᱟᱠᱟᱫ ᱛᱟᱦᱮᱱ ᱯᱮ ᱫᱚᱨᱠᱟᱨ, ᱧᱮᱞ ᱟᱠᱟᱱ ᱛᱟᱦᱮᱱ ᱯᱮ ᱱᱤᱛᱚᱜ ᱨᱮᱱᱟᱜ ᱠᱟᱹᱢᱤ ᱦᱚᱨᱟ ᱟᱨ ᱚᱱᱟ ᱥᱟᱶ ᱥᱟᱶᱛᱮ ᱱᱤᱛᱚᱜ ᱚᱠᱛᱚ ᱡᱤᱨᱟᱹᱣ ᱨᱮᱱᱟᱜ᱾ ᱡᱤᱨᱟᱹᱣ ᱛᱟᱭᱚᱢ ᱥᱟᱱᱟᱢ ᱠᱚᱜᱮ ᱫᱚᱨᱵᱟᱨ ᱨᱮ ᱟᱨ ᱢᱤᱫ ᱫᱷᱟᱣ ᱛᱮ ᱥᱟᱹᱜᱩᱱ ᱫᱟᱨᱟᱢ᱾ ᱟᱨ ᱡᱟᱦᱟᱸ ᱠᱩᱠᱞᱤ ᱤᱧᱟᱹᱜ ᱛᱟᱦᱮᱸ ᱠᱟᱱᱟ, ᱚᱱᱟ ᱠᱩᱠᱞᱤ ᱠᱚ ᱤᱫᱤ ᱠᱟᱛᱮ ᱜᱮ ᱟᱨ ᱢᱤᱫ ᱫᱷᱟᱣ ᱮᱛᱚᱦᱚᱵᱟᱹᱧ᱾ ᱟᱨ ᱥᱟᱶᱛᱟ ᱥᱩᱥᱟᱹᱨᱤᱭᱟᱹ ᱠᱟᱱᱟᱭ ᱡᱤᱛᱨᱟᱹᱭ ᱦᱟᱸᱥᱫᱟ ᱜᱚᱢᱠᱮ, ᱟᱨ ᱩᱱᱤ ᱜᱮ ᱪᱮᱫ ᱞᱮᱠᱟ ᱦᱤᱥᱟᱹᱵ ᱛᱮ ᱱᱚᱣᱟ ᱠᱚᱨᱮᱱᱟᱜ ᱫᱤᱥᱟᱹ ᱮᱢᱟ ᱟᱠᱚᱣᱟᱭ ᱦᱚᱲ ᱠᱚ, ᱪᱮᱫ ᱞᱮᱠᱟᱱ ᱫᱤᱥᱟᱹ ᱰᱟᱦᱟᱨ ᱠᱚᱭ ᱩᱫᱩᱜ ᱟᱠᱚᱣᱟ, ᱚᱱᱟ ᱠᱚ ᱤᱫᱤ ᱠᱟᱛᱮ ᱜᱟᱞᱚᱪ ᱦᱩᱭᱩᱜᱼᱟ᱾ ᱡᱤᱛᱨᱟᱹᱭ ᱜᱚᱢᱠᱮ, ᱡᱟᱦᱟᱸ ᱞᱮᱠᱟ ᱦᱤᱥᱟᱹᱵ ᱛᱮ ᱱᱚᱜᱼᱚᱭ ᱱᱚᱣᱟ ᱠᱟᱛᱷᱟ ᱠᱚ ᱦᱩᱭᱩᱜ ᱠᱟᱱᱟ ᱟᱨ ᱱᱚᱜᱼᱚᱭ ᱱᱚᱣᱟ ᱡᱩᱫᱤ ᱧᱮᱞ ᱦᱩᱭᱩᱜᱼᱟ, ᱱᱚᱜᱼᱚᱭ ᱱᱚᱣᱟ ᱤᱫᱤ ᱠᱟᱛᱮ ᱮᱴᱠᱮᱴᱚᱬᱮ ᱢᱟ ᱥᱤᱨᱡᱟᱹᱣ ᱠᱟᱱ ᱜᱮᱭᱟ, ᱟᱢ ᱥᱟᱶᱛᱟ ᱥᱩᱥᱟᱹᱨᱤᱭᱟᱹ ᱠᱟᱱᱟᱢ, ᱪᱮᱫ ᱱᱚᱣᱟ ᱰᱟᱦᱟᱨᱮᱢ ᱟᱢ ᱡᱟᱦᱟᱸ ᱢᱮᱱᱟᱜᱼᱟ ᱢᱟᱣᱵᱟᱫᱤ ᱠᱚ, ᱚᱱᱟ ᱥᱚᱯᱚᱦᱚᱫ ᱮᱢ ᱮᱢᱟ? ᱥᱚᱦᱚᱫ ᱫᱚ ᱵᱟᱹᱧ ᱮᱢᱟ, ᱫᱚ ᱵᱟᱹᱧ ᱮᱢᱚᱜᱼᱟ, ᱪᱮ ᱛᱤᱥ ᱦᱚᱸ ᱱᱚᱣᱟ ᱥᱚᱢᱚᱨᱛᱷᱚᱱ ᱵᱟᱹᱧ ᱥᱚᱢᱚᱨᱛᱷᱚᱱᱟ᱾ ᱱᱤᱛᱚᱜ ᱡᱟᱦᱟᱸ ᱞᱮᱠᱟ ᱦᱩᱭᱩᱜ ᱠᱟᱱᱟ, ᱡᱟᱦᱟᱸ ᱞᱮᱠᱟ ᱪᱟᱞᱟᱜ ᱠᱟᱱᱟ, ᱱᱤᱛᱚᱜ ᱡᱟᱦᱟᱸ ᱞᱮᱠᱟ ᱱᱤᱛᱚᱜ ᱡᱩᱫᱤ ᱢᱮᱱᱟ, ᱱᱤᱛᱚᱜᱟᱜ ᱤᱭᱟᱹ ᱨᱮ ᱱᱩᱠᱩ ᱡᱟᱦᱟᱸ ᱢᱟᱣᱟᱫ ᱠᱚ ᱤᱭᱟᱹᱭᱮᱫᱼᱟ, ᱱᱚᱣᱟ ᱫᱚ ᱡᱟᱥᱴ ᱡᱩᱫᱤ ᱢᱮᱱ ᱠᱚ ᱠᱷᱟᱱ ᱠᱨᱤᱢᱤᱱᱟᱞ ᱠᱚᱣᱟᱜ ᱢᱤᱫᱴᱤᱡ ᱜᱩᱴ ᱠᱟᱱᱟ᱾ ᱵᱟᱠᱷᱟᱱ ᱱᱩᱠᱩ ᱡᱟᱦᱟᱸ ᱵᱤᱪᱟᱨ ᱠᱟᱱᱟ ᱛᱟᱠᱚ, ᱱᱩᱠᱩ ᱫᱚ ᱵᱤᱪᱟᱨ ᱫᱚ ᱵᱮᱥ ᱜᱮᱭᱟ, ᱢᱟᱣᱟᱫ ᱡᱟᱦᱟᱸ ᱵᱤᱪᱟᱨ ᱫᱷᱟᱨᱟ ᱡᱟᱦᱟᱸ ᱵᱤᱪᱟᱨ ᱢᱮᱱᱟᱜᱼᱟ, ᱞᱮᱞᱤᱱ ᱱᱚᱣᱟ ᱵᱮᱥ ᱜᱮᱭᱟ, ᱢᱟᱱᱮ ᱢᱟ ᱢᱤᱫ ᱞᱮᱠᱟ ᱦᱤᱥᱟᱹᱵ ᱛᱮ ᱤᱱᱟᱹ ᱠᱷᱟᱱ ᱢᱟ ᱥᱚᱯᱚᱦᱚᱫ ᱠᱟᱱᱟ, ᱥᱚᱦᱚᱫ ᱠᱟᱱᱟ ᱚᱱᱟ᱾ ᱵᱟᱝᱜᱮ, ᱮᱱᱠᱷᱟᱱ ᱟᱵᱚ ᱱᱩᱠᱩ ᱱᱟᱦᱟᱜ ᱞᱮᱞᱤᱱ ᱞᱮᱠᱟ ᱵᱚᱱ ᱢᱮᱛᱟ ᱠᱚ ᱠᱟᱱ, ᱪᱮ ᱠᱟᱨᱞ ᱢᱟᱨᱠᱥ ᱞᱮᱠᱟᱱ ᱵᱚᱱ ᱢᱮᱛᱟ ᱠᱚ, ᱱᱩᱠᱩ ᱫᱚ ᱚᱠᱟ ᱛᱷᱚᱠ ᱨᱮᱵᱚᱱ ᱫᱚᱦᱚ ᱠᱚᱣᱟ? ᱠᱟᱛᱷᱟ ᱫᱚ ᱚᱠᱟᱴᱟᱜ ᱦᱩᱭᱩᱜ ᱠᱟᱱᱟ? ᱠᱟᱛᱷᱟ ᱫᱚ ᱯᱟᱵᱽᱞᱤᱠ ᱨᱮᱭᱟᱜ ᱡᱟᱦᱟᱸ ᱡᱮ ᱨᱤᱠᱣᱟᱨᱢᱮᱱᱴ ᱛᱟᱠᱚ ᱢᱮᱱᱟᱜ, ᱚᱱᱟ ᱠᱚ ᱧᱟᱢ ᱢᱟ, ᱢᱮᱱᱠᱷᱟᱱ ᱚᱱᱟ ᱫᱚ ᱵᱟᱠᱚ ᱧᱟᱢᱟ᱾ ᱡᱩᱫᱤ ᱱᱚᱣᱟ ᱡᱮ ᱢᱟᱣᱟᱫ ᱡᱤᱱᱤᱥ ᱦᱤᱡᱩᱜ ᱠᱟᱱᱟ, ᱪᱮ ᱱᱚᱣᱟ ᱫᱚ ᱥᱤᱨᱤᱯ ᱟᱨ ᱥᱤᱨᱤᱯ ᱱᱩᱠᱩ ᱯᱩᱸᱡᱤᱯᱟᱹᱛᱤ ᱟᱨ ᱨᱟᱡᱽᱱᱤᱛᱤᱠ ᱦᱚᱲᱟᱜ ᱢᱤᱫᱴᱤᱡ ᱡᱟᱦᱟᱸ ᱞᱮᱠᱟ ᱞᱳᱠᱛᱟᱱᱛᱨᱤᱠ ᱦᱤᱥᱟᱹᱵ ᱛᱮᱦᱚᱸ ᱛᱚ ᱚᱸᱰᱮ ᱦᱩᱞᱥᱟᱹᱭ ᱜᱟᱱᱚᱜᱼᱟ᱾ ᱪᱟᱹᱥᱤ ᱠᱚᱦᱚᱸ ᱠᱚ ᱦᱩᱞᱥᱟᱹᱭ ᱞᱮᱫ ᱛᱟᱦᱮᱱ, ᱪᱟᱹᱥᱤ ᱠᱚᱦᱚᱸ ᱟᱠᱚᱣᱟᱜ ᱦᱩᱞᱥᱟᱹᱭ ᱛᱚᱸᱜᱮ ᱫᱚᱦᱚ ᱟᱠᱟᱫ ᱛᱟᱦᱮᱱ ᱠᱚ, ᱥᱚᱨᱠᱟᱨ ᱟᱠᱚᱣᱟᱜ ᱠᱟᱛᱷᱟᱭ ᱢᱟᱱᱟᱣ ᱠᱮᱜᱼᱟ᱾ ᱚᱱᱟ ᱤᱫᱤ ᱠᱟᱛᱮ ᱡᱩᱫᱤ ᱢᱮᱱ ᱦᱩᱭᱩᱜᱼᱟ, ᱞᱳᱠᱛᱟᱱᱛᱨᱤᱠ ᱩᱯᱟᱭ ᱦᱚᱸ ᱦᱩᱭ ᱫᱟᱲᱮᱭᱟᱜᱼᱟ ᱱᱚᱣᱟ ᱤᱫᱤ ᱠᱟᱛᱮ᱾ ᱵᱤᱡᱽᱱᱮᱥ ᱰᱷᱟᱯᱚᱜᱼᱟ᱾ ᱦᱳᱭ, ᱱᱚᱣᱟ ᱡᱩᱫᱤ ᱢᱟᱣᱵᱟᱫᱤ ᱡᱩᱫᱤ ᱪᱟᱵᱟᱭᱟ ᱠᱚ, ᱠᱟᱛᱷᱟ ᱫᱚ ᱦᱟᱸᱜ᱾ ᱱᱚᱣᱟ ᱢᱤᱫ ᱥᱚᱢᱚᱥᱥᱟ ᱠᱟᱱᱟ, ᱱᱚᱣᱟ ᱢᱟ ᱡᱩᱫᱤ ᱩᱱᱤ ᱢᱤᱫ ᱡᱟᱦᱟᱸ ᱞᱮᱠᱟ ᱵᱟᱠᱚ ᱢᱮᱱᱟ ᱠᱷᱮᱰᱟᱛ, ᱠᱷᱮᱰᱟᱛ ᱫᱚ ᱢᱟᱱᱮ ᱢᱤᱫ ᱥᱚᱢᱚᱥᱥᱟ ᱠᱟᱱᱟ᱾ ᱡᱩᱫᱤ ᱡᱟᱦᱟᱸ ᱞᱮᱠᱟ ᱯᱷᱮᱰᱟᱛ ᱠᱷᱚᱡᱽ ᱢᱤᱫᱴᱟᱝ ᱢᱟᱨᱟᱝ ᱠᱟᱛᱷᱟ ᱠᱟᱱᱟ᱾ ᱟᱨ ᱱᱚᱣᱟ ᱵᱷᱤᱛᱤᱨ ᱨᱮ ᱡᱟᱦᱟᱸ ᱞᱮᱠᱟ ᱦᱤᱥᱟᱹᱵ ᱛᱮ ᱧᱮᱞ ᱦᱩᱭᱩᱜ ᱠᱟᱱᱟ, ᱯᱷᱮᱰᱟᱛ ᱥᱟᱶ ᱥᱟᱶᱛᱮ ᱧᱮᱞ ᱦᱩᱭᱩᱜ ᱠᱟᱱᱟ ᱱᱤᱛᱚᱜ ᱨᱮᱱᱟᱜ ᱪᱮᱫ ᱦᱩᱭ ᱫᱟᱲᱮᱭᱟᱜᱼᱟ ᱱᱚᱣᱟ ᱨᱮᱱᱟᱜ ᱰᱟᱦᱟᱨ ᱠᱚ᱾ ᱦᱳᱭ, ᱱᱤᱛᱚᱜ ᱡᱟᱦᱟᱸ ᱱᱚᱣᱟ ᱠᱚ ᱠᱤᱪᱷᱩ ᱨᱤᱠᱣᱟᱨᱢᱮᱱᱴ ᱠᱚ ᱧᱟᱢ ᱠᱟᱱᱟ, ᱵᱤᱠᱟᱥ ᱠᱚ ᱧᱟᱢ ᱠᱟᱱᱟ, ᱥᱟᱢᱟᱱᱛᱟ ᱢᱩᱞᱚᱠ ᱠᱚ ᱧᱟᱢ ᱠᱟᱱᱟ, ᱪᱮ ᱚᱞ ᱯᱟᱲᱦᱟᱣ ᱨᱮᱭᱟᱜ ᱮᱢ ᱢᱮᱱ, ᱪᱮ ᱠᱟᱹᱢᱤ ᱨᱮᱭᱟᱜ ᱮᱢ ᱢᱮᱱ᱾ ᱜᱚᱢᱠᱮ, ᱵᱟᱱᱫᱩᱠ ᱥᱟᱵ ᱠᱟᱛᱮ ᱫᱚ ᱚᱠᱟ ᱞᱮᱠᱟᱱ ᱵᱤᱠᱟᱥ ᱦᱩᱭᱩᱜᱼᱟ? ᱢᱤᱫ ᱞᱮᱠᱟᱛᱮ ᱟᱨ ᱚᱱᱟ ᱪᱟᱞᱟᱣ ᱠᱟᱛᱮ ᱢᱤᱫ ᱞᱮᱠᱟ ᱱᱚᱣᱟ ᱧᱮᱞᱚᱜ ᱠᱟᱱ ᱠᱷᱟᱱ ᱫᱚ ᱡᱩᱫᱤ ᱧᱮᱞ ᱦᱩᱭᱩᱜᱼᱟ, ᱠᱟᱹᱡ ᱛᱟᱞᱟᱝ ᱮᱴᱠᱮᱴᱚᱬᱮ ᱱᱚᱣᱟ ᱵᱷᱤᱛᱤᱨ ᱨᱮᱦᱚᱸ ᱢᱮᱱᱟᱜ ᱟᱠᱟᱫ ᱜᱮᱭᱟ᱾ ᱦᱚᱲ ᱠᱚᱣᱟᱜ ᱩᱭᱦᱟᱹᱨ ᱡᱟᱦᱟᱸ ᱞᱮᱠᱟ ᱢᱮᱱᱟᱜᱼᱟ, ᱢᱤᱫᱴᱟᱝ ᱮᱠᱥᱴᱨᱤᱢᱤᱥᱴ ᱵᱤᱪᱟᱹᱨ ᱫᱷᱟᱨᱟ ᱠᱟᱱᱟ᱾ ᱟᱨ ᱜᱚᱢᱠᱮ ᱢᱮᱱᱮᱫᱼᱟ ᱫᱚ ᱵᱟᱝ, ᱩᱱᱠᱩ ᱴᱷᱮᱱ ᱟᱨ ᱰᱟᱦᱟᱨ ᱵᱟᱹᱱᱩᱜᱼᱟ᱾ ᱟᱹᱰᱤᱜᱟᱱ ᱦᱚᱲ, ᱟᱹᱰᱤᱜᱟᱱ ᱵᱟᱝ, ᱢᱮᱱᱮᱫ ᱜᱚᱢᱠᱮ, ᱟᱨ ᱢᱤᱫᱴᱟᱝ ᱡᱤᱛᱨᱟᱹᱭ ᱜᱚᱢᱠᱮ, ᱢᱮᱱᱮᱫ ᱟᱹᱧ ᱫᱚ ᱡᱟᱦᱟᱸ ᱞᱮᱠᱟ ᱦᱤᱥᱟᱹᱵ ᱛᱮ ᱤᱱᱟᱹ ᱠᱷᱟᱱ ᱫᱚ ᱥᱟᱨᱮᱱᱰᱟᱨ ᱵᱟᱠᱚ ᱥᱟᱨᱮᱱᱰᱟᱨ ᱠᱮᱭᱟ᱾ ᱟᱹᱰᱤᱜᱟᱱ ᱛᱟᱦᱮᱸ ᱠᱟᱱ ᱛᱟᱦᱮᱱ ᱠᱚ, ᱩᱱ ᱡᱚᱠᱷᱚᱱ ᱮᱢ ᱢᱮᱱᱮᱫ ᱛᱟᱦᱮᱱ ᱥᱟᱨᱮᱱᱰᱟᱨ ᱨᱮᱱᱟᱜ ᱠᱟᱛᱷᱟ, ᱤᱱᱟᱹ ᱠᱷᱟᱱ ᱥᱟᱨᱮᱱᱰᱟᱨ ᱞᱮᱫᱼᱟ ᱠᱚ᱾ ᱤᱱᱟᱹ ᱠᱷᱟᱱ ᱫᱚ ᱥᱟᱨᱮᱱᱰᱟᱨ ᱟᱠᱟᱫᱼᱟ ᱠᱚ, ᱛᱚ ᱩᱱᱟᱹᱜ ᱦᱚᱲ ᱤᱱᱟᱹ ᱠᱷᱟᱱ ᱵᱟᱠᱚ ᱥᱟᱨᱮᱱᱰᱟᱨ ᱠᱮᱭᱟ ᱡᱩᱫᱤ ᱚᱱᱠᱟᱱᱟᱜ ᱡᱟᱦᱟᱸ ᱠᱤᱪᱷᱩ ᱵᱟᱝ ᱛᱟᱦᱮᱸ ᱠᱚᱜᱼᱟ᱾ ᱟᱠᱚ ᱵᱷᱤᱛᱤᱨ ᱨᱮᱦᱚᱸ ᱛᱚ ᱡᱟᱦᱟᱸ ᱪᱮᱫ ᱢᱤᱫᱴᱟᱝ ᱮᱴᱠᱮᱴᱚᱬᱮ ᱛᱟᱦᱮᱸ ᱠᱚᱜ ᱜᱮᱭᱟ᱾ ᱡᱟᱦᱟᱸᱭ ᱡᱮ ᱢᱟᱲᱟᱝ ᱟᱜ ᱠᱟᱛᱷᱟᱭ ᱵᱟᱹᱜᱤᱭᱟ, ᱮᱱᱠᱷᱟᱱ ᱩᱱᱤ ᱡᱮ ᱦᱚᱲᱟᱜ, ᱩᱱᱤ ᱡᱮ ᱨᱮᱸᱜᱮᱡ ᱚᱨᱮᱡ ᱡᱟᱦᱟᱸᱭ ᱦᱚᱲ ᱠᱚ ᱛᱟᱦᱮᱸ ᱞᱮᱱ ᱛᱟᱦᱮᱸ ᱫᱚ, ᱠᱟᱹᱢᱤᱭᱟ ᱞᱳᱵᱷ ᱞᱟᱞᱚᱪ ᱛᱮᱠᱚ ᱥᱟᱨᱮᱱᱰᱟᱨ ᱮᱱᱟ᱾ ᱩᱱᱠᱩ ᱱᱤᱛᱚᱜ ᱛᱤᱱᱟᱹᱜ ᱦᱚᱲ ᱢᱟᱱᱮ ᱠᱟᱹᱢᱤ ᱠᱚ ᱧᱟᱢ ᱠᱮᱜᱼᱟ? ᱵᱟᱹᱧ ᱢᱮᱱ ᱠᱮᱭᱟ ᱦᱟᱸᱜ, ᱚᱱᱟ ᱫᱚ ᱵᱮᱥ ᱟᱯᱮ ᱠᱷᱚᱵᱚᱨᱤᱭᱟᱹ ᱠᱚᱯᱮ ᱢᱮᱱ ᱫᱟᱲᱮᱭᱟᱜᱼᱟ᱾ ᱢᱤᱫᱴᱟᱝ ᱠᱟᱛᱷᱟᱧ ᱢᱮᱱᱮᱜᱼᱟ, ᱛᱤᱱᱟᱹᱜ ᱦᱚᱲ ᱢᱟᱣᱵᱟᱫᱤ ᱨᱮ ᱪᱟᱞᱟᱣ ᱠᱟᱛᱮᱱ ᱠᱚ ᱠᱤᱥᱟᱹᱬ ᱮᱱᱟ ᱛᱚᱵᱮ? ᱠᱤᱥᱟᱹᱬ ᱫᱚ ᱵᱟᱠᱚ ᱠᱤᱥᱟᱹᱬ ᱠᱟᱱᱟ, ᱚᱱᱟ ᱫᱚ ᱢᱟᱣᱵᱟᱫᱤ ᱢᱟ ᱠᱤᱥᱟᱹᱬ ᱨᱮᱭᱟᱜ ᱡᱤᱱᱤᱥ ᱫᱚ ᱵᱟᱝ ᱠᱟᱱ ᱫᱚ᱾ ᱦᱚᱠ ᱟᱹᱭᱫᱟᱹᱨ ᱡᱟᱦᱟᱸ ᱞᱮᱠᱟ ᱦᱤᱥᱟᱹᱵ ᱛᱮ ᱟᱠᱚ ᱠᱚ ᱠᱷᱚᱡᱚᱜ ᱠᱟᱱᱟ, ᱛᱤᱱᱟᱹᱜ ᱦᱚᱠ ᱟᱹᱭᱫᱟᱹᱨ ᱧᱟᱢ ᱮᱱᱟ? ᱪᱟᱹᱥᱤ ᱠᱚ ᱦᱩᱞᱥᱟᱹᱭ ᱠᱮᱜᱼᱟ ᱠᱚ, ᱩᱱᱠᱩ ᱜᱚᱱᱚᱛᱟᱱᱛᱨᱤᱠ ᱫᱷᱟᱨᱟ ᱡᱟᱦᱟᱸ ᱞᱮᱠᱟ ᱛᱟᱦᱮᱸ ᱠᱟᱱᱟ ᱢᱤᱫᱴᱟᱝ, ᱚᱱᱟ ᱦᱤᱥᱟᱹᱵ ᱛᱮ ᱦᱩᱞᱥᱟᱹᱭ ᱠᱮᱜᱼᱟ ᱠᱚ᱾ ᱛᱮᱦᱮᱧ ᱟᱠᱚ ᱡᱟᱦᱟᱸ ᱠᱚ ᱫᱟᱹᱵᱤ ᱞᱮᱫ ᱛᱟᱦᱮᱸᱫ, ᱚᱱᱟ ᱠᱚ ᱢᱤᱫ ᱞᱮᱠᱟᱛᱮ ᱧᱟᱢ ᱨᱩᱣᱟᱹᱲ ᱠᱮᱜᱼᱟ ᱠᱚ᱾ ᱚᱱᱟ ᱡᱟᱦᱟᱸ ᱪᱟᱹᱥᱤ ᱵᱤᱞ, ᱱᱤᱛᱚᱜ ᱪᱟᱹᱥᱤ ᱟᱭᱤᱱ ᱡᱟᱦᱟᱸ ᱛᱟᱦᱮᱸ ᱠᱟᱱᱟ, ᱚᱱᱟ ᱤᱫᱤ ᱨᱩᱣᱟᱹᱲ ᱨᱮᱱᱟᱜ ᱠᱟᱛᱷᱟ ᱛᱟᱞᱢᱟ ᱥᱚᱨᱠᱟᱨᱮ ᱞᱟᱹᱭ ᱠᱟᱜᱼᱟ᱾ ᱱᱚᱣᱟ ᱛᱚ ᱰᱟᱦᱟᱨ ᱠᱟᱱᱟ, ᱥᱚᱝᱵᱤᱫᱷᱟᱱᱤᱠ ᱡᱟᱦᱟᱸ ᱞᱮᱠᱟ ᱦᱤᱥᱟᱹᱵ ᱛᱮ ᱚᱫᱷᱤᱠᱟᱨ ᱢᱮᱱᱟᱜᱼᱟ, ᱚᱱᱟ ᱦᱤᱥᱟᱹᱵ ᱛᱮ ᱢᱤᱫᱴᱟᱝ ᱜᱚᱱᱚᱛᱟᱱᱛᱨᱤᱠ ᱰᱟᱦᱟᱨ ᱛᱮᱜᱮ ᱱᱚᱣᱟ ᱵᱤᱨᱳᱫᱷ ᱦᱚᱸ ᱦᱩᱭ ᱫᱟᱲᱮᱭᱟᱜᱼᱟ᱾ ᱱᱚᱣᱟ ᱚᱠᱟ ᱞᱮᱠᱟᱱ ᱰᱟᱦᱟᱨ ᱠᱟᱱᱟ? ᱱᱚᱣᱟ ᱦᱤᱥᱟᱹᱵ ᱛᱮ ᱜᱚᱢᱠᱮ, ᱟᱢ ᱡᱟᱦᱟᱸ ᱞᱮᱠᱟᱢ ᱢᱮᱱᱮᱫᱼᱟ, ᱤᱱᱟᱹᱠᱷᱟᱱ ᱫᱚ ᱢᱤᱫ ᱞᱮᱠᱟᱛᱮ ᱱᱚᱜᱼᱚᱭ ᱱᱚᱣᱟ ᱦᱚᱸ ᱥᱟᱢᱟᱝ ᱨᱮ ᱧᱮᱞᱚᱜ ᱠᱟᱱᱟ ᱫᱚ ᱵᱟᱝᱟ, ᱱᱚᱣᱟ ᱱᱚᱝᱠᱟᱱ ᱰᱟᱦᱟᱨ ᱠᱟᱱᱟ, ᱦᱚᱲ ᱠᱚ ᱱᱚᱣᱟ ᱨᱮ ᱪᱟᱞᱟᱜ ᱞᱟᱹᱠᱛᱤ ᱠᱟᱱᱟ, ᱤᱱᱟᱹᱠᱷᱟᱱ ᱫᱚ ᱡᱷᱚᱛᱚ ᱦᱚᱲ ᱵᱟᱱᱫᱩᱠ ᱠᱚ ᱥᱟᱵᱟ᱾ ᱡᱩᱫᱤᱢ ᱧᱮᱞᱟ ᱱᱚᱰᱮ, ᱱᱩᱠᱩ ᱡᱟᱦᱟᱸ ᱜᱮ ᱦᱟᱸᱜ ᱠᱚ ᱵᱟᱱᱫᱩᱠ ᱠᱚ ᱜᱚᱜ ᱟᱠᱟᱜᱼᱟ, ᱮᱱᱠᱷᱟᱱ ᱡᱩᱫᱤᱢ ᱢᱮᱱ ᱠᱚ ᱠᱷᱟᱱ ᱡᱮ ᱢᱟᱱᱮ ᱯᱨᱟᱠᱷᱟᱨ ᱵᱤᱫᱣᱟᱱ ᱦᱚᱲ ᱠᱟᱱᱟ ᱠᱚ᱾ ᱡᱟᱦᱟᱸ ᱛᱤᱱᱟᱹᱜ ᱜᱮ ᱡᱩᱫᱤᱢ ᱢᱮᱱ ᱠᱮ, ᱢᱟᱱᱮ ᱠᱟᱨᱞ ᱢᱟᱨᱠᱥ ᱮᱢ ᱢᱮᱱ, ᱞᱮᱱᱤᱱ ᱮᱢ ᱢᱮᱱ, ᱡᱮ ᱱᱚᱰᱮ ᱡᱩᱫᱤ ᱵᱷᱟᱨᱚᱛ ᱨᱮᱭᱟᱜ ᱠᱟᱛᱷᱟᱢ ᱡᱩᱫᱤᱢ ᱢᱮᱱᱟ, ᱪᱟᱨᱩ ᱢᱟᱡᱩᱢᱫᱟᱨ ᱮᱢ ᱢᱮᱱ, ᱪᱮ ᱠᱟᱱᱩ ᱥᱟᱱᱭᱟᱞ ᱮᱢ ᱢᱮᱱ, ᱱᱩᱠᱩ ᱦᱚᱸ ᱛᱚ ᱢᱟᱱᱮ ᱚᱞ ᱯᱟᱲᱦᱟᱣ ᱜᱮ ᱢᱟᱱᱮ ᱰᱟᱠᱟᱭᱛ ᱢᱟ ᱠᱚ ᱵᱟᱝ ᱠᱟᱱᱟ, ᱟᱛᱚᱝᱠᱵᱟᱫᱤ ᱠᱟᱱᱟ, ᱩᱱᱠᱩ ᱦᱚᱸ ᱚᱞ ᱯᱟᱲᱦᱟᱣ ᱠᱚ ᱠᱟᱱᱟ ᱠᱚ᱾ ᱡᱟᱦᱟᱸᱭ ᱟᱛᱚᱝᱠᱵᱟᱫᱤ ᱠᱚ ᱛᱟᱦᱮᱱᱟ, ᱩᱱᱠᱩ ᱦᱚᱸ ᱚᱞ ᱯᱟᱲᱦᱟᱣ ᱠᱟᱱᱟ ᱠᱚ, ᱢᱟᱣᱵᱟᱫᱤ ᱡᱟᱦᱟᱸᱭ ᱢᱮᱱᱟᱜ ᱠᱚ, ᱩᱱᱠᱩ ᱦᱚᱸ ᱚᱞ ᱯᱟᱲᱦᱟᱣ ᱠᱟᱱᱟ ᱠᱚ, ᱡᱷᱚᱛᱚ ᱜᱮ ᱚᱞ ᱯᱟᱲᱦᱟᱣ ᱠᱚ᱾ ᱚᱞ ᱯᱟᱲᱦᱟᱣ ᱠᱟᱛᱮ ᱫᱚ ᱪᱮᱫ ᱱᱚᱜᱼᱚᱭ ᱱᱚᱣᱟ ᱢᱤᱫᱴᱟᱝ ᱰᱟᱦᱟᱨ ᱜᱮ ᱵᱟᱧᱪᱟᱜ ᱠᱟᱱᱟ ᱜᱚᱢᱠᱮ? ᱟᱛᱟᱝᱠᱵᱟᱫᱤ ᱟᱨ ᱢᱟᱣᱵᱟᱫᱤ ᱫᱚ ᱵᱷᱤᱱᱟᱹ ᱡᱤᱱᱤᱥ ᱢᱮᱱᱟᱜᱼᱟ, ᱛᱚᱯᱷᱟᱛ ᱜᱮᱭᱟ ᱠᱤᱱ ᱵᱟᱱᱟᱨ ᱩᱱᱠᱤᱱ ᱫᱚ᱾ ᱵᱟᱲᱟᱭ ᱜᱤᱭᱟᱹᱧ, ᱚᱱᱟᱜᱤᱧ ᱢᱮᱱᱮᱫᱼᱟ᱾ ᱢᱤᱫᱴᱤᱡ ᱟᱠᱚᱣᱟᱜ, ᱦᱳᱭ, ᱢᱟᱱᱮ ᱩᱱᱠᱩ ᱫᱚ ᱡᱚᱵᱚᱨᱡᱚᱥᱛᱤ ᱩᱛᱯᱟᱛᱮᱫᱼᱟ ᱠᱚ, ᱩᱱᱠᱩ ᱟᱛᱟᱝᱠᱵᱟᱫᱤ ᱫᱚ ᱠᱳᱱᱳ ᱤᱭᱟᱹ ᱛᱟᱠᱚ, ᱩᱫᱽᱫᱮᱥ ᱛᱟᱠᱚ ᱫᱚ ᱵᱟᱹᱱᱩᱜ ᱩᱱᱠᱩᱣᱟᱜ ᱫᱚ᱾ ᱢᱮᱱᱠᱷᱟᱱ ᱱᱩᱠᱩᱣᱟᱜ ᱫᱚ ᱢᱤᱫᱴᱤᱡ ᱩᱱᱤ ᱢᱮᱱ ᱥᱟᱢᱟᱱᱚᱛᱟ ᱨᱮᱭᱟᱜ ᱡᱤᱱᱤᱥ ᱠᱚ ᱧᱟᱢ ᱠᱟᱱᱟ ᱱᱩᱠᱩ ᱢᱟ᱾ ᱠᱟᱛᱷᱟ ᱫᱚ ᱦᱩᱭᱩᱜ ᱠᱟᱱᱟ ᱡᱮ ᱱᱚᱜᱼᱚᱭ ᱡᱮ ᱟᱹᱛᱤᱵᱟᱫᱤ, ᱟᱹᱰᱤ ᱜᱟᱱ ᱦᱚᱲ ᱩᱱᱤ ᱢᱮ ᱚᱠᱚᱭ ᱪᱚ ᱦᱟᱸᱜ ᱢᱟᱱᱮ ᱟᱹᱰᱤ ᱰᱷᱮᱨ ᱞᱚᱜᱚᱱᱮ ᱨᱟᱹᱜᱤ ᱜᱚᱫᱚᱜᱼᱟ, ᱟᱹᱰᱤ ᱰᱷᱮᱨ ᱫᱩᱞᱟᱹᱲ ᱠᱟᱛᱮ ᱤᱭᱟᱹᱭᱟ ᱠᱟᱛᱷᱟ ᱫᱚ ᱦᱟᱸᱜ᱾ ᱮᱱᱠᱷᱟᱱ ᱱᱚᱜᱼᱚᱭ ᱡᱮ ᱱᱚᱰᱮ ᱚᱠᱟᱴᱟᱜ ᱦᱚᱨᱮᱢ ᱯᱟᱱᱛᱮᱭᱟ, ᱡᱮ ᱱᱚᱰᱮ ᱵᱮᱥ ᱦᱚᱨᱮᱢ ᱯᱟᱱᱛᱮᱭᱟ, ᱮᱱᱠᱷᱟᱱ ᱵᱮᱥ ᱦᱚᱨ ᱛᱮᱠᱷᱟᱱ ᱞᱚᱜᱚᱱ ᱠᱟᱛᱷᱟ ᱵᱟᱭ ᱟᱸᱡᱚᱢᱚᱜ ᱠᱟᱱᱟ ᱛᱚ᱾ ᱱᱚᱜᱼᱚᱭ ᱡᱮ ᱡᱩᱫᱤᱢ ᱢᱮᱱᱟ ᱚᱱᱟ ᱠᱤᱥᱟᱱ ᱟᱱᱫᱳᱞᱚᱱ, ᱱᱩᱠᱩ ᱦᱟᱞᱟᱝᱠᱤ ᱟᱹᱰᱤ ᱵᱮᱥ ᱠᱚ ᱠᱚᱨᱟᱣ ᱠᱮᱫᱟ ᱱᱤᱭᱟᱹ ᱵᱟᱨ, ᱡᱮ ᱵᱤᱱᱟᱹ ᱱᱮᱭᱟᱣ ᱛᱟᱯᱟᱢ ᱟᱛᱮᱫ ᱠᱟᱛᱷᱟ, ᱜᱩᱞᱤ ᱵᱟᱹᱨᱩᱫ ᱟᱛᱮᱫ ᱠᱟᱛᱷᱟ, ᱥᱤᱢᱯᱚᱞ ᱛᱮ ᱟᱦᱤᱝᱥᱟᱠ ᱛᱟᱹᱨᱤᱠᱟ ᱛᱮᱠᱚ ᱤᱭᱟᱹ ᱠᱟᱱᱟ᱾ ᱮᱱ ᱨᱮᱦᱚᱸ ᱵᱷᱟᱨᱚᱛ ᱥᱚᱨᱠᱟᱨ ᱵᱟᱭ ᱟᱸᱡᱚᱢᱟ ᱡᱮ ᱢᱟᱱᱮ ᱢᱤᱫ ᱥᱮᱨᱢᱟ ᱜᱟᱱ ᱦᱩᱭᱱᱟ, 600-700 ᱦᱚᱲ ᱠᱚ ᱜᱚᱡ ᱮᱱᱟ, ᱛᱚᱵᱮ ᱮᱱᱟᱝ ᱮ ᱟᱸᱡᱚᱢᱮᱜᱼᱟ᱾ ᱡᱩᱫᱤ ᱱᱚᱣᱟ ᱩᱱᱟᱹᱜ ᱦᱚᱲ ᱠᱚ ᱜᱚᱡ ᱮᱱᱟ, ᱮᱱᱠᱷᱟᱱ ᱡᱤᱢᱢᱮᱣᱟᱨ ᱫᱚ ᱚᱠᱚᱭ ᱵᱟᱠᱚ ᱜᱚᱜ ᱟᱠᱟᱫ, ᱥᱚᱨᱠᱟᱨ ᱦᱚᱸ ᱵᱟᱭ ᱜᱚᱜ ᱟᱠᱟᱫᱼᱟ, ᱟᱨ ᱡᱟᱦᱟᱸᱭ ᱠᱚ ᱵᱤᱪ ᱨᱮ ᱩᱛᱯᱟᱛ ᱟᱠᱟᱫ, ᱩᱱᱠᱩ ᱦᱚᱸ ᱵᱟᱠᱚ ᱜᱚᱜ ᱟᱠᱟᱫ᱾ ᱡᱩᱫᱤ ᱱᱚᱣᱟ ᱧᱮᱞᱚᱜᱚᱜ ᱠᱟᱱᱟ ᱡᱮ ᱵᱮᱥ ᱜᱮᱭᱟ ᱪᱮ ᱵᱟᱹᱲᱤᱡ ᱜᱮᱭᱟ, ᱮᱱᱠᱷᱟᱱ ᱢᱟ ᱢᱟᱨ ᱠᱚ ᱤᱭᱟᱹ ᱠᱮᱭᱟ ᱮᱱᱟᱝ᱾ ᱮᱱᱠᱷᱟᱱ ᱱᱚᱣᱟ ᱡᱤᱱᱤᱥ ᱦᱩᱭᱩᱜ ᱵᱟᱝ ᱫᱚᱨᱠᱟᱨ ᱠᱟᱱᱟ ᱮᱱᱟᱝ᱾ ᱱᱚᱣᱟ ᱡᱮ ᱡᱟᱦᱟᱸ ᱡᱮ ᱢᱟᱱᱮ ᱥᱟᱝᱵᱤᱫᱷᱟᱱᱤᱠ ᱡᱤᱱᱤᱥ ᱡᱟᱦᱟᱸ ᱨᱚᱲᱚᱜ ᱠᱟᱱ, ᱱᱩᱠᱩ ᱢᱟ ᱥᱟᱝᱵᱤᱫᱷᱟᱱᱤᱠ ᱡᱤᱱᱤᱥ ᱨᱮᱜᱮ ᱠᱚ ᱛᱟᱦᱮᱸ ᱞᱮᱱᱟ ᱛᱟᱦᱮᱸ ᱫᱚ᱾ ᱮᱱᱠᱷᱟᱱ ᱱᱚᱜᱼᱚᱭ ᱡᱮ ᱩᱱᱟᱹᱜ ᱦᱚᱲ 600-700 ᱦᱚᱲ ᱠᱚ ᱜᱚᱡ ᱮᱱᱟ, ᱟᱹᱠᱷᱤᱨ ᱪᱮᱫᱟᱜ? ᱟᱠᱚ ᱪᱮᱛᱟᱱ ᱨᱮ ᱟᱹᱰᱤ ᱞᱮᱠᱟᱱᱟᱜ ᱱᱟᱦᱟᱪᱟᱨ ᱦᱩᱭᱱᱟ, ᱟᱹᱠᱷᱤᱨ ᱪᱮᱫᱟᱜ? ᱯᱨᱚᱡᱟᱛᱟᱱᱛᱨᱤᱠ ᱫᱮᱥ ᱠᱟᱱᱟ ᱵᱷᱟᱹᱭ, ᱠᱟᱹᱱᱩᱱᱤ ᱥᱚᱝᱵᱤᱫᱷᱟᱱ ᱢᱮᱱᱟᱜᱼᱟ ᱵᱷᱟᱹᱭ, ᱟᱢ ᱟᱢᱛᱮ ᱢᱟᱱᱮ ᱤᱭᱟᱹᱭ ᱢᱮ, ᱫᱷᱟᱨᱱᱟᱭ ᱢᱮ, ᱯᱨᱚᱫᱚᱨᱥᱚᱱ ᱢᱮ᱾ ᱩᱱᱠᱩ ᱢᱟ ᱛᱤᱥ ᱦᱚᱸ ᱨᱳᱰ ᱨᱟᱥᱛᱟ ᱵᱟᱠᱚ ᱡᱟᱢ ᱟᱠᱟᱫᱼᱟ᱾ ᱡᱟᱢ ᱟᱠᱟᱫᱼᱟᱭ ᱥᱚᱨᱠᱟᱨ, ᱡᱮᱢᱚᱱ ᱦᱚᱲ ᱚᱠᱟ ᱞᱮᱠᱟ ᱛᱮᱠᱚ ᱵᱚᱫᱱᱟᱢᱚᱜ ᱢᱟ᱾ ᱮᱱᱠᱷᱟᱱ ᱱᱚᱜᱼᱚᱭ ᱡᱮ ᱵᱚᱫᱱᱟᱢᱚᱜ ᱡᱤᱱᱤᱥ ᱡᱟᱦᱟᱸ ᱨᱮ ᱦᱩᱭᱩᱜᱼᱟ, ᱮᱱᱠᱷᱟᱱ ᱜᱮᱛᱚ ᱵᱟᱹᱲᱤᱡ ᱦᱩᱭᱩᱜᱼᱟ᱾ ᱡᱮ ᱟᱢ ᱡᱟᱦᱟᱸᱭ ᱢᱤᱫ ᱦᱚᱲᱮ ᱧᱟᱢ ᱠᱟᱱᱟ, ᱪᱮᱫ ᱮ ᱧᱟᱢ ᱠᱟᱱᱟ, ᱚᱱᱟ ᱡᱤᱱᱤᱥ ᱧᱮᱞᱚᱜ, ᱚᱱᱟ ᱥᱚᱢᱚᱥᱥᱟ ᱥᱚᱢᱟᱫᱷᱟᱱᱮ ᱢᱮ᱾ ᱚᱱᱟ ᱜᱮᱛᱚ ᱩᱫᱟᱦᱚᱨᱚᱱ ᱤᱧ ᱢᱮᱱᱮᱫᱼᱟ᱾ ᱡᱚᱠᱷᱚᱱ ᱡᱩᱫᱤ ᱢᱤᱫᱴᱮᱡ ᱜᱤᱫᱽᱨᱟᱹ ᱨᱟᱜᱟᱭ ᱠᱷᱟᱱ, ᱮᱸᱜᱟᱛ ᱫᱚ ᱫᱟᱠᱟ ᱩᱛᱩ ᱮᱢᱟᱭ ᱞᱮᱠᱷᱟᱱ ᱜᱮᱛᱚ ᱩᱱᱤ ᱜᱤᱫᱽᱨᱟᱹ ᱛᱷᱤᱨ ᱮᱱᱟ ᱛᱚ᱾ ᱮᱱᱠᱷᱟᱱ ᱥᱚᱨᱠᱟᱨ ᱛᱮᱦᱮᱧ ᱱᱩᱠᱩ ᱡᱮ ᱱᱟᱠᱥᱟᱞᱵᱟᱫᱤ ᱴᱷᱮᱱ ᱟᱹᱠᱷᱤᱨ ᱦᱟᱹᱛᱤᱭᱟᱹᱨ ᱚᱠᱟ ᱠᱷᱚᱱ ᱦᱤᱡᱩᱜ ᱠᱟᱱᱟ? ᱡᱚᱛᱚ ᱠᱷᱚᱱ ᱢᱟᱨᱟᱝ ᱥᱟᱣᱟᱞ ᱱᱚᱣᱟᱴᱟᱜ ᱠᱟᱱᱟ᱾ ᱱᱩᱠᱩ ᱴᱷᱮᱱ ᱫᱚ ᱯᱷᱮᱠᱴᱨᱤ ᱵᱟᱹᱱᱩᱜ ᱟᱹᱱᱤᱡ, ᱜᱩᱞᱤ ᱚᱠᱟ ᱠᱷᱚᱱ ᱦᱤᱡᱩᱜ ᱠᱟᱱᱟ? ᱥᱮ ᱱᱚᱜᱼᱚᱭ ᱡᱮ ᱢᱟᱱᱮ ᱡᱟᱦᱟᱸ ᱡᱮ ᱚᱱᱟ ᱫᱚ ᱥᱚᱨᱠᱟᱨᱮ ᱮᱢᱟ ᱠᱚ ᱠᱟᱱᱟ᱾ ᱱᱤᱦᱟᱹᱛ ᱟᱹᱰᱤ ᱢᱟᱨᱟᱝ ᱢᱟᱨᱟᱝ ᱟᱨᱳᱯ ᱠᱟᱱᱟ᱾ ᱡᱤᱛᱨᱟᱹᱭ ᱦᱟᱸᱥᱫᱟ ᱜᱚᱢᱠᱮ, ᱥᱟᱶᱛᱟ ᱥᱩᱥᱟᱹᱨᱤᱭᱟᱹ ᱠᱟᱱᱟᱢ, ᱚᱱᱟ ᱦᱤᱥᱟᱹᱵ ᱛᱮ ᱥᱚᱨᱠᱟᱨ ᱪᱮᱛᱟᱱ ᱨᱮ ᱱᱚᱣᱟ ᱦᱚᱸ ᱢᱟᱨᱟᱝ ᱟᱨᱳᱯ ᱠᱟᱱᱟ᱾ ᱟᱨ ᱱᱚᱣᱟ ᱢᱤᱫᱴᱟᱝ ᱱᱮᱥᱱᱟᱞ ᱴᱮᱞᱤᱵᱷᱤᱥᱚᱱ ᱮᱢ ᱞᱟᱹᱭᱟ, ᱚᱱᱟ ᱦᱤᱥᱟᱹᱵ ᱛᱮ ᱱᱚᱜᱼᱚᱭ ᱱᱚᱣᱟ ᱠᱚ ᱤᱫᱤ ᱠᱟᱛᱮ ᱠᱟᱹᱡ ᱛᱟᱞᱟᱝ ᱱᱟᱦᱟᱜ ᱡᱟᱦᱟᱸᱧ ᱢᱮᱱᱮᱫᱼᱟ, ᱱᱚᱜᱼᱚᱭ ᱱᱚᱣᱟ ᱢᱟᱨᱟᱝ ᱟᱨᱳᱯ ᱠᱟᱱᱟ, ᱚᱱᱟ ᱦᱤᱥᱟᱹᱵ ᱛᱮᱦᱚᱸ ᱢᱤᱫ ᱞᱮᱠᱟᱛᱮ ᱠᱩᱠᱞᱤ ᱢᱟ ᱨᱟᱠᱟᱵ ᱜᱟᱱᱚᱜ ᱜᱮᱭᱟ ᱟᱨ ᱞᱟᱹᱭ ᱦᱚᱸ ᱜᱟᱱᱚᱜ ᱜᱮᱭᱟ᱾ ᱢᱮᱱᱠᱷᱟᱱ ᱚᱱᱟ ᱡᱟᱭᱜᱟ ᱨᱮᱱᱟᱜ ᱥᱟᱹᱨᱤᱭᱟᱹᱛ, ᱚᱱᱟ ᱪᱤᱛᱟᱹᱨ ᱦᱚᱸᱛᱚ ᱧᱮᱞ ᱞᱟᱹᱠᱛᱤᱜ ᱠᱟᱱᱟ᱾ ᱰᱮᱵᱷᱞᱚᱯᱢᱮᱱᱴ ᱨᱮᱱᱟᱜ ᱡᱟᱦᱟᱸ ᱠᱟᱛᱷᱟ ᱮᱱᱟᱝ ᱨᱤᱧ ᱦᱮᱡ ᱞᱮᱱ ᱛᱟᱦᱮᱸᱫ, ᱢᱤᱫ ᱦᱤᱥᱟᱹᱵ ᱛᱮ ᱟᱢ ᱢᱮᱱᱮᱫ ᱟᱢ ᱫᱚ ᱢᱟᱣᱵᱟᱫᱤ ᱢᱤᱫ ᱞᱮᱠᱟᱛᱮ ᱡᱟᱦᱟᱸ ᱞᱮᱠᱟ ᱦᱤᱥᱟᱹᱵ ᱛᱮ ᱠᱟᱹᱢᱤᱭᱮᱫᱼᱟ ᱠᱚ, ᱚᱱᱟ ᱢᱮᱱᱮᱫ ᱟᱢ ᱫᱚ ᱵᱟᱝᱟ, ᱟᱠᱚ ᱴᱷᱮᱱ ᱟᱨ ᱰᱟᱦᱟᱨ ᱵᱟᱹᱱᱩᱜ ᱟᱠᱟᱫ᱾ ᱴᱷᱤᱠ ᱜᱮᱭᱟ, ᱚᱱᱠᱟ ᱴᱷᱮᱱ ᱰᱟᱦᱟᱨ ᱵᱟᱹᱱᱩᱜ ᱟᱠᱟᱫ, ᱟᱢ ᱥᱟᱶᱛᱟ ᱥᱩᱥᱟᱹᱨᱤᱭᱟᱹ ᱠᱟᱱᱟᱢ, ᱟᱢ ᱴᱷᱮᱱ ᱪᱮᱫ ᱰᱟᱦᱟᱨ ᱢᱮᱱᱟᱜᱼᱟ ᱦᱚᱲ ᱠᱚ ᱡᱟᱦᱟᱸ ᱱᱚᱣᱟ ᱵᱟᱹᱲᱤᱡ ᱰᱟᱦᱟᱨ ᱛᱮ ᱟᱞᱚ ᱠᱚ ᱪᱟᱞᱟᱜ ᱢᱟ, ᱚᱱᱟ ᱠᱷᱟᱹᱛᱤᱨ ᱛᱮ ᱟᱢ ᱪᱮᱫ ᱞᱮᱠᱟᱛᱮ ᱦᱚᱲ ᱠᱚᱢ ᱪᱤᱨᱜᱟᱹᱞ ᱠᱚᱣᱟ? ᱥᱮ ᱟᱢ ᱵᱟᱹᱲᱤᱡ ᱰᱟᱦᱟᱨ ᱢᱮᱱᱛᱮ ᱢᱟᱱᱟᱣᱮᱫᱼᱟ ᱥᱮ ᱵᱟᱝᱟ ᱡᱟᱦᱟᱸ ᱢᱟᱣᱵᱟᱫᱤ ᱠᱚ ᱠᱚᱨᱟᱣᱮᱫᱼᱟ? ᱱᱚᱣᱟ ᱨᱮᱭᱟᱜ ᱫᱚ ᱡᱩᱫᱤ ᱢᱮᱱ ᱠᱷᱟᱱ ᱫᱚ ᱮᱰᱩᱠᱮᱥᱚᱱ ᱤᱭᱟᱹ ᱫᱚᱨᱠᱟᱨ ᱠᱟᱱᱟ᱾ ᱮᱰᱩᱠᱮᱥᱚᱱ ᱦᱩᱭᱩᱜ ᱡᱚᱛᱚ ᱠᱷᱚᱱ ᱢᱟᱨᱟᱝ ᱡᱤᱱᱤᱥ ᱫᱚ ᱮᱰᱩᱠᱮᱥᱚᱱ, ᱟᱠᱚᱣᱟᱜ ᱦᱟᱹᱵᱤᱡ ᱡᱩᱫᱤ ᱮᱰᱩᱠᱮᱥᱚᱱ ᱡᱩᱫᱤ ᱥᱮᱴᱮᱨᱚᱜᱼᱟ, ᱟᱨ ᱟᱠᱚᱣᱟᱜ ᱡᱟᱦᱟᱸ ᱢᱩᱞᱵᱷᱩᱛ ᱡᱤᱱᱤᱥ ᱡᱟᱦᱟᱸ ᱞᱮᱠᱟ ᱡᱚᱢᱟᱜ ᱧᱩᱣᱟᱜ, ᱚᱱᱟ ᱡᱩᱫᱤ ᱥᱮᱴᱮᱨᱚᱜᱼᱟ, ᱟᱨ ᱤᱧᱤᱧ ᱪᱟᱦᱟᱣᱟ ᱚᱱᱟᱜᱮ, ᱡᱮ ᱥᱚᱨᱠᱟᱨ ᱠᱚᱴᱷᱮᱱ ᱦᱚᱸ, ᱡᱮ ᱡᱟᱦᱟᱸ ᱛᱤᱱᱟᱹᱜ ᱨᱟᱡᱽᱱᱤᱛᱤᱠ ᱦᱚᱲ ᱜᱮ ᱢᱮᱱᱟᱜ ᱠᱚᱣᱟ, ᱟᱯᱮ ᱛᱮᱦᱮᱧ ᱥᱟᱥᱛᱟ ᱨᱮᱭᱟᱜ ᱩᱯᱭᱳᱜᱽ ᱞᱟᱹᱠᱛᱤ ᱠᱟᱱᱟ ᱵᱮᱥ ᱞᱮᱠᱟᱛᱮ, ᱚᱱᱟ ᱠᱚ ᱫᱩᱨᱩᱯᱭᱳᱜᱮᱜᱼᱟ ᱠᱚ᱾ ᱡᱟᱦᱟᱸ ᱥᱟᱥᱛᱟ ᱧᱟᱢ ᱫᱚᱨᱠᱟᱨ ᱠᱟᱱᱟ, ᱡᱩᱫᱤ ᱛᱮᱦᱮᱧ ᱵᱚᱱ ᱢᱮᱱᱟ ᱰᱮᱢᱳᱠᱨᱮᱴᱤᱠ ᱡᱤᱱᱤᱥ ᱡᱟᱦᱟᱸ ᱵᱚᱱ ᱢᱮᱱᱮᱜᱼᱟ ᱵᱷᱟᱨᱚᱛ ᱨᱮᱭᱟᱜ, ᱚᱱᱟ ᱰᱮᱢᱳᱠᱨᱮᱴᱤᱠ ᱡᱤᱱᱤᱥ ᱫᱚ ᱵᱟᱹᱱᱩᱜᱼᱟ, ᱵᱟᱹᱲᱤᱡ ᱞᱟᱹᱜᱤᱫ ᱛᱮ ᱰᱮᱢᱳᱠᱨᱮᱴᱤᱠ ᱦᱩᱭᱩᱜ ᱠᱟᱱᱟ᱾ ᱚᱱᱮ ᱡᱮ ᱡᱟᱦᱟᱸ ᱡᱮ ᱮᱱᱟᱝ ᱱᱤᱛᱚᱜ ᱞᱟᱹᱠᱛᱤ ᱠᱟᱱ ᱡᱮ ᱵᱤᱠᱟᱥ ᱫᱚᱨᱠᱟᱨᱚᱜ ᱠᱟᱱᱟ, ᱡᱩᱫᱤ ᱢᱟᱱ ᱞᱚ ᱮᱱᱟᱝ ᱢᱮᱱᱮᱜᱼᱟ ᱱᱚᱛᱮ ᱮᱱᱟᱝ ᱦᱚᱸ, ᱱᱚᱜᱼᱚᱭ ᱵᱤᱠᱟᱥ ᱞᱟᱹᱜᱤᱫ ᱛᱮ ᱦᱟᱥᱟ ᱵᱚᱱ ᱦᱟᱛᱟᱣᱮᱜᱼᱟ, ᱰᱮᱢ ᱠᱷᱟᱫᱟᱱ ᱵᱮᱱᱟᱜ ᱠᱟᱱᱟ, ᱱᱚᱣᱟ ᱡᱟᱭᱜᱟ ᱨᱮ ᱩᱱᱠᱩ ᱡᱟᱦᱟᱸᱭ ᱠᱚ ᱵᱤᱥᱛᱷᱟᱯᱤᱛᱚᱜ ᱠᱟᱱᱟ, ᱩᱱᱠᱩ ᱫᱚ ᱥᱮᱭᱟᱨ ᱦᱳᱞᱰᱟᱨ ᱮᱢᱟ ᱠᱚ ᱢᱟ᱾ ᱡᱟᱦᱟᱸ ᱛᱤᱱᱟᱹᱜ ᱠᱷᱟᱫᱟᱱ ᱡᱟᱦᱟᱸᱭ ᱡᱟᱦᱟᱸᱭ ᱦᱚᱲᱟᱜ ᱚᱛ ᱦᱟᱥᱟ ᱪᱟᱞᱟᱜ ᱠᱟᱱ ᱛᱟᱭᱟ, ᱩᱱᱠᱩ ᱦᱚᱲ ᱡᱩᱫᱤ ᱥᱮᱭᱟᱨ ᱦᱳᱞᱰᱟᱨ ᱠᱚ ᱧᱟᱢᱟ, ᱠᱟᱹᱢᱤ ᱠᱚ ᱧᱟᱢᱟ, ᱮᱱᱠᱷᱟᱱ ᱟᱠᱚᱣᱟᱜ ᱡᱤᱵᱚᱱ ᱥᱛᱚᱨ ᱠᱚ ᱚᱴᱳᱢᱮᱴᱤᱠ ᱪᱮᱛᱟᱱ ᱨᱟᱠᱟᱵᱟ᱾ ᱮᱱᱠᱷᱟᱱ ᱱᱚᱜᱼᱚᱭ ᱡᱮ ᱵᱟᱹᱲᱤᱡ ᱡᱤᱱᱤᱥ ᱪᱮᱫᱟᱜ ᱵᱤᱞᱠᱩᱞ ᱜᱮ ᱵᱟᱝ ᱛᱟᱠᱚᱣᱟ, ᱤᱧᱟᱹᱜ ᱡᱟᱦᱟᱸ ᱛᱤᱱ ᱤᱭᱟᱹ ᱧᱮᱞᱚᱜᱚᱜ ᱠᱟᱱᱟ᱾ ᱮᱱᱠᱷᱟᱱ ᱱᱚᱜᱼᱚᱭ ᱡᱮ ᱡᱚᱵᱚᱨᱡᱚᱥᱛᱤ ᱡᱩᱫᱤ ᱢᱤᱫ ᱦᱚᱲ ᱡᱩᱫᱤᱢ ᱤᱭᱟᱹᱭᱮᱭᱟ, ᱵᱤᱥᱛᱷᱟᱯᱤᱛ ᱮᱭᱟ, ᱡᱚᱢᱟᱜ ᱧᱩᱣᱟᱜ ᱞᱟᱹᱜᱤᱫ ᱛᱮ ᱤᱭᱟᱹ ᱦᱚᱸ ᱵᱟᱢ ᱵᱮᱵᱚᱥᱛᱷᱟ ᱟᱭᱟ, ᱮᱱᱠᱷᱟᱱ ᱩᱱᱤ ᱪᱮᱫ ᱮ ᱪᱮᱠᱟᱭᱟ? ᱪᱤᱠᱟᱹᱛᱮ ᱟᱹᱫᱤᱵᱟᱹᱥᱤ ᱠᱚ ᱡᱩᱫᱤ ᱢᱮᱱ ᱠᱚᱣᱟ ᱡᱮ ᱱᱚᱛᱮᱱ ᱠᱚ ᱡᱟᱦᱟᱸ ᱵᱟᱹᱲᱛᱤ ᱠᱟᱛᱮ ᱱᱩᱠᱩ ᱴᱷᱮᱱ ᱵᱟᱠᱚ ᱢᱮᱱᱟ, ᱵᱩᱫᱽᱫᱷᱤ ᱵᱟᱹᱱᱩᱜ ᱟᱹᱱᱤᱡ᱾ ᱦᱟᱥᱟ ᱨᱮᱠᱚ ᱛᱟᱦᱮᱱ ᱠᱷᱟᱱ ᱫᱚ ᱩᱱᱠᱩ ᱫᱚᱠᱚ ᱪᱟᱥᱵᱟᱥ ᱫᱟᱲᱮᱭᱟᱜᱼᱟ, ᱴᱟᱠᱟ ᱯᱩᱭᱥᱟᱹ ᱮᱢᱟ ᱠᱚᱣᱟ ᱡᱮ ᱡᱟᱦᱟᱸ ᱛᱤᱱᱟᱹᱜ ᱜᱮ, ᱩᱱᱤ ᱫᱚ ᱢᱤᱫ ᱪᱟᱸᱫᱳ ᱠᱷᱟᱱ ᱢᱤᱫ ᱥᱮᱨᱢᱟ ᱨᱮ ᱩᱲᱟᱹᱣ ᱪᱟᱵᱟ ᱠᱟᱜᱼᱟ᱾ ᱪᱮᱫᱟᱜ ᱩᱱᱤ ᱢᱟᱱᱮ ᱵᱤᱡᱽᱱᱮᱥ ᱵᱟᱭ ᱵᱟᱲᱟᱭᱟ᱾ ᱮᱱᱠᱷᱟᱱ ᱵᱤᱡᱽᱱᱮᱥ ᱞᱟᱹᱜᱤᱫ ᱪᱮᱫ ᱞᱮᱠᱟ ᱡᱮ ᱩᱱᱤ ᱜᱮ ᱤᱧᱟᱹᱜ ᱡᱩᱫᱤ ᱡᱟᱦᱟᱸ ᱨᱮ ᱵᱤᱡᱽᱱᱮᱥᱚᱜ ᱠᱟᱱᱟ, ᱤᱧᱟᱹᱜ ᱡᱩᱫᱤ ᱤᱧᱟᱹᱜ ᱦᱟᱥᱟ ᱤᱧᱟᱹᱜ ᱯᱩᱸᱡᱤ ᱮᱢᱟ ᱟᱨ ᱯᱟᱨᱥᱮᱱᱴᱮᱡᱽ ᱨᱮ ᱤᱢᱟᱹᱧ ᱡᱟᱦᱟᱸ ᱜᱮ 30%, 20%, 10%, ᱮᱱᱠᱷᱟᱱ ᱤᱧᱟᱹᱜ ᱦᱚᱸ ᱛᱚ ᱵᱤᱠᱟᱥ ᱦᱩᱭᱩᱜᱼᱟ ᱟᱨ ᱦᱚᱲᱟᱜ ᱦᱚᱸ ᱵᱤᱠᱟᱥ ᱦᱩᱭᱩᱜᱼᱟ, ᱫᱤᱥᱚᱢ ᱨᱮᱭᱟᱜ ᱵᱤᱠᱟᱥ ᱦᱩᱭᱩᱜᱼᱟ᱾ ᱮᱱᱠᱷᱟᱱ ᱫᱚ ᱱᱚᱜᱼᱚᱭ ᱡᱮ ᱢᱟᱦᱟᱵᱷᱟᱨᱚᱛ ᱨᱮᱭᱟᱜ ᱡᱟᱦᱟᱸ ᱡᱤᱱᱤᱥ ᱤᱭᱟᱹᱜ ᱠᱟᱱᱟ, ᱠᱷᱟᱱ ᱮᱠᱮ ᱢᱟᱱᱮ ᱨᱮᱸᱜᱮᱡ ᱡᱮᱜᱮᱲ ᱡᱤᱱᱤᱥ, ᱱᱚᱣᱟ ᱫᱚ ᱪᱟᱵᱟᱜᱼᱟ᱾ ᱟᱨ ᱡᱟᱦᱟᱸ ᱡᱮ ᱩᱱᱤᱧ ᱢᱮᱱᱮᱫᱼᱟ ᱡᱮ ᱟᱨᱳᱯ ᱤᱧ ᱞᱟᱜᱟᱣᱮᱫᱼᱟ, ᱚᱱᱟᱜᱤᱧ ᱢᱮᱱᱮᱫᱼᱟ ᱡᱮ ᱱᱚᱜᱼᱚᱭ ᱡᱮ ᱦᱚᱞᱟ ᱢᱟᱦᱫᱮᱨ ᱯᱟᱞᱮ ᱪᱚᱝ ᱦᱟᱸᱜ ᱯᱮᱯᱟᱨ ᱨᱮᱯᱮ ᱧᱮᱞ ᱫᱟᱲᱮᱭᱟᱜᱼᱟ ᱡᱮ SIT ᱪᱤᱞᱤ ᱠᱟᱱᱟᱭ, ᱡᱮ ᱱᱩᱭ ᱯᱟᱠᱤᱥᱛᱟᱱ ᱨᱮᱱ ᱡᱟᱥᱩᱥ ᱥᱟᱞᱟᱜ ᱮ ᱜᱟᱞᱢᱟᱨᱟᱜ ᱠᱟᱱᱟ᱾ ᱟᱹᱰᱤ ᱜᱟᱱ ᱢᱟᱲᱟᱝ ᱛᱮᱦᱚᱸ ᱧᱮᱞ ᱟᱠᱟᱱᱟ ᱠᱟᱛᱷᱟ ᱫᱚ ᱦᱟᱸᱜ᱾ ᱱᱚᱝᱠᱟ ᱜᱮ ᱱᱚᱜᱼᱚᱭ ᱡᱮ ᱱᱩᱠᱩ ᱴᱷᱮᱱ ᱦᱟᱹᱛᱭᱟᱹᱨ ᱫᱚ ᱚᱠᱟ ᱠᱷᱚᱱ ᱦᱤᱡᱩᱜ ᱠᱟᱱᱟ, ᱚᱱᱟᱜᱤᱧ ᱢᱮᱱᱟ ᱡᱮᱠᱳᱱᱳ ᱥᱟᱣᱟᱞ ᱠᱟᱛᱷᱟ ᱠᱟᱱᱟ᱾ ᱡᱮ ᱱᱚᱜᱼᱚᱭ ᱡᱮ ᱢᱮᱱᱟ ᱟᱨᱳᱯ ᱠᱟᱱᱟ᱾ ᱟᱹᱰᱤ ᱜᱟᱱ, ᱦᱳᱭ, ᱤᱧᱟᱹᱜ ᱟᱨᱳᱯ ᱫᱚ ᱱᱚᱣᱟ ᱠᱟᱱᱟ ᱡᱮ ᱱᱚᱜᱼᱚᱭ ᱡᱮ ᱦᱟᱸᱜ ᱦᱟᱹᱛᱭᱟᱹᱨ ᱚᱠᱟ ᱠᱷᱚᱱ ᱦᱤᱡᱩᱜ ᱠᱟᱱᱟ ᱱᱩᱠᱩ ᱴᱷᱮᱱ, ᱚᱱᱟ ᱟᱹᱰᱤ ᱢᱟᱨᱟᱝ ᱡᱤᱱᱤᱥ ᱠᱟᱱᱟ ᱥᱮ ᱵᱷᱟᱹᱭ? ᱪᱮᱠᱟᱛᱮ ᱮᱠᱷᱚᱱ ᱯᱷᱮᱠᱴᱨᱤ ᱵᱟᱹᱱᱩᱜ ᱟᱹᱱᱤᱡ, ᱮᱛᱚ ᱱᱚᱣᱟ ᱡᱤᱱᱤᱥ ᱚᱠᱟ ᱠᱷᱚᱱ ᱦᱤᱡᱩᱜ ᱠᱟᱱᱟ? ᱠᱷᱟᱱ ᱱᱚᱣᱟ ᱡᱤᱱᱤᱥ ᱫᱚ ᱮᱠ ᱛᱚ ᱡᱟᱦᱟᱸ ᱜᱮ ᱥᱚᱨᱠᱟᱨᱟᱜ ᱟᱫᱷᱤᱱ ᱨᱮ ᱡᱟᱦᱟᱸ ᱜᱮ ᱯᱷᱮᱠᱴᱨᱤ ᱠᱚ ᱠᱷᱩᱞᱟᱹᱣ ᱟᱠᱟᱫ, ᱭᱟ ᱛᱚ ᱚᱸᱰᱮ ᱠᱷᱚᱱ ᱠᱚ ᱫᱚ ᱯᱟᱸᱪ ᱮᱜᱼᱟ, ᱡᱮ ᱱᱚᱜᱼᱚᱭ ᱡᱮ ᱱᱩᱠᱩ ᱥᱢᱟᱜᱽᱞᱤᱝ ᱦᱚᱸ ᱦᱩᱭ ᱫᱟᱲᱮᱭᱟᱜᱼᱟ ᱜᱚᱢᱠᱮ, ᱡᱟᱦᱟᱸ ᱥᱢᱟᱜᱽᱞᱤᱝ ᱦᱩᱭᱩᱜ ᱠᱟᱱᱟ, ᱡᱟᱦᱟᱸ ᱟᱨᱢᱥ ᱥᱢᱟᱜᱽᱞᱤᱝ ᱦᱩᱭᱩᱜ ᱠᱟᱱᱟ, ᱚᱱᱟ ᱦᱚᱛᱮᱡ ᱛᱮ ᱦᱩᱭ ᱫᱟᱲᱮᱭᱟᱜᱼᱟ᱾ ᱚᱠᱚᱭ ᱦᱚᱸ ᱛᱚ ᱠᱤᱨᱤᱧ ᱟᱹᱠᱷᱨᱤᱧ ᱢᱟ ᱥᱚᱨᱠᱟᱨ ᱨᱤᱱᱤᱡ ᱦᱚᱲ ᱠᱚᱨᱟᱣ ᱢᱮᱱᱛᱮ ᱚᱱᱟ ᱠᱤ ᱚᱠᱚᱭ ᱪᱮᱫ ᱞᱮᱠᱟ ᱤᱭᱟᱹ ᱢᱮᱱᱟᱜᱼᱟ, ᱚᱱᱟ ᱫᱚ ᱵᱟᱝᱟ, ᱢᱮᱱᱠᱷᱟᱱ ᱥᱢᱟᱜᱽᱞᱤᱝ ᱦᱚᱸ ᱦᱩᱭᱩᱜ ᱠᱟᱱᱟ, ᱟᱫᱷᱟᱱ ᱠᱚ ᱵᱮᱱᱟᱣ ᱦᱚᱸᱠᱚ ᱵᱮᱱᱟᱣᱮᱫᱼᱟ ᱟᱠᱚ ᱦᱚᱛᱮᱡ ᱛᱮ᱾ ᱱᱚᱜᱼᱚᱭ ᱱᱚᱣᱟ ᱢᱤᱫᱴᱟᱝ ᱠᱟᱛᱷᱟ ᱧᱮᱞ ᱟᱠᱟᱱᱟ, ᱚᱠᱟ ᱠᱷᱚᱱ ᱡᱩᱫᱤ ᱢᱩᱴᱵᱷᱮᱲ ᱦᱩᱭᱱᱟ, ᱚᱠᱟᱨᱮ ᱮᱱᱠᱟᱣᱩᱱᱴᱟᱨ ᱦᱩᱭᱱᱟ, ᱚᱸᱰᱮ ᱠᱷᱚᱱ ᱡᱩᱫᱤ ᱠᱚ ᱧᱟᱢ ᱠᱮᱜᱼᱟ, ᱚᱸᱰᱮ ᱠᱷᱚᱱ ᱦᱚᱸᱠᱚ ᱧᱟᱢᱮᱜᱼᱟ᱾ ᱱᱚᱣᱟ ᱨᱮᱱᱟᱜ ᱫᱚ ᱟᱹᱰᱤ ᱜᱟᱱ ᱣᱮ ᱢᱮᱱᱟᱜᱼᱟ, ᱡᱮ ᱯᱟᱨᱴᱤᱠᱩᱞᱟᱨᱞᱤ ᱢᱤᱫᱴᱟᱝ ᱣᱮ ᱛᱮ ᱦᱤᱡᱩᱜ ᱠᱟᱱᱟ ᱢᱮᱱᱛᱮ ᱫᱚ ᱵᱟᱝ ᱜᱟᱱᱚᱜᱼᱟ᱾ ᱟᱨ ᱫᱚᱥᱟᱨ ᱛᱮ ᱧᱮᱞ ᱦᱩᱭᱩᱜ ᱠᱷᱟᱱ ᱫᱚ ᱠᱤᱪᱷᱤ ᱜᱟᱱ ᱡᱟᱭᱜᱟ ᱢᱮᱱᱟᱜᱼᱟ, ᱢᱤᱫ ᱡᱟᱭᱜᱟ ᱨᱮᱵᱚᱱ ᱧᱮᱞ ᱠᱷᱟᱱ ᱫᱚ ᱡᱟᱦᱟᱸ ᱛᱤᱱᱟᱹᱜ ᱥᱠᱩᱞ ᱠᱚᱦᱚᱸ ᱵᱮᱱᱟᱜᱼᱟ, ᱟᱫᱷᱟᱱ ᱴᱚᱴᱷᱟ ᱠᱚᱨᱮ ᱱᱚᱝᱠᱟ ᱦᱚᱸ ᱧᱮᱞ ᱟᱠᱟᱱᱟ, ᱪᱷᱚᱛᱛᱤᱥᱜᱚᱲ ᱡᱷᱚᱛᱚ ᱠᱷᱚᱱ ᱡᱟᱹᱥᱛᱤ ᱱᱚᱠᱥᱟᱞ ᱯᱨᱚᱵᱷᱟᱵᱤᱛ ᱪᱷᱮᱛᱨᱚ ᱠᱟᱱᱟ, ᱡᱟᱦᱟᱸ ᱛᱤᱱ ᱡᱚᱠᱷᱚᱱ ᱴᱟᱣᱟᱨ ᱠᱚ ᱵᱮᱱᱟᱣ ᱛᱟᱦᱮᱸᱫ, ᱡᱟᱦᱟᱸ ᱛᱤᱱ ᱡᱚᱠᱷᱚᱱ ᱚᱱᱠᱟ ᱰᱮᱵᱷᱞᱚᱯᱢᱮᱱᱴ ᱨᱮᱱᱟᱜ ᱠᱟᱹᱢᱤ ᱦᱩᱭᱩᱜ ᱛᱟᱦᱮᱸᱫ, ᱢᱟᱣᱵᱟᱫᱤ ᱠᱚ ᱦᱮᱡ ᱠᱟᱛᱮ ᱚᱱᱟ ᱵᱟᱠᱚ ᱠᱚᱨᱟᱣ ᱦᱚᱪᱚ ᱫᱟᱲᱮᱭᱟᱜ ᱠᱟᱱ ᱛᱟᱦᱮᱸᱫ, ᱴᱟᱣᱟᱨ ᱠᱚᱠᱚ ᱨᱟᱹᱯᱩᱫ ᱠᱟᱜ ᱠᱟᱱ ᱛᱟᱦᱮᱸᱫ᱾ ᱢᱟᱱᱮ ᱟᱠᱚ ᱢᱤᱫ ᱞᱮᱠᱟᱛᱮ ᱵᱟᱠᱚ ᱪᱟᱦᱟᱣᱮᱫᱼᱟ ᱟᱫᱚ ᱚᱸᱰᱮ ᱨᱮᱱ ᱦᱚᱲ ᱟᱞᱚ ᱠᱚ ᱯᱟᱲᱦᱟᱜ ᱢᱟ, ᱩᱛᱱᱟᱹᱣ ᱟᱞᱚ ᱦᱩᱭᱩᱜ ᱢᱟ, ᱟᱞᱚ ᱠᱚ ᱥᱮᱪᱮᱫᱚᱜ ᱢᱟ, ᱟᱞᱚ ᱠᱚ ᱪᱤᱨᱜᱟᱹᱞᱚᱜ ᱢᱟ᱾ ᱢᱤᱫ ᱞᱮᱠᱟᱛᱮ ᱱᱚᱣᱟ ᱦᱚᱸᱛᱚ ᱠᱟᱱ ᱜᱮᱭᱟ᱾ ᱱᱚᱣᱟ ᱨᱮᱭᱟᱜ ᱫᱚ ᱢᱤᱫᱴᱤᱡ ᱜᱮ ᱢᱩᱞ ᱠᱟᱨᱚᱱ ᱢᱮᱱᱟᱜᱼᱟ᱾ ᱡᱩᱫᱤ ᱢᱟᱱ ᱞᱚ ᱥᱚᱨᱠᱟᱨ ᱡᱩᱫᱤ ᱯᱨᱚᱥᱟᱥᱚᱱ ᱮᱢᱟ ᱠᱚ ᱠᱷᱟᱱ ᱮᱱᱟᱝ᱾ ᱯᱨᱚᱥᱟᱥᱚᱱ ᱡᱟᱦᱟᱸ ᱞᱮᱠᱟ ᱡᱩᱫᱤ ᱱᱚᱛᱮ ᱨᱮ ᱡᱟᱦᱟᱸ ᱞᱮᱠᱟ ᱢᱟᱹᱡᱷᱤ ᱯᱟᱨᱜᱟᱱᱟ ᱢᱮᱱᱟᱜᱼᱟ, ᱜᱚᱴᱟ ᱜᱮ ᱦᱮᱱᱟᱜᱼᱟ, ᱚᱱᱟ ᱠᱷᱮᱛᱨᱮ ᱨᱮᱱ ᱦᱚᱲ ᱠᱚ ᱚᱠᱟ ᱞᱮᱠᱟᱛᱮ ᱵᱤᱠᱟᱥ ᱥᱟᱱᱟᱭᱮᱫ ᱠᱚᱣᱟ, ᱚᱱᱟ ᱡᱩᱫᱤ ᱤᱱᱟᱹ ᱠᱚ ᱟᱸᱜᱤᱵᱷᱟᱨ ᱮᱢᱟ ᱠᱚ ᱪᱮ ᱚᱴᱳᱢᱮᱴᱤᱠ ᱦᱩᱭᱩᱜᱼᱟ᱾ ᱱᱚᱰᱮ ᱢᱟ ᱱᱚᱝᱠᱟᱜ ᱠᱟᱱᱟ, ᱛᱚ ᱤᱧ ᱚᱠᱟ ᱞᱮᱠᱟᱧ ᱪᱟᱦᱟᱣᱮᱭᱟ, ᱟᱢ ᱚᱱᱠᱟ ᱦᱚᱨᱚᱜ ᱢᱮ, ᱵᱟᱸᱫᱮᱜ ᱢᱮ, ᱡᱚᱢ ᱢᱮ, ᱧᱩᱭ ᱢᱮ, ᱩᱲᱩᱵ ᱢᱮ, ᱫᱩᱲᱩᱵ ᱢᱮ, ᱛᱤᱸᱜᱩᱱ ᱢᱮ᱾ ᱱᱚᱣᱟ ᱡᱤᱱᱤᱥ, ᱡᱩᱫᱤ ᱱᱚᱣᱟ ᱡᱤᱱᱤᱥ ᱡᱩᱫᱤᱢ ᱧᱮᱞᱟ ᱦᱟᱸᱜ, ᱚᱞ ᱯᱟᱲᱦᱟᱣ ᱨᱮ ᱡᱩᱫᱤᱧ ᱠᱟᱛᱷᱟᱭᱟ, ᱢᱟᱱᱮ ᱵᱷᱮᱫᱽᱵᱷᱟᱣ ᱚᱠᱟ ᱠᱷᱚᱱ ᱦᱤᱡᱩᱜ ᱠᱟᱱᱟ? ᱱᱚᱜᱼᱚᱭ ᱡᱮ ᱱᱚᱰᱮ ᱟᱵᱚ ᱤᱱᱰᱤᱭᱟ ᱨᱮ CBSE, ISC board ᱥᱟᱶᱛᱮ ᱱᱚᱜᱼᱚᱭ ᱡᱮ ᱥᱴᱮᱴ ᱞᱮᱵᱮᱞ ᱨᱮ ᱵᱳᱨᱰ ᱢᱮᱱᱟᱜᱼᱟ, ᱟᱨᱠᱤ ᱱᱚᱝᱠᱟ ᱫᱚ ᱪᱮᱫᱟᱜ? ᱚᱱᱟ ᱠᱷᱟᱱ ᱡᱮᱛᱮ ᱢᱤᱫᱴᱤᱡ ᱮᱰᱩᱠᱮᱥᱚᱱ ᱜᱮ ᱮᱢᱟ ᱠᱚᱢᱟ ᱥᱮ᱾ ᱮᱱᱠᱷᱟᱱ ᱱᱚᱜᱼᱚᱭ ᱡᱮ ᱛᱟᱨᱟ ᱫᱚ ᱯᱨᱟᱭᱵᱷᱮᱴ, ᱛᱟᱨᱟ ᱫᱚ ᱥᱚᱨᱠᱟᱨᱤ, ᱱᱚᱜᱼᱚ ᱱᱟ ᱜᱮᱛᱚ ᱢᱩᱞ ᱡᱤᱱᱤᱥ ᱤᱭᱟᱹᱜ ᱠᱟᱱᱟ᱾ ᱮᱱᱠᱷᱟᱱ ᱱᱚᱜᱼᱚ ᱱᱟ ᱜᱮ ᱪᱟᱵᱟᱭ ᱢᱟ ᱥᱮ ᱦᱟᱸᱜ᱾ ᱱᱚᱣᱟ ᱡᱩᱫᱤ ᱪᱟᱵᱟ ᱞᱮᱠᱷᱟᱱ ᱥᱚᱨᱠᱟᱨ ᱥᱮᱫ ᱛᱮ ᱡᱩᱫᱤ ᱢᱤᱫᱴᱤᱡ ᱴᱨᱮᱠ ᱨᱮᱠᱚ ᱟᱹᱜᱩ ᱠᱚᱣᱟ ᱡᱮᱛᱮ ᱦᱚᱲ, ᱜᱚᱝᱠᱮ, ᱪᱮᱫ ᱞᱮᱠᱟᱨᱮ ᱮᱱᱠᱷᱟᱱ ᱫᱚ ᱵᱟᱹᱧ ᱩᱭᱦᱟᱹᱨᱮᱜᱼᱟ ᱨᱮᱜᱩᱞᱮᱴ ᱡᱮ ᱪᱮᱫ ᱞᱮᱠᱟᱨᱮ ᱦᱩᱭ ᱫᱟᱲᱮᱭᱟᱜᱼᱟ? ᱡᱟᱦᱟᱸ ᱥᱴᱮᱴ ᱠᱚ ᱢᱮᱱᱟᱜᱼᱟ, ᱥᱴᱮᱴ ᱨᱮᱱᱟᱜ ᱟᱱᱰᱟᱨ ᱨᱮᱦᱚᱸ ᱠᱤᱪᱷᱤ ᱜᱟᱱ ᱛᱟᱦᱮᱱ ᱫᱚᱨᱠᱟᱨ, ᱟᱡ ᱟᱡᱟᱜ ᱦᱤᱥᱟᱹᱵ ᱛᱮ ᱚᱱᱟ ᱠᱚᱭ ᱠᱚᱨᱟᱣ ᱫᱟᱲᱮᱭᱟᱜᱼᱟ᱾ ᱮᱡᱩᱠᱮᱥᱚᱱ ᱥᱴᱮᱴ ᱟᱡ ᱴᱷᱮᱱᱮ ᱫᱚᱦᱚ ᱟᱠᱟᱫᱼᱟ, ᱟᱡ ᱴᱷᱮᱱᱮ ᱫᱚᱦᱚ ᱟᱠᱟᱫᱼᱟ, ᱥᱴᱮᱴ ᱟᱡ ᱴᱷᱮᱱ ᱜᱮ ᱫᱚᱦᱚ ᱟᱠᱟᱫᱼᱟ᱾ ᱪᱮᱫ ᱞᱮᱠᱟ ᱦᱤᱥᱟᱹᱵ ᱛᱮ ᱦᱚᱥᱯᱤᱴᱟᱞ ᱨᱮᱱᱟᱜ ᱠᱟᱹᱢᱤ ᱠᱚ, ᱢᱮᱱᱫᱚ ᱡᱟᱦᱟᱸ ᱞᱮᱠᱟ ᱛᱤᱠᱪᱷᱟᱹ ᱦᱩᱭᱩᱜᱼᱟ, ᱴᱨᱤᱴᱢᱮᱱᱴ ᱨᱮᱱᱟᱜ ᱠᱟᱹᱢᱤ ᱞᱟᱹᱭ ᱦᱩᱭᱩᱜ ᱠᱷᱟᱱ ᱫᱚ, ᱚᱱᱟ ᱠᱚᱭ ᱫᱚᱦᱚ ᱟᱠᱟᱫᱼᱟ᱾ ᱟᱨ ᱥᱟᱶᱛᱮ ᱯᱩᱞᱤᱥ ᱡᱟᱦᱟᱸ ᱢᱮᱱᱟᱜ ᱠᱚᱣᱟ, ᱩᱱᱠᱩ ᱠᱚ ᱥᱴᱮᱴ ᱟᱱᱰᱟᱨ ᱨᱮᱠᱚ ᱛᱟᱦᱮᱱᱟ᱾ ᱡᱷᱚᱛᱚ ᱛᱟᱞᱢᱟ ᱥᱚᱨᱠᱟᱨ ᱴᱷᱮᱱ ᱮᱢᱟᱭ ᱠᱷᱟᱱ ᱛᱟᱞᱢᱟ ᱥᱚᱨᱠᱟᱨ ᱡᱷᱚᱛᱚᱭ ᱪᱟᱹᱞᱩ ᱫᱟᱲᱮᱭᱟᱜᱼᱟ, ᱚᱱᱠᱟ ᱵᱟᱝ ᱜᱟᱱᱚᱜᱼᱟ᱾ ᱚᱱᱟ ᱠᱷᱟᱹᱛᱤᱨ ᱛᱮ ᱱᱚᱜᱼᱚᱭ ᱱᱚᱣᱟ ᱰᱤᱵᱷᱤᱡᱚᱱ ᱫᱚ ᱮᱠᱟᱞ ᱜᱮ ᱞᱟᱹᱠᱛᱤ ᱠᱟᱱᱟ᱾ ᱱᱚᱣᱟ ᱦᱚᱸ ᱦᱚᱲ ᱵᱩᱡᱷᱟᱹᱣ ᱞᱟᱹᱠᱛᱤᱜ ᱠᱟᱱᱟ᱾ ᱢᱤᱫᱴᱟᱝ ᱡᱟᱭᱜᱟ ᱨᱮ ᱡᱩᱫᱤ ᱢᱤᱫᱴᱟᱝ ᱫᱷᱟᱨᱟ ᱛᱮ ᱪᱟᱞᱟᱜᱼᱟ, ᱡᱩᱫᱤ ᱥᱴᱮᱴ ᱞᱮᱵᱮᱞ ᱴᱷᱮᱱ ᱥᱴᱮᱴ ᱜᱚᱵᱷᱚᱨᱱᱢᱮᱱᱴ ᱟᱜ ICSE ᱛᱮ ᱪᱟᱞᱟᱜᱼᱟᱭ, ᱢᱤᱫᱴᱟᱝ ᱡᱟᱦᱟᱸᱭ ᱳᱰᱤᱭᱟᱭ ᱯᱟᱲᱦᱟᱜᱼᱟ, ᱡᱟᱦᱟᱸᱭ ᱵᱟᱝᱞᱟᱭ ᱯᱟᱲᱦᱟᱜᱼᱟ, ᱡᱟᱦᱟᱸᱭ ᱦᱤᱱᱫᱤ ᱯᱟᱲᱦᱟᱜᱼᱟ, ᱩᱱᱠᱩ ᱠᱚ ᱞᱟᱹᱜᱤᱫ ᱢᱟ ᱟᱹᱰᱤ ᱜᱟᱱ ᱡᱟᱭᱜᱟ ᱨᱮ, ᱡᱟᱦᱟᱸ ᱛᱤᱱᱟᱹᱜ ᱟᱱᱫᱷᱨᱚ ᱯᱨᱚᱫᱮᱥ ᱢᱮᱱᱟᱜᱼᱟ, ᱛᱟᱢᱤᱞᱱᱟᱰᱩ ᱢᱮᱱᱟᱜᱼᱟ, ᱚᱱᱟ ᱠᱚᱨᱮ ᱚᱱᱟ ᱦᱚᱛᱮᱡ ᱛᱮ ᱵᱟᱝ ᱦᱩᱭ ᱫᱟᱲᱮᱭᱟᱜᱼᱟ᱾ ᱪᱮᱫ ᱞᱮᱠᱟᱨᱮ ᱢᱤᱫᱴᱟᱝ ᱵᱳᱨᱰ ᱮᱠᱟᱞ ᱜᱮ ᱰᱤᱥᱟᱭᱤᱰ ᱫᱟᱲᱮᱭᱟᱜᱼᱟ? ᱵᱟᱝ ᱜᱟᱱ ᱫᱟᱲᱮᱭᱟᱜᱼᱟ᱾ ᱡᱟᱦᱟᱸ ICSE ᱨᱮ ᱢᱮᱱᱟᱜᱼᱟ, ᱡᱟᱦᱟᱸ ᱞᱮᱠᱟ ᱦᱤᱥᱟᱹᱵ ᱛᱮ ᱢᱮᱱᱟᱜᱼᱟ, ᱚᱱᱟ ᱠᱚ ᱵᱟᱝ ᱦᱩᱭ ᱫᱟᱲᱮᱭᱟᱜᱼᱟ᱾ ᱥᱴᱮᱴ ᱨᱮᱱᱟᱜ ᱵᱳᱨᱰ ᱦᱚᱸ ᱚᱱᱟᱛᱮ ᱮᱠᱟᱞ ᱡᱟᱹᱨᱩᱲ ᱜᱮᱭᱟ᱾ ᱞᱮᱝᱜᱩᱭᱮᱡᱽ ᱜᱮᱛᱚ ᱵᱷᱤᱱᱟᱹᱜᱼᱟ, ᱵᱟᱫ ᱵᱟᱹᱠᱤ ᱢᱟ ᱡᱚᱛᱚ ᱢᱤᱫᱚᱜ ᱜᱮ ᱫᱚ᱾ ᱥᱤᱨᱯ ᱞᱮᱝᱜᱩᱭᱮᱡᱽ ᱵᱷᱤᱱᱟᱹᱜᱼᱟ, ᱯᱨᱚᱛᱮᱠ ᱥᱴᱮᱴ ᱨᱮ ᱞᱮᱝᱜᱩᱭᱮᱡᱽ ᱵᱷᱤᱱᱟᱹ ᱫᱟᱲᱮᱭᱟᱜᱼᱟ᱾ ᱢᱮᱱᱠᱷᱟᱱ ᱵᱟᱫ ᱵᱟᱹᱠᱤ ᱡᱩᱫᱤ ᱢᱟᱱᱮ ᱥᱟᱭᱮᱱᱥ ᱦᱩᱭᱩᱜᱼᱟ, ᱠᱤ ᱵᱟᱝ ᱵᱟᱭᱳᱞᱚᱡᱤ ᱦᱩᱭᱩᱜᱼᱟ, ᱠᱤ ᱵᱟᱝ ᱡᱟᱦᱟᱸ ᱡᱟᱦᱟᱸ ᱢᱮᱛᱷᱢᱮᱴᱤᱠᱥ ᱠᱚ ᱪᱮ ᱯᱷᱤᱡᱤᱠᱥ ᱠᱚ ᱡᱟᱦᱟᱸ ᱡᱤᱱᱤᱥ ᱢᱟᱱᱮ ᱮᱡᱩᱠᱮᱥᱚᱱ ᱥᱤᱥᱴᱮᱢ ᱢᱟᱱᱮ ᱟᱢ ᱪᱮᱫ ᱞᱮᱠᱟ ᱦᱩᱭ ᱠᱚᱜ ᱞᱟᱹᱠᱛᱤ ᱠᱟᱱ ᱛᱟᱦᱮᱸᱱ ᱜᱚᱝᱠᱮ? ᱚᱱᱟ ᱡᱚᱛᱚ ᱢᱤᱫ ᱫᱚᱨᱠᱟᱨ ᱠᱟᱱᱟ᱾ ᱵᱟᱥ ᱞᱮᱝᱜᱩᱭᱮᱡᱽ ᱞᱮᱠᱟᱛᱮ ᱟᱠᱚ ᱟᱠᱚ ᱴᱚᱴᱷᱟ ᱨᱮ ᱟᱠᱚ ᱟᱠᱚ ᱛᱮᱠᱚ ᱦᱟᱛᱟᱣ ᱢᱟ᱾ ᱚᱱᱟ ᱡᱩᱫᱤ ᱡᱟᱦᱟᱸ ᱞᱮᱠᱟ ᱱᱚᱰᱮᱢ ᱢᱮᱱᱟ, ᱠᱟᱛᱷᱟ ᱫᱚᱧ ᱢᱮᱱᱟ, ᱡᱷᱟᱲᱠᱷᱚᱸᱰ ᱨᱮᱧ ᱠᱟᱛᱷᱟᱭᱟ, ᱱᱚᱰᱮ ᱡᱚᱵᱚᱨᱡᱚᱥᱛᱤ ᱥᱚᱝᱥᱠᱨᱤᱛ ᱠᱚ ᱤᱭᱟᱹ ᱠᱟᱱᱟ, ᱯᱩᱨᱵᱤ ᱥᱤᱝᱵᱷᱩᱢ ᱨᱮᱧ ᱧᱮᱞᱟ, ᱡᱚᱵᱚᱨᱡᱚᱥᱛᱤ ᱥᱚᱝᱥᱠᱨᱤᱛ ᱠᱚ ᱢᱮᱱ ᱟᱠᱟᱫ ᱡᱮ ᱟᱢ ᱦᱟᱛᱟᱣ ᱦᱩᱭᱟᱢ ᱜᱮᱭᱟ ᱡᱚᱵᱚᱨᱡᱚᱥᱛᱤ᱾ ᱮᱱᱠᱷᱟᱱ ᱱᱚᱰᱮ ᱛᱮᱦᱮᱧᱟᱜ ᱰᱮᱴ ᱨᱮ ᱱᱚᱛᱮᱱᱟᱜ ᱥᱚᱝᱥᱠᱨᱤᱛ ᱨᱮᱭᱟᱜ ᱛᱤᱱᱟᱹᱜ ᱵᱷᱮᱞᱩᱭᱮᱥᱚᱱ ᱢᱮᱱᱟᱜᱼᱟ, ᱪᱮᱫ ᱚᱱᱟ ᱤᱭᱟᱹ ᱠᱟᱛᱮ ᱟᱵᱚ ᱦᱚᱲ ᱠᱚ ᱪᱮᱫ ᱯᱷᱟᱭᱫᱟ ᱠᱚ ᱧᱟᱢᱟ? ᱟᱨ ᱚᱱᱟ ᱤᱭᱟᱹ ᱠᱟᱛᱮ ᱛᱤᱱᱟᱹᱜ ᱚᱯᱥᱚᱨ ᱢᱮᱱᱟᱜ ᱟᱠᱚᱣᱟᱜ ᱮᱡᱩᱠᱮᱥᱚᱱ ᱨᱮ, ᱡᱩᱫᱤ ᱠᱟᱹᱢᱤ ᱠᱚᱠᱚ ᱧᱟᱢ ᱠᱷᱟᱱ, ᱠᱟᱛᱷᱟ ᱫᱚ ᱮᱠᱫᱚᱢ ᱵᱮᱠᱟᱨ ᱜᱮᱭᱟ ᱱᱚᱣᱟ ᱫᱚ᱾ ᱚᱱᱟ ᱡᱟᱭᱜᱟ ᱨᱮ ᱡᱩᱫᱤ ᱟᱠᱚ ᱦᱩᱱᱟᱨᱢᱟᱱᱫ ᱣᱟᱞᱟ ᱡᱤᱱᱤᱥ ᱠᱚ ᱤᱭᱟᱹ ᱟᱠᱚ ᱢᱟ, ᱠᱚᱥᱚᱞ ᱵᱤᱠᱟᱥ ᱡᱤᱱᱤᱥ ᱠᱚ ᱮᱢᱟ ᱠᱚ ᱡᱩᱫᱤ ᱮᱡᱩᱠᱮᱥᱚᱱ ᱦᱮᱱᱟᱜ, ᱮᱱᱠᱷᱟᱱ ᱵᱟᱹᱲᱛᱤ ᱡᱤᱱᱤᱥ ᱦᱩᱭ ᱫᱟᱲᱮᱭᱟᱜᱼᱟ᱾ ᱮᱠᱟᱞ᱾ ᱮᱠᱟᱞ ᱜᱮ ᱴᱷᱤᱠ ᱠᱟᱛᱷᱟ ᱜᱚᱢᱠᱮ, ᱟᱢ ᱡᱟᱦᱟᱸᱢ ᱢᱮᱱᱮᱫ ᱚᱱᱟ ᱵᱷᱤᱛᱨᱤ ᱨᱮ ᱢᱤᱫᱴᱟᱝ ᱴᱷᱤᱠ ᱠᱟᱛᱷᱟ ᱢᱮᱱᱟᱜ ᱜᱮᱭᱟ᱾ ᱚᱱᱟ ᱦᱤᱥᱟᱹᱵ ᱛᱮ ᱡᱟᱦᱟᱸ ᱵᱟᱝ ᱞᱟᱹᱠᱛᱤᱭᱟ ᱚᱱᱟ ᱠᱚ ᱵᱟᱝ ᱤᱱᱠᱞᱩᱰ ᱫᱚᱨᱠᱟᱨ᱾ ᱢᱮᱱᱠᱷᱟᱱ ᱢᱤᱫ ᱦᱤᱥᱟᱹᱵ ᱛᱮ ᱢᱮᱱᱚᱜ ᱠᱷᱟᱱ ᱟᱫᱷᱟᱱ ᱯᱚᱱᱚᱛ ᱠᱚᱨᱮ ᱫᱚ ᱱᱚᱣᱟ ᱠᱚᱫᱚ ᱚᱯᱥᱚᱱᱟᱞ ᱢᱮᱱᱟᱜᱼᱟ, ᱚᱠᱚᱭ ᱚᱠᱟᱭ ᱯᱟᱲᱦᱟᱣᱟ ᱚᱱᱟ ᱤᱫᱤ ᱠᱟᱛᱮ᱾ ᱟᱨ ᱡᱟᱦᱟᱸ ᱠᱚᱨᱮ ᱡᱩᱫᱤ ᱡᱳᱨ ᱡᱚᱵᱚᱨᱫᱚᱥᱛᱤ ᱚᱱᱠᱟ ᱢᱟ ᱢᱮᱱ ᱞᱮᱠᱷᱟᱱ ᱫᱚ ᱡᱳᱨ ᱡᱚᱵᱚᱨᱫᱚᱥᱛᱤ ᱦᱩᱭᱩᱜ ᱠᱟᱱ ᱠᱷᱟᱱ ᱫᱚ ᱚᱱᱟ ᱫᱚ ᱵᱟᱹᱲᱤᱡ ᱜᱮᱭᱟ᱾ ᱟᱨ ᱚᱱᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱱᱚᱜᱼᱚᱭ ᱱᱚᱣᱟ ᱠᱚ ᱡᱟᱦᱟᱸ ᱛᱤᱱᱟᱹᱜ ᱮᱴᱠᱮᱴᱚᱬᱮ ᱢᱮᱱᱟᱜᱼᱟ, ᱚᱱᱟ ᱠᱚ ᱤᱫᱤ ᱠᱟᱛᱮ ᱢᱟ ᱪᱟᱨᱪᱟ ᱞᱟᱹᱠᱛᱤᱜ ᱠᱟᱱ ᱜᱮᱭᱟ᱾ ᱟᱨ ᱱᱚᱣᱟ ᱠᱚ ᱤᱫᱤ ᱠᱟᱛᱮ ᱪᱟᱨᱪᱟ ᱦᱩᱭᱩᱜᱼᱟ᱾ ᱦᱩᱰᱤᱧ ᱢᱟᱪᱷᱟ ᱡᱤᱨᱟᱹᱣ ᱤᱧ ᱦᱟᱛᱟᱣᱮᱫᱼᱟ᱾ ᱡᱤᱨᱟᱹᱣ ᱛᱟᱭᱚᱢ ᱛᱮ ᱦᱮᱡ ᱞᱮᱱᱠᱷᱟᱱ ᱫᱚ ᱱᱚᱣᱟ ᱮᱡᱩᱠᱮᱥᱚᱱ ᱨᱮᱱᱟᱜ ᱡᱟᱦᱟᱸ ᱠᱟᱛᱷᱟ ᱞᱟᱹᱭ ᱠᱮᱜᱼᱟ, ᱢᱮᱱᱠᱷᱟᱱ ᱚᱱᱟ ᱤᱫᱤ ᱠᱟᱛᱮ ᱦᱚᱸ ᱡᱩᱫᱤ ᱧᱮᱞ ᱦᱩᱭᱩᱜᱼᱟ, ᱵᱤᱪᱟᱨ ᱫᱷᱟᱨᱟ ᱪᱮᱫ ᱞᱮᱠᱟᱛᱮ ᱥᱚᱨᱮᱥ ᱫᱟᱲᱮᱭᱟᱜᱼᱟ᱾ ᱮᱴᱠᱮᱴᱚᱬᱮ ᱢᱟ ᱥᱟᱱᱟᱢ ᱦᱚᱲᱟᱜ ᱜᱮ ᱦᱩᱭᱩᱜ ᱠᱟᱱᱟ, ᱪᱮᱫᱟᱜ ᱵᱟᱝ ᱦᱩᱭᱩᱜ ᱠᱟᱱᱟ? ᱛᱤᱥ ᱦᱚᱸ ᱢᱟᱣᱵᱟᱫ ᱟᱨ ᱡᱟᱦᱟᱸ ᱦᱤᱥᱟᱹᱵ ᱛᱮ ᱮᱠᱥᱴᱨᱤᱢᱤᱡᱚᱢ ᱢᱮᱱᱟᱜᱼᱟ, ᱚᱱᱟ ᱫᱚ ᱢᱤᱫᱴᱟᱝ ᱰᱟᱦᱟᱨ ᱵᱟᱝ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱦᱩᱞᱥᱟᱹᱭᱮᱜᱼᱟ ᱠᱚ, ᱩᱱᱠᱩ ᱦᱩᱱᱟᱹᱝ ᱡᱩᱫᱤ ᱟᱠᱚᱣᱟᱜ ᱛᱤᱨᱮ ᱦᱟᱹᱛᱭᱟᱹᱨ ᱥᱟᱵ ᱠᱟᱛᱮᱫ ᱠᱚ ᱨᱟᱠᱟᱵᱼᱟ, ᱪᱮᱫ ᱚᱱᱟ ᱫᱚ ᱡᱚᱛᱷᱟᱛ ᱦᱩᱭᱩᱜᱼᱟ? ᱟᱯᱱᱟᱨ ᱛᱮ ᱠᱩᱞᱤ ᱞᱟᱹᱠᱛᱤᱜ ᱠᱟᱱᱟ᱾ ᱚᱱᱟ ᱠᱷᱟᱹᱛᱤᱨ ᱛᱮ ᱡᱟᱦᱟᱸᱭ ᱞᱟᱹᱭ ᱠᱮᱜᱼᱟ ᱡᱤᱛᱨᱟᱹᱭ ᱜᱚᱢᱠᱮ, ᱮᱡᱩᱠᱮᱥᱚᱱ ᱟᱹᱰᱤ ᱞᱟᱹᱠᱛᱤᱭᱟ, ᱱᱚᱣᱟ ᱠᱷᱟᱹᱛᱤᱨ ᱛᱮ ᱥᱤᱠᱷᱱᱟᱹᱛᱚᱜ ᱟᱹᱰᱤᱜᱟᱱ ᱞᱟᱹᱠᱛᱤᱭᱟ᱾ ᱱᱚᱣᱟ ᱠᱚ ᱵᱟᱵᱚᱫ ᱛᱮᱜᱮ ᱟᱨ ᱠᱟᱹᱴᱤᱡ ᱜᱟᱞᱢᱟᱨᱟᱣ ᱦᱩᱭᱩᱜᱼᱟ, ᱢᱮᱱᱠᱷᱟᱱ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱨᱮᱱᱟᱜ ᱢᱩᱪᱟᱹᱫ ᱠᱩᱠᱞᱤᱧ ᱫᱚᱦᱚᱭᱟ ᱫᱚᱨᱵᱟᱨ ᱨᱮ ᱡᱤᱛᱨᱟᱹᱭ ᱦᱟᱸᱥᱫᱟ ᱜᱚᱢᱠᱮ ᱴᱷᱮᱱ᱾ ᱱᱚᱣᱟ ᱢᱩᱪᱟᱹᱫ ᱠᱩᱠᱞᱤ ᱡᱩᱫᱤᱧ ᱢᱮᱱ ᱦᱩᱭᱩᱜᱼᱟ, ᱱᱚᱣᱟ ᱨᱮ ᱤᱧᱟᱹᱜ ᱟᱹᱰᱤ ᱢᱟᱨᱟᱝ ᱠᱩᱠᱞᱤ ᱜᱮ ᱢᱮᱱᱟᱜ ᱟᱠᱟᱫᱼᱟ᱾ ᱱᱚᱣᱟ ᱡᱟᱦᱟᱸ ᱰᱟᱦᱟᱨ ᱠᱟᱱᱟ, ᱚᱱᱟ ᱛᱤᱱᱟᱹᱜ ᱡᱚᱛᱷᱟᱛᱟ? ᱟᱨ ᱚᱱᱟ ᱦᱚᱛᱮᱡ ᱛᱮ ᱡᱩᱫᱤ ᱧᱮᱞ ᱦᱩᱭᱩᱜᱼᱟ, ᱱᱚᱣᱟ ᱰᱟᱦᱟᱨ ᱪᱮᱫ ᱱᱤᱭᱟᱹ ᱜᱮ ᱢᱤᱫᱴᱟᱝ ᱰᱟᱦᱟᱨ ᱠᱟᱱᱟ ᱡᱟᱦᱟᱸ ᱦᱤᱥᱟᱹᱵ ᱛᱮ ᱩᱛᱱᱟᱹᱣ ᱞᱟᱹᱜᱤᱫ ᱛᱮ ᱞᱟᱹᱲᱦᱟᱹᱭ ᱞᱟᱹᱠᱛᱤ ᱠᱟᱱᱟ, ᱩᱛᱱᱟᱹᱣ ᱞᱟᱹᱜᱤᱫ ᱛᱮ ᱞᱟᱹᱭ ᱞᱟᱹᱠᱛᱤ ᱠᱟᱱᱟ ᱥᱮ ᱵᱟᱝᱟ? ᱟᱨ ᱱᱚᱣᱟ ᱫᱚ ᱡᱟᱦᱟᱸ ᱞᱮᱠᱟᱛᱮ ᱦᱚᱲ ᱠᱚ ᱟᱨ ᱵᱟᱝ ᱟᱹᱰᱤᱜᱟᱱ ᱦᱚᱲ ᱠᱚ ᱪᱟᱞᱟᱜ ᱠᱟᱱᱟ, ᱚᱱᱟ ᱨᱮᱱᱟᱜ ᱵᱤᱨᱳᱫᱷ ᱛᱮᱢᱟ ᱢᱮᱱ ᱟᱠᱟᱫ ᱜᱮᱭᱟᱭ ᱜᱚᱢᱠᱮ, ᱢᱮᱱᱠᱷᱟᱱ ᱩᱛᱱᱟᱹᱣ ᱡᱟᱦᱟᱸ ᱠᱟᱛᱷᱟᱢ ᱞᱟᱹᱭᱮᱫ ᱛᱟᱦᱮᱱ ᱜᱚᱢᱠᱮ, ᱟᱨ ᱪᱮᱫ ᱞᱮᱠᱟᱛᱮ ᱦᱚᱲ ᱠᱚ ᱪᱤᱨᱜᱟᱹᱞ ᱠᱚᱣᱟ, ᱥᱟᱶᱛᱟ ᱥᱩᱥᱟᱹᱨᱤᱭᱟᱹ ᱠᱟᱱᱟᱢ, ᱚᱱᱟ ᱦᱤᱥᱟᱹᱵ ᱛᱮ ᱟᱢ ᱯᱟᱦᱴᱟ ᱥᱮᱱ ᱠᱷᱚᱱ ᱪᱮᱫ ᱞᱮᱠᱟᱱ ᱠᱩᱨᱩᱢᱩᱴᱩ ᱠᱚ ᱢᱮᱱᱟᱜᱼᱟ? ᱠᱩᱨᱩᱢᱩᱴᱩ ᱫᱚ ᱱᱚᱣᱟ ᱡᱤᱱᱤᱥ ᱤᱭᱟᱹ ᱞᱟᱹᱠᱛᱤ ᱠᱟᱱᱟ᱾ ᱢᱟᱨᱟᱝ ᱠᱟᱛᱷᱟ ᱫᱚ ᱦᱩᱭᱩᱜ ᱠᱟᱱᱟ ᱡᱮ ᱱᱚᱜᱼᱚᱭ ᱡᱮ ᱥᱟᱝᱵᱤᱫᱷᱟᱱᱤᱠ ᱚᱫᱷᱤᱠᱟᱨ ᱡᱟᱦᱟᱸ ᱢᱮᱱᱟᱜᱼᱟ, ᱡᱟᱦᱟᱸ ᱡᱮ ᱱᱩᱠᱩ ᱡᱚᱭᱯᱟᱞ ᱥᱤᱝ ᱢᱩᱱᱰᱟ ᱠᱤᱝᱵᱟ ᱱᱩᱭ ᱵᱷᱤᱢᱨᱟᱣ ᱟᱢᱵᱮᱰᱠᱟᱨ ᱦᱚᱛᱮ ᱛᱮ ᱡᱟᱦᱟᱸ ᱡᱤᱱᱤᱥ ᱵᱮᱱᱟᱣ ᱞᱮᱱ ᱛᱟᱦᱮᱸ ᱫᱚ, ᱚᱱᱟᱴᱟᱜ ᱡᱩᱫᱤ ᱦᱮᱱᱟᱝ ᱡᱮᱛᱮ ᱦᱚᱲ ᱦᱮᱱᱟᱝ ᱠᱚ ᱞᱟᱹᱭ ᱟᱠᱚᱣᱟ ᱠᱚ, ᱥᱠᱩᱞ ᱠᱚᱨᱮ ᱠᱚ ᱯᱟᱲᱦᱟᱣ ᱟᱠᱚᱣᱟ ᱠᱚ ᱦᱮᱱᱟᱝ, ᱮᱱᱠᱷᱟᱱ ᱚᱱᱮ ᱡᱮ ᱥᱟᱝᱵᱤᱫᱷᱟᱱᱤᱠ ᱡᱤᱱᱤᱥ ᱪᱮᱫ ᱚᱫᱷᱤᱠᱟᱨ ᱠᱚ ᱢᱮᱱᱟᱜᱼᱟ, ᱚᱱᱟ ᱚᱠᱚᱭ ᱠᱚ ᱪᱮᱫᱚᱜᱚᱜᱼᱟ, ᱟᱨ ᱚᱠᱚᱭ ᱠᱚ ᱪᱮᱫ ᱞᱮᱱᱠᱷᱟᱱ ᱜᱮ ᱱᱚᱣᱟ ᱡᱤᱱᱤᱥ ᱡᱟᱦᱟᱸ ᱡᱮ ᱛᱮᱦᱮᱧ ᱮᱴᱠᱮᱴᱚᱬᱮ ᱡᱤᱱᱤᱥ ᱧᱮᱞᱚᱜᱚᱜ ᱠᱟᱱᱟ, ᱡᱮ ᱱᱚᱜᱼᱚᱭ ᱡᱮ ᱵᱟᱠᱚ ᱢᱮᱱᱟ, ᱵᱮᱥ ᱦᱚᱨ ᱛᱮ ᱛᱟᱲᱟᱢ ᱠᱟᱛᱮ ᱵᱟᱹᱲᱤᱡ ᱦᱚᱨ ᱛᱮᱠᱚ ᱪᱟᱞᱟᱜ ᱠᱟᱱᱟ, ᱚᱱᱟ ᱵᱟᱠᱚ ᱥᱮᱱ ᱫᱟᱲᱮᱭᱟᱜᱼᱟ᱾ ᱪᱤᱠᱟᱹᱛᱮ ᱥᱚᱨᱠᱟᱨ ᱵᱟᱫᱽᱫᱷᱚ ᱴᱟᱭᱤᱢ ᱫᱚ ᱮᱢᱚᱜ? ᱱᱤᱛᱚᱜ ᱠᱚ ᱪᱮᱫ ᱠᱟᱱᱟ, ᱚᱠᱚᱭ ᱦᱚᱲ ᱠᱚ ᱠᱚᱢ ᱮᱱᱟ ᱟᱨ ᱡᱩᱨᱤ ᱡᱚᱡᱚᱢ ᱦᱚᱲ ᱫᱚᱠᱚ ᱵᱟᱹᱲᱛᱤ ᱟᱠᱟᱱᱟ᱾ ᱱᱚᱜᱼᱚᱭ ᱡᱮ ᱤᱧ ᱢᱮᱱᱮᱫᱼᱟ ᱛᱟᱦᱮᱸᱫ ᱡᱮ ᱢᱟᱲᱟᱝ ᱫᱚ ᱱᱤᱛᱚᱜ ᱡᱟᱦᱟᱸ ᱜᱮ ᱡᱩᱫᱤ ᱱᱤᱛᱚᱜ ᱯᱨᱮᱡᱮᱱᱴ ᱨᱮ ᱡᱩᱫᱤᱢ ᱧᱮᱞ ᱠᱚᱣᱟ, ᱮᱱᱠᱷᱟᱱ ᱠᱤᱪᱷᱩ ᱠᱚᱲᱟ ᱤᱭᱟᱹ ᱨᱮᱜᱮ ᱢᱮᱱᱟᱜ ᱠᱚᱣᱟ, ᱢᱟᱱᱮ ᱯᱟᱵᱽᱞᱤᱠ ᱦᱟᱸᱜ ᱱᱤᱛᱚᱜ ᱫᱚ ᱩᱱᱟᱹᱜ ᱩᱱᱠᱩ ᱥᱟᱯᱳᱨᱴ ᱨᱮ ᱵᱟᱹᱱᱩᱜ ᱠᱚᱣᱟ, ᱡᱟᱦᱟᱸ ᱞᱮᱠᱟ ᱢᱟᱲᱟᱝ ᱠᱚ ᱛᱟᱦᱮᱸ ᱞᱮᱱ ᱛᱟᱦᱮᱸ ᱫᱚ᱾ ᱪᱮᱠᱟ ᱢᱤᱫ ᱚᱠᱛᱚ ᱫᱚ ᱟᱹᱰᱤ ᱠᱚ ᱯᱟᱨᱪᱟᱣ ᱮᱱᱟ ᱡᱚᱛᱚ ᱦᱚᱲ ᱜᱮ, ᱱᱚᱣᱟ ᱪᱮᱠᱟ ᱫᱚ ᱯᱟᱵᱽᱞᱤᱠ ᱟᱱᱫᱳᱞᱚᱱ ᱦᱩᱭᱮᱱᱟ᱾ ᱱᱤᱛᱚᱜ ᱫᱚ ᱯᱟᱵᱽᱞᱤᱠ ᱟᱜ ᱫᱚ ᱵᱟᱝ ᱦᱩᱭ ᱠᱟᱛᱮ ᱠᱤᱪᱷᱩ ᱦᱚᱲᱟᱜ ᱵᱷᱤᱛᱤᱨ ᱨᱮ ᱦᱮᱡ ᱮᱱᱟ᱾ ᱮᱱᱠᱷᱟᱱ ᱱᱩᱠᱩ ᱦᱚᱸ ᱪᱮᱫ ᱮᱢ ᱢᱮᱛᱟ ᱠᱚᱣᱟ, ᱟᱠᱚ ᱚᱲᱟᱜ ᱜᱮᱠᱚ ᱧᱮᱞ ᱠᱮᱜᱼᱟ, ᱫᱤᱥᱚᱢ ᱦᱚᱲᱟᱜ ᱵᱟᱠᱚ ᱧᱮᱞ ᱠᱮᱫᱟ᱾ ᱱᱚᱣᱟ ᱥᱩᱨᱩᱣᱟᱛᱤ ᱫᱚᱨ ᱨᱮᱫᱚ ᱦᱩᱭᱩᱜᱼᱟ ᱡᱮᱛᱮ ᱦᱚᱲ ᱞᱟᱹᱜᱤᱫ ᱛᱮ, ᱡᱮᱛᱮ ᱦᱚᱲᱟᱜ ᱠᱷᱟᱹᱛᱤᱨ᱾ ᱮᱱᱠᱷᱟᱱ ᱱᱚᱣᱟ ᱢᱤᱫᱴᱤᱡ ᱵᱤᱪᱟᱨ ᱟᱹᱜᱩ ᱞᱮᱫ ᱠᱟᱱᱟ᱾ ᱱᱤᱛᱚᱜ ᱪᱤᱠᱟᱹᱭᱮᱱᱟ, ᱵᱮᱠᱛᱤᱵᱟᱫ ᱨᱮᱠᱚ ᱦᱮᱡ ᱮᱱᱟ᱾ ᱠᱤᱪᱷᱩ ᱦᱚᱲ ᱛᱟᱞᱟ ᱨᱮᱜᱮ ᱴᱟᱠᱟ ᱯᱩᱭᱥᱟᱹ ᱠᱚ ᱤᱭᱟᱹᱜᱼᱟ᱾ ᱡᱩᱫᱤ ᱢᱮᱱᱠᱷᱟᱱ ᱥᱟᱹᱨᱤ ᱠᱟᱛᱷᱟ ᱛᱮ ᱱᱚᱣᱟ ᱫᱚ ᱦᱟᱸᱜ ᱡᱚᱢ ᱡᱚᱢᱲᱤ ᱞᱮᱠᱟᱱ ᱡᱤᱱᱤᱥ ᱦᱩᱭ ᱟᱠᱟᱱᱟ᱾ ᱟᱹᱰᱤ ᱜᱟᱱ ᱠᱚ ᱯᱟᱨᱪᱟᱣ ᱮᱱᱟ, ᱟᱹᱰᱤ ᱜᱟᱱ ᱜᱩᱴ ᱠᱚ ᱵᱮᱱᱟᱣ ᱮᱱᱟ ᱠᱟᱛᱷᱟ ᱫᱚ ᱦᱟᱸᱜ᱾ ᱢᱮᱱᱠᱷᱟᱱ ᱱᱩᱭ ᱥᱚᱢᱟᱡᱽ ᱨᱮᱭᱟᱜ ᱵᱤᱠᱟᱥ ᱚᱠᱟᱨᱮ ᱦᱩᱭᱩᱜ ᱠᱟᱱᱟ, ᱦᱚᱲᱟᱜ ᱵᱤᱠᱟᱥ ᱚᱠᱟᱨᱮ ᱦᱩᱭᱩᱜ ᱠᱟᱱᱟ, ᱢᱟᱱᱮ ᱥᱮᱪᱱᱤᱠ ᱛᱟᱹᱨᱤᱠᱟ ᱛᱮ, ᱥᱟᱢᱟᱡᱤᱠ ᱛᱟᱹᱨᱤᱠᱟ ᱛᱮ, ᱪᱮ ᱟᱨᱛᱷᱤᱠ ᱛᱟᱹᱨᱤᱠᱟ ᱛᱮ, ᱪᱮ ᱢᱟᱱᱥᱤᱠ ᱛᱟᱹᱨᱤᱠᱟ ᱛᱮ, ᱠᱷᱟᱱ ᱱᱚᱜᱼᱚᱭ ᱡᱩᱫᱤ ᱱᱚᱜᱼᱚ ᱱᱟ ᱡᱤᱱᱤᱥ ᱡᱩᱫᱤ ᱠᱚ ᱧᱟᱢᱟ ᱟᱵᱚᱨᱮᱱ ᱦᱚᱲ ᱠᱚ, ᱠᱷᱟᱱ ᱱᱤᱦᱟᱹᱛ ᱱᱚᱣᱟ ᱦᱚᱨ ᱫᱚ ᱛᱤᱥ ᱦᱚᱸ ᱵᱟᱠᱚ ᱛᱟᱲᱟᱢᱟ᱾ ᱠᱟᱨᱚᱱ ᱥᱚᱨᱠᱟᱨ ᱱᱚᱣᱟ ᱞᱟᱹᱠᱛᱤᱜ ᱠᱟᱱᱟ ᱱᱤᱛᱚᱜ ᱡᱮ ᱱᱚᱜᱼᱚᱭ ᱡᱮ ᱡᱤᱱᱤᱥ ᱡᱟᱦᱟᱸ ᱠᱟᱛᱷᱟ ᱵᱚᱱ ᱢᱮᱱᱮᱜᱼᱟ, ᱤᱧ ᱦᱚᱧ ᱢᱮᱱᱮᱜᱼᱟ ᱪᱮ ᱟᱨᱚ ᱫᱤᱥᱚᱢ ᱦᱚᱲ ᱠᱚ ᱠᱷᱚᱡᱚᱜ ᱠᱟᱱᱟ, ᱚᱱᱟᱴᱟᱜ ᱡᱤᱱᱤᱥ ᱟᱠᱚ ᱴᱷᱮᱱ ᱪᱟᱞᱟᱜ ᱢᱟ᱾ ᱱᱤᱛᱚᱜ ᱢᱟ ᱩᱞᱴᱟᱹᱜ ᱠᱟᱱᱟ ᱪᱮ ᱡᱟᱦᱟᱸ ᱜᱮ ᱯᱞᱟᱱ ᱵᱮᱱᱟᱜ ᱠᱟᱱᱟ, ᱮᱥᱤ ᱨᱩᱢ ᱨᱮ ᱫᱩᱲᱩᱵ ᱠᱟᱛᱮ ᱦᱩᱭᱩᱜ ᱠᱟᱱᱟ᱾ ᱱᱚᱣᱟᱴᱟᱜ ᱡᱤᱱᱤᱥ ᱫᱚ ᱦᱮᱱᱟᱝ ᱟᱹᱛᱩ ᱚᱲᱟᱜ ᱠᱚᱨᱮ ᱠᱷᱚᱱᱟᱜ ᱦᱮᱱᱟᱝ ᱮᱥᱤ ᱨᱩᱢ ᱦᱟᱹᱵᱤᱡ ᱪᱟᱞᱟᱜ ᱫᱚᱨᱠᱟᱨ, ᱨᱤᱵᱷᱟᱨᱥ ᱛᱟᱹᱨᱤᱠᱟ ᱛᱮ᱾ ᱚᱱᱟ ᱠᱷᱟᱹᱛᱤᱨ ᱱᱮᱛᱟ ᱢᱮᱱᱟᱜ ᱠᱚᱣᱟ, ᱨᱤᱯᱨᱮᱡᱮᱱᱴᱮᱴᱤᱵᱷᱥ ᱢᱮᱱᱟᱜ ᱠᱚᱣᱟ, ᱮᱢᱮᱞᱮ ᱠᱚᱠᱚ ᱛᱟᱦᱮᱱ ᱠᱟᱱᱟ, ᱚᱱᱟ ᱠᱷᱟᱹᱛᱤᱨ ᱜᱮ᱾ ᱨᱤᱯᱨᱮᱡᱮᱱᱴᱮᱴᱤᱵᱷ ᱱᱩᱠᱩ ᱢᱟ ᱡᱚᱛᱚ ᱠᱷᱚᱱ, ᱱᱩᱠᱩ ᱜᱮ ᱡᱚᱛᱚ ᱠᱷᱚᱱ ᱢᱟᱨᱟᱝ ᱢᱟᱣᱣᱟᱫ ᱠᱟᱱ ᱛᱟᱵᱚᱱᱟ ᱠᱚ᱾ ᱥᱟᱹᱨᱤ ᱠᱟᱛᱷᱟ ᱢᱮᱱ, ᱵᱟᱹᱲᱛᱤ ᱠᱟᱛᱮ ᱡᱚᱛᱚ ᱦᱚᱲ ᱫᱚᱠᱚ ᱵᱟᱝ ᱠᱟᱱᱟ᱾ ᱪᱤᱠᱟᱹᱛᱮ ᱱᱩᱠᱩᱣᱟᱜ ᱜᱮ ᱪᱷᱟᱞ ᱵᱟᱞ ᱠᱟᱛᱮ ᱡᱟᱱᱮ ᱵᱷᱳᱴ ᱦᱟᱛᱟᱣ ᱨᱮ᱾ ᱛᱮᱦᱮᱧ ᱫᱚ ᱱᱚᱜᱼᱚᱭ ᱡᱮ ᱡᱟᱦᱟᱸ ᱛᱤᱱᱟᱹᱜ ᱠᱚ ᱫᱟᱲᱮᱜ ᱠᱟᱱᱟ ᱠᱚ, ᱡᱟᱹᱥᱛᱤ ᱠᱟᱛᱮ ᱡᱩᱫᱤ ᱢᱮᱱᱟ, ᱵᱷᱳᱴᱤᱝ ᱚᱠᱛᱚ ᱨᱮ ᱱᱚᱜᱼᱚᱭ ᱡᱮ ᱴᱟᱠᱟ ᱯᱩᱭᱥᱟᱹ ᱠᱚ ᱟᱹᱠᱷᱨᱤᱧᱮᱜᱼᱟ, ᱡᱤᱞ ᱦᱟᱺᱰᱤ ᱠᱚ ᱠᱷᱟᱣᱟᱭᱮᱫ ᱠᱚᱣᱟ, ᱱᱚᱜᱼᱚᱭ ᱡᱮ ᱢᱤᱫᱴᱤᱡ ᱤᱭᱟᱹ ᱠᱟᱛᱮ ᱦᱟᱸᱜ ᱱᱚᱣᱟ ᱯᱩᱭᱥᱟᱹ ᱚᱠᱟ ᱠᱷᱚᱱ ᱦᱤᱡᱩᱜ ᱠᱟᱱᱟ? ᱡᱮᱛᱮ ᱯᱩᱸᱡᱤᱯᱟᱹᱛᱤ ᱠᱚ ᱞᱟᱜᱟᱣᱮᱫᱼᱟ ᱠᱟᱛᱷᱟ ᱫᱚ ᱦᱟᱸᱜ᱾ ᱱᱚᱜᱼᱚ ᱱᱚᱣᱟ ᱡᱤᱱᱤᱥ ᱟᱞᱚ ᱦᱩᱭᱩᱜ ᱢᱟ ᱥᱮ, ᱚᱴᱳᱢᱮᱴᱤᱠ ᱪᱟᱵᱟᱜᱼᱟ ᱡᱮᱛᱮ ᱦᱚᱲ ᱠᱚ ᱤᱭᱟᱹᱜᱼᱟ, ᱠᱷᱚᱡᱚᱜᱼᱟ᱾ ᱢᱟᱱᱮ ᱵᱷᱨᱚᱥᱴᱟᱪᱟᱨ ᱢᱮᱱᱟᱜ ᱜᱮᱭᱟ, ᱡᱤᱛᱨᱟᱹᱭ ᱜᱚᱝᱠᱮ᱾ ᱚᱠᱛᱚ ᱠᱟᱹᱡ ᱛᱟᱞᱟᱝ ᱠᱷᱟᱴᱚ, ᱟᱢᱟᱜ ᱛᱮᱞᱟᱢ ᱮᱢ ᱦᱩᱭ ᱠᱟᱜ ᱜᱮᱭᱟ᱾ ᱚᱱᱟ ᱵᱷᱨᱚᱥᱴᱟᱪᱟᱨ ᱢᱮᱱᱟᱜᱼᱟ, ᱟᱢ ᱦᱤᱥᱟᱹᱵ ᱛᱮ ᱢᱮᱱᱟᱜᱼᱟ, ᱚᱱᱟ ᱵᱷᱨᱚᱥᱴᱟᱪᱟᱨ ᱦᱚᱸ ᱢᱩᱪᱟᱹᱫᱚᱜ ᱞᱟᱹᱠᱛᱤ᱾ ᱟᱨ ᱱᱚᱣᱟ ᱥᱟᱶᱛᱮ ᱟᱨ ᱢᱤᱫᱴᱟᱝ ᱢᱩᱪᱟᱹᱫ ᱠᱩᱠᱞᱤ, ᱪᱮᱫ ᱱᱚᱣᱟ ᱟᱯᱱᱟᱨᱟᱜ ᱦᱚᱠ ᱟᱹᱭᱫᱟᱹᱨ ᱨᱮᱱᱟᱜ ᱠᱟᱛᱷᱟ ᱞᱟᱹᱭ ᱞᱟᱹᱜᱤᱫ ᱛᱮ ᱵᱟᱱᱫᱩᱠ ᱥᱟᱵ ᱟᱨ ᱵᱤᱨ ᱛᱮ ᱪᱟᱞᱟᱜ ᱜᱮ ᱡᱚᱛᱷᱟᱛᱟ? ᱦᱚᱸ ᱥᱮ ᱵᱟᱝᱟ ᱨᱮ ᱤᱧ ᱟᱢᱟᱜ ᱱᱚᱣᱟ ᱛᱮᱞᱟᱧ ᱠᱷᱚᱡᱚᱜ ᱠᱟᱱᱟ᱾ ᱤᱧᱟᱹᱜ ᱫᱚ ᱩᱱᱟᱹᱜ ᱫᱚ ᱤᱭᱟᱹ ᱫᱚ ᱵᱟᱝ ᱠᱟᱱᱟ, ᱵᱟᱱᱫᱩᱠ ᱜᱮ ᱤᱭᱟᱹ ᱫᱚᱨᱠᱟᱨ ᱠᱟᱱᱟ᱾ ᱱᱚᱰᱮ ᱠᱷᱚᱱ ᱡᱮᱛᱮ ᱠᱟᱱᱟ ᱡᱟᱱ ᱵᱷᱟᱹᱜᱤᱫᱟᱨ᱾ ᱡᱮᱛᱮ ᱠᱷᱚᱱ ᱢᱟᱲᱟᱝ ᱱᱚᱣᱟ ᱫᱚ ᱡᱮᱛᱮ ᱦᱚᱲ ᱠᱚ ᱩᱭᱦᱟᱹᱨ ᱵᱩᱡᱷᱟᱹᱣ ᱢᱟ, ᱮᱱᱠᱷᱟᱱ ᱜᱮ ᱥᱚᱯᱷᱚᱞ ᱦᱩᱭᱩᱜ᱾ ᱛᱮᱦᱮᱧ ᱡᱩᱫᱤ ᱡᱟᱦᱟᱸ ᱞᱮᱠᱟ ᱩᱱᱤᱧ ᱢᱮᱱᱮᱫᱼᱟ ᱡᱮ ᱠᱤᱥᱟᱱ ᱟᱱᱫᱳᱞᱚᱱ ᱡᱟᱦᱟᱸ ᱦᱩᱭᱩᱜ ᱠᱟᱱᱟ ᱫᱤᱞᱞᱤ ᱨᱮᱭᱟᱜ, ᱱᱚᱣᱟ ᱡᱮᱛᱮ ᱠᱷᱚᱱ ᱥᱚᱨᱵᱚᱥᱨᱮᱥᱴᱷ ᱢᱟᱱᱮ ᱩᱫᱟᱦᱚᱨᱚᱱ ᱦᱩᱭ ᱫᱟᱲᱮᱭᱟᱜᱼᱟ᱾ ᱮᱠᱟᱞ ᱜᱮ᱾ ᱪᱮᱠᱟᱛᱮ ᱱᱩᱠᱩ ᱩᱱᱟᱹᱜ ᱩᱪᱤᱛ ᱠᱚᱪᱞᱚᱱ ᱠᱚ ᱧᱟᱢ ᱠᱮᱫ, ᱮᱱ ᱨᱮᱦᱚᱸ ᱟᱠᱚ ᱵᱟᱠᱚ ᱢᱮᱱ ᱞᱮᱜᱼᱟ, ᱪᱮᱫ ᱦᱚᱸ ᱞᱟᱲᱪᱟᱲ ᱵᱟᱝ ᱦᱩᱭ ᱞᱮᱱᱟ ᱛᱟᱦᱮᱸᱫ, ᱜᱩᱞᱤ ᱵᱚᱱᱫᱷ ᱵᱟᱠᱚ ᱤᱭᱩᱡᱽ ᱞᱮᱜᱼᱟ᱾ ᱵᱟᱥ ᱫᱷᱤᱨ ᱢᱚᱱ ᱛᱮᱠᱚ ᱫᱩᱲᱩᱵ ᱮᱱᱟ᱾ ᱱᱚᱜᱼᱚ ᱱᱚᱝᱠᱟ ᱫᱷᱟᱨᱟ ᱜᱮ ᱡᱩᱫᱤ ᱪᱮᱠᱟᱛᱮ ᱚᱸᱰᱮ ᱦᱚᱸ ᱪᱮᱸᱜᱷᱟ ᱟᱠᱟᱱ ᱦᱚᱲ ᱡᱩᱫᱤ ᱡᱟᱦᱟᱸᱭ ᱦᱤᱞᱳᱜ ᱡᱩᱫᱤ ᱠᱚ ᱵᱟᱠᱚ ᱢᱮᱱᱟ ᱚᱱᱮ ᱨᱮᱜᱮᱲ ᱪᱮᱜᱮᱲ ᱦᱩᱭ ᱠᱚᱜᱼᱟ, ᱮᱱᱠᱷᱟᱱ ᱱᱤᱛᱚᱜ ᱪᱚᱝ ᱚᱱᱟ ᱢᱤᱫ ᱪᱟᱸᱫᱚ ᱠᱚ ᱫᱩᱲᱩᱵ ᱠᱚᱜᱼᱟ ᱪᱮ ᱵᱟᱝ ᱮᱱᱟ᱾ ᱪᱮᱠᱟᱛᱮ ᱥᱚᱨᱠᱟᱨ ᱦᱚᱸ ᱚᱴᱳᱢᱮᱴᱤᱠ ᱜᱩᱞᱤ ᱯᱷᱟᱭᱟᱨ ᱠᱮᱫ ᱠᱚᱣᱟ ᱟᱠᱚ ᱴᱷᱮᱱ᱾ ᱱᱩᱭ ᱵᱟᱫᱽᱫᱷᱚᱜ ᱠᱟᱱᱟᱭ, ᱱᱩᱠᱩ ᱢᱟ ᱪᱮᱫ ᱦᱚᱸ ᱚᱱᱠᱟ ᱡᱤᱱᱤᱥ ᱵᱟᱠᱚ ᱤᱭᱟᱹ᱾ ᱚᱱᱟᱜᱮ ᱡᱟᱦᱟᱸ 26 ᱡᱟᱱᱩᱣᱟᱨᱤ ᱡᱟᱦᱟᱸ ᱯᱨᱳᱜᱨᱟᱢ ᱛᱟᱦᱮᱸ ᱦᱩᱭ ᱞᱮᱱᱟ ᱛᱟᱦᱮᱸ ᱫᱚ, ᱚᱱᱟ ᱱᱟᱥᱮᱱᱟᱜ ᱜᱟᱲᱵᱚᱲ ᱜᱩᱲᱟᱹᱜ ᱠᱟᱱ ᱛᱟᱦᱮᱸ ᱫᱚ, ᱢᱮᱱᱠᱷᱟᱱ ᱠᱚ ᱥᱩᱫᱷᱟᱹᱨ ᱠᱮᱜᱼᱟ ᱠᱚ᱾ ᱮᱱᱠᱷᱟᱱ ᱱᱚᱜᱼᱚ ᱱᱚᱝᱠᱟ ᱜᱮ ᱡᱩᱫᱤ ᱟᱵᱚ ᱦᱚᱲ ᱠᱚ ᱥᱟᱱᱟᱢ ᱦᱚᱲ ᱠᱚ ᱪᱤᱨᱜᱟᱹᱞᱚᱜ ᱟᱠᱚ, ᱪᱮᱸᱜᱷᱟᱜ ᱟᱠᱚ, ᱮᱱᱠᱷᱟᱱ ᱟᱠᱚᱣᱟᱜ ᱦᱚᱠ ᱟᱹᱭᱫᱟᱹᱨ ᱠᱚ ᱪᱮᱫᱚᱜ ᱜᱟᱱ᱾ ᱮᱠᱟᱞ ᱜᱮ, ᱮᱠᱟᱞ ᱜᱮ, ᱢᱤᱫ ᱞᱮᱠᱟ ᱞᱟᱦᱟ, ᱜᱚᱢᱠᱮ, ᱢᱮᱱᱮᱫ ᱮᱠᱟᱞ ᱜᱮ ᱟᱢ ᱡᱟᱦᱟᱸ ᱞᱮᱠᱟ ᱦᱤᱥᱟᱹᱵ ᱛᱮᱢ ᱞᱟᱹᱭᱟ, ᱪᱤᱨᱜᱟᱹᱞᱚᱜ ᱪᱮᱸᱜᱷᱟ ᱮᱠᱟᱞ ᱞᱟᱹᱠᱛᱤ ᱠᱟᱱᱟ᱾ ᱪᱤᱨᱜᱟᱹᱞ ᱪᱮᱸᱜᱷᱟ ᱞᱮᱱᱠᱷᱟᱱ ᱫᱚ ᱱᱚᱝᱠᱟᱱᱟᱜ ᱮᱴᱠᱮᱴᱚᱬᱮ ᱦᱚᱸ ᱮᱠ ᱛᱚ ᱥᱟᱢᱟᱝ ᱨᱮ ᱵᱟᱝ ᱦᱤᱡᱩᱜᱼᱟ᱾ ᱫᱚᱥᱟᱨ ᱠᱟᱛᱷᱟ ᱦᱩᱭᱱᱟ, ᱡᱤᱣᱤ ᱠᱚ ᱟᱞᱟᱭ ᱟᱠᱟᱫᱼᱟ ᱠᱚ, ᱡᱤᱭᱟᱹᱛ ᱟᱠᱟᱱᱟ ᱠᱚ, ᱩᱱᱠᱩ ᱦᱚᱲ ᱡᱟᱦᱟᱸᱭ ᱢᱤᱫᱴᱟᱝ ᱟᱠᱚᱣᱟᱜ ᱱᱟᱯᱟᱭ ᱠᱟᱹᱢᱤ ᱠᱷᱟᱹᱛᱤᱨ, ᱦᱚᱠ ᱟᱹᱭᱫᱟᱹᱨ ᱠᱷᱟᱹᱛᱤᱨ ᱡᱟᱦᱟᱸᱭ ᱞᱟᱹᱲᱦᱟᱹᱭᱟ, ᱩᱱᱤ ᱫᱚ ᱛᱤᱥ ᱦᱚᱸ ᱵᱟᱭ ᱜᱩᱡᱩᱜᱼᱟ, ᱩᱱᱤ ᱫᱚᱭ ᱡᱤᱭᱟᱹᱛᱚᱜᱼᱟ ᱡᱟᱭᱡᱩᱜᱽ ᱞᱟᱹᱜᱤᱫ ᱛᱮ, ᱱᱚᱝᱠᱟᱱᱟᱜ ᱠᱟᱛᱷᱟ ᱠᱟᱱᱟ᱾ ᱟᱨ ᱢᱟᱨᱟᱝ ᱠᱟᱛᱷᱟ ᱟᱢ ᱱᱚᱣᱟ ᱵᱷᱤᱛᱨᱤ ᱨᱮᱢ ᱞᱟᱹᱭ ᱟᱠᱟᱫᱼᱟ ᱜᱚᱢᱠᱮ, ᱪᱤᱨᱜᱟᱹᱞ ᱞᱟᱹᱠᱛᱤ ᱠᱟᱱᱟ ᱟᱨ ᱥᱮᱪᱮᱫᱚᱜ ᱞᱟᱹᱠᱛᱤ ᱠᱟᱱᱟ ᱥᱟᱱᱟᱢ ᱦᱚᱲ᱾ ᱱᱚᱜᱼᱚᱭ ᱱᱚᱣᱟ ᱢᱤᱫᱴᱟᱝ ᱡᱷᱚᱛᱚ ᱠᱷᱚᱱ ᱢᱟᱨᱟᱝ ᱰᱟᱦᱟᱨ ᱦᱩᱭᱩᱜᱼᱟ᱾ ᱟᱨ ᱱᱚᱣᱟ ᱢᱤᱫ ᱞᱮᱠᱟᱛᱮ ᱩᱛᱱᱟᱹᱣ ᱞᱟᱹᱜᱤᱫ ᱛᱮᱦᱚᱸ ᱢᱟᱨᱟᱝ ᱰᱟᱦᱟᱨ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱨᱮᱸᱜᱮᱡ ᱚᱨᱮᱡ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩ ᱞᱟᱹᱜᱤᱫ ᱛᱮ᱾ ᱟᱭᱢᱟ ᱥᱟᱨᱦᱟᱣ ᱡᱤᱛᱨᱟᱹᱭ ᱦᱟᱸᱥᱫᱟ ᱜᱚᱢᱠᱮ, ᱛᱮᱦᱮᱧ ᱡᱚᱯᱲᱟᱣ ᱞᱟᱹᱜᱤᱫ ᱨᱮ ᱫᱚᱨᱵᱟᱨ ᱨᱮ ᱟᱢᱟᱜ ᱞᱟᱹᱠᱛᱤᱭᱟᱱ ᱠᱟᱛᱷᱟ ᱠᱚ ᱞᱟᱹᱭ ᱥᱚᱫᱚᱨ ᱞᱟᱹᱜᱤᱫ᱾ ᱱᱚᱣᱟ ᱵᱷᱤᱛᱤᱨ ᱨᱮ ᱡᱟᱦᱟᱸ ᱮᱴᱠᱮᱴᱚᱬᱮ ᱢᱮᱱ ᱦᱩᱭᱩᱜ ᱠᱟᱱ ᱛᱟᱦᱮᱸᱫ, ᱚᱱᱟ ᱥᱟᱶᱛᱮ ᱰᱟᱦᱟᱨ ᱨᱮᱱᱟᱜ ᱡᱟᱦᱟᱸ ᱠᱟᱛᱷᱟ ᱞᱟᱹᱭ ᱦᱩᱭᱩᱜ ᱠᱟᱱ ᱛᱟᱦᱮᱸᱫ, ᱛᱤᱥ ᱦᱚᱸ ᱰᱟᱦᱟᱨ ᱫᱚ ᱢᱤᱫ ᱞᱮᱠᱟᱛᱮ ᱵᱟᱹᱲᱤᱡ ᱰᱟᱦᱟᱨ ᱥᱟᱵ ᱫᱚ ᱵᱟᱝ ᱡᱚᱛᱷᱟᱛᱟ᱾ ᱡᱟᱦᱟᱸ ᱞᱮᱠᱟ ᱦᱤᱥᱟᱹᱵ ᱛᱮ ᱰᱟᱦᱟᱨ ᱢᱮᱱᱟᱜ ᱟᱠᱟᱫ, ᱵᱷᱟᱹᱞᱟᱹᱭ ᱰᱟᱦᱟᱨ ᱦᱚᱛᱮᱡ ᱛᱮᱜᱮ ᱧᱮᱞ ᱞᱟᱹᱠᱛᱤᱜ ᱠᱟᱱᱟ᱾ ᱟᱨ ᱚᱱᱟ ᱥᱟᱶ ᱥᱟᱶᱛᱮ ᱟᱨ ᱢᱤᱫᱴᱟᱝ ᱠᱟᱛᱷᱟ ᱦᱚᱸ ᱦᱩᱭᱩᱜ ᱠᱟᱱᱟ, ᱥᱮᱪᱮᱫ ᱮᱠᱟᱞ ᱜᱮ ᱡᱟᱹᱨᱩᱲᱟ᱾ ᱦᱚᱲ ᱠᱚ ᱪᱤᱨᱜᱟᱹᱞ ᱫᱟᱲᱮᱭᱟᱜᱼᱟ ᱠᱚ ᱤᱱᱟᱹᱠᱷᱟᱱ, ᱟᱨ ᱵᱟᱝᱠᱷᱟᱱ ᱫᱚ ᱪᱤᱨᱜᱟᱹᱞ ᱵᱟᱝ ᱪᱤᱨᱜᱟᱹᱞ ᱞᱮᱱᱠᱷᱟᱱ ᱫᱚ ᱮᱴᱠᱮᱴᱚᱬᱮ ᱥᱤᱨᱡᱟᱹᱣ ᱫᱟᱲᱮᱭᱟᱜᱼᱟ᱾ ᱟᱨ ᱱᱚᱝᱠᱟ ᱛᱮᱫᱚ ᱩᱛᱱᱟᱹᱣ ᱨᱮᱱᱟᱜ ᱠᱟᱛᱷᱟ ᱱᱚᱣᱟ ᱦᱚᱛᱮᱡ ᱛᱮᱫᱚ ᱵᱟᱝ ᱦᱩᱭ ᱫᱟᱲᱮᱭᱟᱜᱼᱟ᱾ ᱟᱨ ᱱᱚᱣᱟ ᱢᱤᱫᱴᱟᱝ ᱵᱟᱹᱲᱤᱡ ᱰᱟᱦᱟᱨ ᱠᱟᱱᱟ ᱢᱮᱱᱛᱮ ᱥᱟᱱᱟᱢ ᱦᱚᱲ ᱞᱚᱜᱚᱱ ᱠᱷᱚᱱ ᱞᱚᱜᱚᱱ ᱡᱟᱦᱟᱸ ᱛᱤᱱᱟᱹᱜ ᱠᱚ ᱵᱟᱲᱟᱭ ᱧᱟᱢᱟ, ᱩᱱᱟᱹᱜ ᱜᱮ ᱡᱚᱛᱷᱟᱛᱟ᱾ ᱟᱨ ᱢᱤᱫ ᱦᱤᱥᱟᱹᱵ ᱛᱮ ᱱᱚᱣᱟ ᱤᱫᱤ ᱠᱟᱛᱮ ᱡᱟᱦᱟᱸ ᱛᱤᱱᱟᱹᱜ ᱜᱮ ᱴᱚᱴᱷᱟ ᱠᱚ ᱢᱮᱱᱟᱜᱼᱟ, ᱚᱱᱟ ᱴᱚᱴᱷᱟ ᱨᱮᱱ ᱦᱚᱲ ᱠᱚ ᱴᱷᱮᱱ ᱫᱚ ᱥᱮᱪᱮᱫ ᱪᱮᱫ ᱞᱮᱠᱟᱨᱮ ᱥᱮᱴᱮᱨᱚᱜᱼᱟ, ᱚᱱᱟ ᱦᱚᱸ ᱥᱚᱨᱠᱟᱨᱟᱜ ᱠᱟᱹᱢᱤ ᱠᱟᱱ ᱜᱮᱭᱟ᱾ ᱥᱚᱨᱠᱟᱨ ᱩᱱᱠᱩ ᱴᱷᱮᱱ ᱦᱚᱸ ᱱᱚᱣᱟ ᱥᱮᱪᱮᱫ ᱨᱮᱱᱟᱜ ᱟᱨ ᱟᱠᱚᱣᱟᱜ ᱡᱟᱦᱟᱸ ᱦᱚᱠ ᱟᱹᱭᱫᱟᱹᱨ ᱢᱮᱱᱟᱜᱼᱟ, ᱚᱱᱟ ᱠᱚ ᱵᱟᱵᱚᱫ ᱛᱮᱦᱚᱸᱭ ᱵᱟᱲᱟᱭ ᱦᱚᱪᱚ ᱠᱚᱢᱟ᱾ ᱱᱚᱣᱟ ᱤᱫᱤ ᱠᱟᱛᱮ ᱡᱟᱦᱟᱸ ᱯᱚᱨᱛᱚᱱ ᱠᱚ ᱵᱮᱱᱟᱜ ᱠᱟᱱᱟ, ᱚᱱᱟ ᱠᱚ ᱜᱨᱟᱥᱨᱩᱴ ᱞᱮᱵᱮᱞ ᱨᱮ ᱟᱹᱛᱩ ᱫᱤᱥᱚᱢ ᱨᱮᱦᱚᱸ ᱥᱮᱴᱮᱨᱚᱜ ᱞᱟᱹᱠᱛᱤᱜ ᱠᱟᱱᱟ᱾ ᱢᱮᱱᱠᱷᱟᱱ ᱛᱤᱥ ᱦᱚᱸ ᱱᱚᱣᱟ ᱫᱚ ᱢᱤᱫᱴᱟᱝ ᱡᱚᱛᱷᱟᱛ ᱰᱟᱦᱟᱨ ᱵᱟᱝ ᱦᱩᱭ ᱫᱟᱲᱮᱭᱟᱜᱼᱟ, ᱢᱟᱣᱵᱟᱫᱤ ᱨᱮᱱᱟᱜ ᱰᱟᱦᱟᱨ ᱫᱚ᱾ ᱫᱚᱨᱵᱟᱨ ᱧᱮᱞ ᱞᱟᱹᱜᱤᱫ ᱥᱟᱱᱟᱢ ᱠᱚ ᱟᱭᱢᱟ ᱥᱟᱨᱦᱟᱣ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾ If the channel of Tribe TV is not available, please call your cable operator. Free to air satellite GSAT 30 degree 83 degree east, frequency 3756 megahertz, symbol rate 15,000, DVD, S2 setup box, City Cable 84, GTPL cable 72, Scan Cable 79. In case of any query and WhatsApp, call 8100102979.